ᱥᱟᱱᱟᱢ ᱠᱚ ᱥᱟᱵᱚᱫ ᱡᱚᱦᱟᱨ᱾ ᱱᱚᱣᱟ ᱥᱟᱵᱚᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱱᱚᱣᱟ ᱥᱟᱵᱟᱫ ᱥᱠᱩᱞ ᱯᱨᱳᱜᱨᱟᱢ ᱮᱦᱚᱵ ᱞᱟᱦᱟᱨᱮ ᱫᱮᱞᱟ ᱢᱤᱫᱴᱮᱱ ᱵᱚᱱ ᱥᱮᱨᱮᱧᱟ᱾ ᱵᱚᱱ ᱠᱚᱭ ᱡᱚᱝᱟ᱾ ᱥᱚᱱᱚᱨ ᱥᱚᱱᱚᱨ ᱥᱮᱨᱢᱟ ᱨᱮ ᱢᱮᱱᱟᱜ ᱢᱮ ᱡᱤᱣᱮᱫ ᱤᱥᱚᱨ ᱵᱟᱵᱟ ᱛᱟᱞᱮ ᱯᱨᱚᱵᱷᱩ, ᱜᱩᱱ ᱢᱟᱱᱟᱣ ᱡᱚᱦᱟᱨ ᱞᱮ ᱮᱢᱟᱢ ᱠᱟᱱ᱾ ᱱᱤᱭᱟᱹ ᱚᱠᱛᱮ ᱨᱮ ᱱᱤᱭᱟᱹ ᱥᱟᱵᱟᱛ ᱥᱠᱩᱞ ᱯᱨᱳᱜᱨᱟᱢ ᱮᱦᱚᱵ ᱞᱟᱦᱟᱨᱮ ᱟᱢᱟᱜ ᱛᱤ ᱨᱮᱞᱮ ᱡᱤᱢᱟᱹᱜ ᱠᱟᱱᱟ᱾ ᱛᱤᱱᱟᱹᱜ ᱱᱚᱰᱮ ᱟᱞᱮ ᱢᱮᱱᱟᱜ ᱞᱮ, ᱟᱞᱮ ᱡᱚᱛᱚ ᱠᱚ ᱥᱚᱸᱜᱮ ᱛᱮᱢ ᱦᱩᱭᱩᱜᱚᱜᱼᱟ, ᱟᱨ ᱛᱤᱱᱟᱹᱜ ᱠᱚ ᱟᱸᱡᱚᱢᱟ, ᱩᱱᱠᱩ ᱥᱚᱸᱜᱮ ᱛᱮᱢ ᱦᱩᱭᱩᱜᱚᱜᱼᱟ ᱯᱨᱚᱵᱷᱩ᱾ ᱟᱢᱜᱮ ᱜᱚᱲᱚ ᱟᱞᱮ ᱢᱮ ᱟᱨ ᱵᱷᱚᱨ ᱟᱞᱮ ᱢᱮ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮ ᱟᱸᱡᱚᱢ ᱠᱟᱛᱟᱞᱮᱢ᱾ ᱟᱢᱤᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱚᱠᱛᱟᱭᱤᱡ ᱠᱷᱚᱡ ᱪᱮᱞᱟ ᱦᱟᱹᱵᱤᱡ᱾ ᱟᱨ ᱱᱚᱣᱟ ᱫᱚ ᱵᱨᱟᱡᱤᱞ ᱠᱷᱚᱡ ᱦᱮᱡ ᱠᱟᱱᱟ᱾ ᱟᱨ ᱱᱚᱰᱮ ᱫᱚ ᱵᱨᱮᱱᱟ ᱧᱩᱛᱩᱢᱟᱱ ᱢᱤᱫᱴᱮᱡ ᱠᱚᱲᱟ ᱵᱚᱱ ᱧᱟᱢᱮ ᱠᱟᱱ᱾ ᱟᱨ ᱱᱩᱭ ᱫᱚ ᱢᱤᱫᱴᱮᱡ ᱤᱥᱟᱹᱭ ᱜᱷᱟᱨᱚᱸᱡᱽ ᱨᱮᱜᱮ ᱡᱚᱱᱚᱢ ᱠᱟᱱ ᱛᱟᱦᱮᱸ ᱠᱟᱱᱟ᱾ ᱟᱨ ᱚᱱᱟ ᱜᱷᱟᱨᱚᱸᱡᱽ ᱫᱚ ᱤᱥᱚᱨ ᱟᱹᱰᱤ ᱟᱸᱴ ᱠᱚ ᱵᱟᱰᱟᱭ ᱠᱟᱫᱮ ᱛᱟᱦᱮᱱ ᱟᱨ ᱤᱥᱚᱨᱟᱜ ᱦᱩᱠᱩᱢ ᱞᱮᱠᱟ ᱪᱟᱞᱟᱜ ᱜᱷᱟᱨᱚᱸᱡᱽ ᱠᱚ ᱛᱟᱦᱮᱸ ᱠᱟᱱ᱾ ᱟᱨ ᱱᱩᱭ ᱵᱨᱮᱱᱟ ᱫᱚ ᱮᱰᱵᱷᱮᱱᱴᱤᱥ ᱥᱠᱩᱞ ᱨᱮᱜᱮ ᱯᱟᱲᱦᱟᱣᱮ ᱢᱩᱪᱟᱹᱫ ᱠᱮᱫ᱾ ᱟᱨ ᱛᱤᱱᱨᱮ ᱚᱸᱰᱮ ᱯᱟᱲᱦᱟᱜ ᱠᱟᱱ ᱛᱟᱦᱮᱱ ᱡᱚᱠᱷᱮᱡ ᱢᱤᱫᱴᱮᱡ ᱢᱟᱦᱟᱥᱚᱭ ᱛᱟᱦᱮᱸ ᱠᱟᱱ ᱟᱨ ᱩᱱᱤ ᱫᱚ ᱵᱟᱭᱵᱮᱞ ᱯᱟᱲᱦᱟᱣ ᱞᱟᱹᱜᱤᱫ ᱩᱥᱠᱩᱨ ᱫᱮ ᱛᱟᱦᱮᱱᱟ᱾ ᱢᱮᱱᱠᱷᱟᱱ ᱮᱱᱦᱚᱸ ᱱᱩᱭ ᱵᱨᱮᱱᱟ ᱫᱚ ᱟᱹᱰᱤ ᱨᱟᱸᱜᱟᱣ ᱥᱮᱞᱮᱫ ᱛᱮ ᱱᱩᱭ ᱫᱚᱭ ᱦᱟᱨᱟᱭᱮᱱᱟ᱾ ᱟᱨ ᱛᱤᱱᱨᱮ ᱱᱩᱭ ᱫᱚᱭ ᱦᱟᱨᱟᱭᱮᱱ ᱠᱷᱟᱡ ᱱᱩᱭ ᱫᱚ ᱢᱤᱫᱴᱮᱱ ᱩᱜᱽᱨᱚᱯᱚᱱᱛᱷᱤ ᱨᱮ ᱵᱚᱞᱚᱭᱮᱱᱟ ᱟᱨ ᱱᱩᱭ ᱫᱚ ᱚᱱᱟ ᱥᱠᱩᱞ ᱠᱮᱢᱯᱟᱥ ᱠᱷᱚᱡ ᱵᱟᱨᱦᱮ ᱛᱮ ᱥᱮᱱ ᱠᱟᱛᱮ ᱦᱟᱺᱰᱤ ᱧᱩ ᱦᱚᱸ ᱚᱱᱟ ᱠᱚᱭ ᱪᱮᱫ ᱠᱮᱫᱟ᱾ ᱟᱨ ᱛᱤᱱᱨᱮ ᱱᱩᱭ ᱫᱚ ᱚᱠᱟ ᱫᱚ ᱥᱠᱩᱞ ᱨᱮ ᱱᱤᱭᱚᱢ ᱛᱟᱦᱮᱸ ᱠᱟᱱ ᱦᱚᱸ ᱚᱱᱟ ᱫᱚ ᱟᱹᱰᱤ ᱟᱸᱴᱮ ᱨᱟᱸᱜᱟᱣᱟᱜ ᱠᱟᱱ ᱛᱟᱦᱮᱸ ᱠᱟᱱᱟ ᱟᱨ ᱟᱹᱰᱤ ᱢᱩᱥᱠᱤᱞᱮ ᱟᱹᱭᱠᱟᱹᱣᱮᱫ ᱠᱟᱱ ᱛᱟᱦᱮᱸ ᱠᱟᱱᱟ᱾ ᱚᱠᱟ ᱫᱚ ᱚᱸᱰᱮ ᱱᱤᱭᱚᱢ ᱛᱟᱦᱮᱸ ᱠᱟᱱ ᱞᱤᱯᱤᱥᱴᱤᱠ ᱠᱚ ᱵᱟᱝ ᱞᱟᱜᱟᱣ, ᱟᱞᱛᱟ ᱠᱚ ᱵᱟᱝ ᱞᱟᱜᱟᱣ, ᱦᱟᱺᱰᱤ ᱵᱟᱝ ᱧᱩᱭ ᱟᱨ ᱠᱩᱲᱤ ᱠᱚᱲᱟ ᱢᱤᱫᱴᱷᱮᱡ ᱵᱟᱝ ᱫᱩᱲᱩᱵᱚᱜ, ᱦᱚᱸ ᱚᱱᱟ ᱠᱚᱫᱚ ᱩᱱᱤ ᱨᱟᱸᱜᱟᱣᱟᱜ ᱠᱟᱱ ᱛᱟᱦᱮᱸ ᱠᱟᱱᱟ᱾ ᱟᱨ ᱛᱤᱱᱨᱮ ᱱᱩᱭ ᱫᱚ ᱟᱭᱟᱜ ᱰᱤᱜᱽᱨᱤ ᱯᱟᱲᱦᱟᱣ ᱢᱩᱪᱟᱹᱫ ᱠᱮᱫᱟ ᱟᱨ ᱱᱩᱭ ᱫᱚ ᱜᱤᱨᱡᱟᱹ ᱪᱟᱞᱟᱜ ᱟᱨ ᱵᱟᱭᱵᱮᱞ ᱯᱟᱲᱦᱟᱣ ᱦᱚᱸᱭ ᱵᱟᱹᱜᱤ ᱠᱮᱫᱟ᱾ ᱟᱨᱮ ᱵᱟᱹᱜᱤ ᱠᱮᱫ ᱠᱷᱟᱡ ᱱᱩᱭ ᱫᱚ ᱛᱟᱭᱚᱢ ᱛᱮᱫᱚ ᱚᱱᱟ ᱤᱥᱟᱹᱭ ᱫᱷᱚᱨᱚᱢ ᱫᱚ ᱟᱹᱰᱤ ᱟᱸᱴᱮ ᱨᱟᱸᱜᱟᱣ ᱫᱟ ᱟᱨ ᱱᱩᱭ ᱫᱚ ᱚᱱᱟ ᱨᱮᱭᱟᱜ ᱩᱠᱛᱟᱭ ᱮᱦᱚᱵ ᱠᱮᱫᱟ᱾ ᱟᱨ ᱱᱩᱭ ᱫᱚ ᱚᱱᱟ ᱵᱤᱨᱳᱫᱷ ᱜᱮ ᱪᱟᱞᱟᱣᱱᱟ, ᱵᱟᱭ ᱠᱩᱥᱤᱭᱟᱜ ᱠᱟᱱᱟ᱾ ᱟᱨ ᱤᱱᱠᱟᱛᱮ ᱱᱩᱭ ᱫᱚ ᱛᱟᱭᱚᱢ ᱛᱮᱫᱚ ᱜᱤᱨᱡᱟᱹᱜ ᱠᱚᱦᱚᱸᱭ ᱵᱟᱹᱜᱤ ᱠᱮᱫᱟ᱾ ᱟᱨ ᱱᱩᱭ ᱫᱚᱭ ᱢᱮᱱᱮᱫ ᱠᱟᱱ, ᱜᱤᱨᱡᱟᱹᱜ ᱵᱟᱹᱜᱤ ᱠᱟᱛᱮ ᱫᱷᱟᱹᱨᱛᱤ ᱨᱮᱭᱟᱜ ᱡᱟᱦᱟᱸ ᱡᱟᱭᱜᱟ ᱜᱤᱧ ᱥᱮᱱᱚᱜᱼᱟ, ᱢᱮᱱᱠᱷᱟᱱ ᱜᱤᱨᱡᱟᱹᱜ ᱫᱚ ᱛᱤᱥ ᱨᱮᱜᱮ ᱵᱟᱹᱧ ᱥᱮᱱᱚᱜᱼᱟ᱾ ᱟᱨ ᱱᱩᱭ ᱫᱚ ᱚᱱᱟ ᱟᱭᱟᱜ ᱢᱚᱱᱮ ᱨᱮ ᱜᱚᱴᱟ ᱠᱮᱫᱟ᱾ ᱟᱨ ᱚᱱᱠᱟ ᱜᱚᱴᱟ ᱠᱮᱫ ᱠᱷᱟᱡ, ᱤᱱᱠᱟᱛᱮ ᱱᱩᱭ ᱫᱚ ᱟᱡ ᱨᱮᱱ ᱢᱤᱫᱴᱮᱡ ᱮᱰᱵᱷᱮᱱᱴᱤᱥ ᱫᱩᱞᱟᱹᱲᱤᱭᱟᱹ ᱛᱟᱦᱮᱸ ᱠᱟᱱ ᱛᱟᱭᱟ ᱟᱨ ᱩᱱᱤ ᱦᱚᱸᱭ ᱵᱟᱹᱜᱤᱭᱟᱫᱮᱭᱟ᱾ ᱟᱨ ᱱᱩᱭ ᱫᱚ ᱛᱟᱭᱚᱢ ᱛᱮ ᱤᱥᱥᱚᱨ ᱠᱷᱚᱡ ᱟᱹᱰᱤ ᱥᱟᱺᱜᱤᱧᱮ ᱪᱟᱞᱟᱣᱱᱟ ᱟᱨ ᱟᱭᱟᱜ ᱜᱷᱟᱨᱚᱸᱡᱽ ᱠᱷᱚᱡ ᱦᱚᱸ ᱟᱹᱰᱤ ᱥᱟᱺᱜᱤᱧᱮ ᱪᱟᱞᱟᱣᱱᱟ ᱟᱨ ᱚᱱᱟ ᱠᱚᱫᱚ ᱥᱟᱱᱟᱢᱮ ᱵᱟᱹᱜᱤᱭᱟᱫᱟ᱾ ᱟᱨ ᱱᱩᱭ ᱫᱚ ᱢᱤᱫᱴᱮᱡ ᱜᱟᱛᱮᱭ ᱛᱟᱦᱮᱸ ᱠᱟᱱ ᱛᱟᱭᱟ ᱵᱤᱠᱨᱟᱴ, ᱟᱨ ᱱᱩᱭᱟᱜ ᱵᱟᱯᱛᱤᱥᱢᱟ ᱦᱩᱭᱩᱜ ᱠᱟᱱ ᱛᱟᱦᱮᱸ ᱠᱟᱱᱟ᱾ ᱟᱨ ᱱᱩᱭ ᱫᱚ ᱱᱩᱭ ᱵᱨᱮᱱᱟᱭ ᱱᱮᱣᱛᱟ ᱠᱮᱫᱮᱭᱟ ᱚᱱᱟ ᱵᱟᱯᱛᱤᱥᱢᱟ ᱧᱮᱞ ᱞᱟᱹᱜᱤᱫ᱾ ᱟᱨ ᱱᱩᱭ ᱫᱚ ᱚᱸᱰᱮᱭ ᱥᱮᱱᱚᱜ ᱠᱟᱱ ᱚᱱᱟ ᱵᱟᱯᱛᱤᱥᱢᱟ ᱯᱨᱳᱜᱨᱟᱢ ᱧᱮᱞ ᱞᱟᱹᱜᱤᱫ᱾ ᱟᱨ ᱛᱤᱱᱨᱮ ᱚᱸᱰᱮᱭ ᱥᱮᱱᱮᱫ ᱠᱟᱱ ᱠᱷᱟᱱ, ᱚᱱᱟ ᱯᱨᱳᱜᱨᱟᱢ ᱪᱟᱵᱟᱭᱮᱱ ᱠᱷᱟᱡ, ᱢᱤᱫᱴᱮᱡ ᱯᱟᱥᱴᱚᱨ ᱥᱟᱛᱮᱜ ᱧᱟᱯᱟᱢᱚᱜ ᱠᱤᱱ ᱪᱟᱞᱟᱣᱱᱟ᱾ ᱟᱨ ᱛᱤᱱᱨᱮ ᱚᱸᱰᱮ ᱠᱤᱱ ᱪᱟᱞᱟᱣᱮᱱ ᱠᱷᱟᱡ, ᱩᱱᱤ ᱯᱟᱥᱴᱚᱨ ᱫᱚ ᱩᱱᱠᱤᱱ ᱞᱟᱹᱜᱤᱫ ᱮ ᱠᱚᱭ ᱠᱮᱫᱟ᱾ ᱟᱨ ᱠᱚᱭ ᱢᱩᱪᱟᱹᱫ ᱠᱟᱛᱮ ᱩᱱᱤ ᱯᱟᱥᱴᱚᱨ ᱫᱚ ᱵᱨᱮᱱᱟᱭ ᱦᱟᱹᱲᱩᱵ ᱫᱮ ᱠᱟᱱ᱾ ᱟᱨ ᱛᱤᱱᱨᱮ ᱦᱟᱹᱲᱩᱵ ᱠᱮᱫᱮ ᱠᱷᱟᱡ, ᱵᱨᱮᱱᱟ ᱫᱚ ᱟᱭᱟᱜ ᱵᱷᱤᱛᱨᱤ ᱚᱱᱛᱚᱨ ᱠᱷᱚᱡ ᱟᱹᱰᱤ ᱠᱟᱥᱛᱟᱣ ᱮ ᱟᱹᱭᱠᱟᱹᱣ ᱠᱮᱜᱼᱟ, ᱥᱮ ᱟᱭᱟᱜ ᱵᱷᱤᱛᱨᱤ ᱚᱱᱛᱚᱨ ᱨᱮ ᱩᱥᱠᱩᱨ ᱠᱮᱫᱮ ᱞᱮᱠᱟᱭ ᱵᱩᱡᱷᱟᱹᱣ ᱠᱮᱫᱟ᱾ ᱟᱨ ᱛᱤᱱᱨᱮ ᱱᱩᱭ ᱯᱟᱥᱴᱚᱨ ᱫᱚ ᱵᱨᱮᱱᱟᱭ ᱢᱮᱛᱟᱭ ᱠᱟᱱ ᱠᱤ, "ᱟᱢ ᱦᱚᱸ ᱜᱤᱨᱡᱟᱹᱜ ᱦᱤᱡᱩᱜ ᱢᱮ᱾" ᱟᱨ ᱚᱱᱠᱟᱭ ᱢᱮᱛᱟᱫᱮ ᱠᱷᱟᱡ, ᱵᱨᱮᱱᱟ ᱫᱚ ᱟᱹᱰᱤ ᱟᱸᱴᱮ ᱦᱩᱫᱤᱥ ᱮᱱᱟ᱾ ᱟᱨ ᱦᱩᱫᱤᱥ ᱠᱟᱛᱮ ᱛᱟᱭᱚᱢ ᱛᱮ ᱩᱱᱤ ᱫᱚ ᱜᱤᱨᱡᱟᱹᱜ ᱮ ᱪᱟᱞᱟᱣ ᱮᱱᱟ᱾ ᱟᱨ ᱜᱤᱨᱡᱟᱹᱜ ᱮ ᱪᱟᱞᱟᱣ ᱮᱱ ᱠᱷᱟᱡ, ᱩᱱᱤ ᱫᱚ ᱚᱠᱟ ᱫᱚ ᱵᱟᱭᱵᱮᱞ ᱨᱮ ᱥᱮ ᱤᱥᱥᱚᱨᱟᱜ ᱠᱟᱛᱷᱟ ᱚᱸᱰᱮ ᱢᱤᱫᱴᱮᱡ ᱯᱟᱥᱴᱚᱨᱮ ᱯᱨᱚᱪᱟᱨᱮᱫ ᱠᱟᱱ ᱛᱟᱦᱮᱱ ᱟᱨ ᱩᱱᱤ ᱫᱚᱭ ᱟᱸᱡᱚᱢ ᱠᱮᱫᱟ᱾ ᱟᱨᱮ ᱟᱸᱡᱚᱢ ᱠᱮᱫ ᱠᱷᱟᱡ, ᱚᱠᱟ ᱫᱚ ᱤᱥᱥᱚᱨ ᱫᱚ ᱟᱵᱚᱭ ᱪᱤᱠᱟᱹᱭᱮᱫ ᱵᱚᱱᱟᱭ, ᱫᱩᱞᱟᱹᱲᱮᱫ ᱵᱚᱱ ᱠᱟᱱᱟᱭ᱾ ᱟᱨ ᱦᱚᱸᱜᱼᱚ ᱱᱟ ᱟᱸᱡᱚᱢ ᱠᱟᱛᱮ ᱩᱱᱤ ᱫᱚ ᱟᱭᱟᱜ ᱢᱚᱱ ᱚᱱᱛᱚᱨ ᱨᱮ ᱟᱹᱰᱤ ᱟᱸᱴᱮ ᱦᱩᱫᱤᱥ ᱠᱮᱜᱼᱟ᱾ ᱟᱨᱮ ᱦᱩᱫᱤᱥ ᱠᱮᱫ ᱠᱷᱟᱡ, ᱩᱱᱤ ᱫᱚ ᱜᱚᱴᱟ ᱠᱮᱫᱟ ᱠᱤ ᱵᱟᱝ, ᱤᱧ ᱫᱚ ᱜᱤᱨᱡᱟᱹᱜ ᱤᱧ ᱪᱟᱞᱟᱜᱼᱟ᱾ ᱟᱨ ᱱᱚᱣᱟᱭ ᱜᱚᱴᱟ ᱠᱮᱫ ᱠᱷᱟᱡ, ᱩᱱᱤ ᱫᱚ ᱜᱤᱨᱡᱟᱹᱜ ᱪᱟᱞᱟᱜ ᱮ ᱮᱦᱚᱵ ᱮᱱᱟ᱾ ᱟᱨᱮ ᱮᱦᱚᱵ ᱮᱱ ᱠᱷᱟᱡ, ᱟᱨ ᱩᱱᱤ ᱫᱚ ᱚᱸᱰᱮᱭ ᱪᱮᱫ ᱮᱫ ᱠᱟᱱ ᱠᱤ ᱤᱥᱥᱚᱨ ᱫᱚ ᱫᱟᱭᱟ ᱤᱥᱥᱚᱨ ᱠᱟᱱᱟᱭ ᱟᱨ ᱫᱩᱞᱟᱹᱲ ᱤᱥᱥᱚᱨ ᱠᱟᱱᱟᱭ᱾ ᱟᱨ ᱦᱚᱸᱜᱼᱚ ᱱᱟᱭ ᱪᱮᱫ ᱮᱫ ᱠᱟᱱ ᱠᱷᱟᱡ ᱱᱩᱭ ᱫᱚ ᱟᱭᱟᱜ ᱢᱚᱱ ᱨᱮ ᱟᱴᱠᱟᱨᱮᱫ ᱠᱟᱱ ᱥᱟᱹᱨᱤᱜᱮ ᱤᱥᱥᱚᱨ ᱫᱚ ᱫᱟᱭᱟ ᱟᱨ ᱫᱩᱞᱟᱹᱲᱤᱡ ᱤᱥᱥᱚᱨ ᱠᱟᱱᱟᱭ᱾ ᱟᱨ ᱛᱤᱱᱨᱮ ᱱᱩᱭ ᱫᱚ ᱜᱤᱨᱡᱟᱹ ᱮ ᱯᱩᱨᱟᱹᱭ ᱪᱟᱞᱟᱜ ᱮ ᱮᱦᱚᱵ ᱮᱱᱟ, ᱟᱨ ᱤᱱᱟᱹ ᱵᱟᱫᱽ ᱜᱮ ᱢᱟᱦᱟᱢᱟᱨᱤ ᱮᱦᱚᱵ ᱮᱱᱟ, ᱟᱨ ᱚᱱᱟ ᱛᱟᱞᱟᱨᱮ ᱱᱩᱭ ᱵᱨᱮᱱᱟᱣᱟᱜ ᱵᱟᱯᱛᱤᱥᱢᱟ ᱫᱚ ᱦᱩᱭ ᱮᱱᱟ᱾ ᱵᱨᱮᱱᱟᱭ ᱢᱮᱱᱮᱫ ᱠᱟᱱ, ᱢᱟᱹᱥᱤ ᱫᱚ ᱤᱧᱟᱹᱜ ᱡᱤᱭᱚᱱ ᱯᱩᱨᱟᱹᱯᱩᱨᱤ ᱵᱚᱫᱚᱞ ᱠᱮᱫ ᱛᱤᱧᱟᱹ᱾ ᱱᱤᱭᱟᱹ ᱯᱮ ᱪᱟᱸᱫᱚ ᱨᱮᱭᱟᱜ ᱢᱤᱫ ᱦᱤᱸᱥ ᱫᱟᱱ ᱫᱚ ᱵᱨᱟᱡᱤᱞ ᱫᱤᱥᱚᱢ ᱛᱮ ᱪᱟᱞᱟᱜᱼᱟ, ᱚᱠᱟ ᱫᱚ ᱚᱸᱰᱮ ᱯᱮᱭᱟ ᱜᱤᱨᱡᱟᱹ ᱚᱲᱟᱜ ᱵᱮᱱᱟᱜ ᱞᱟᱹᱜᱤᱫ ᱜᱚᱲᱚ ᱦᱩᱭᱩᱜᱼᱟ᱾ ᱟᱯᱮ ᱥᱟᱱᱟᱢ ᱠᱚ ᱫᱟᱱ ᱮᱢᱚᱜ ᱞᱟᱹᱜᱤᱫ ᱛᱮ ᱟᱹᱰᱤ ᱥᱟᱨᱦᱟᱣ᱾ ᱡᱚᱛᱚ ᱠᱚ ᱡᱚᱦᱟᱨ᱾ ᱟᱯᱮ ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱟᱨ ᱛᱤᱱᱟᱹᱜ ᱫᱚ ᱟᱵᱚ ᱥᱟᱢᱟᱝ ᱨᱮ ᱢᱮᱱᱟᱜ ᱠᱚ ᱢᱟᱦᱟᱥᱚᱭ ᱨᱩᱵᱮᱱ, ᱢᱟᱱᱚᱛᱟᱱ ᱯᱟᱥᱴᱚᱨ ᱠᱤᱥᱠᱩ, ᱢᱟᱦᱟᱥᱚᱭ ᱥᱚᱧᱡᱤᱵ, ᱟᱯᱮ ᱠᱚᱦᱚᱸ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱯᱮᱭᱟ᱾ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱦᱟᱨᱮ ᱤᱥᱚᱨ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱮ ᱟᱞᱮᱨᱮᱱ ᱥᱟᱱᱟᱢ ᱫᱟᱲᱮᱭᱟᱱ ᱡᱮᱣᱮᱫ ᱠᱤᱥᱟᱹᱲ ᱤᱥᱚᱨ ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱟᱯᱛᱟ ᱱᱟᱭ ᱱᱟᱯᱟᱭᱮᱢ ᱫᱚᱦᱚ ᱠᱮᱫ ᱞᱮ ᱟᱨ ᱟᱭᱢᱟ ᱨᱚᱠᱚᱢ ᱨᱮᱭᱟᱜ ᱢᱩᱦᱤᱢ ᱢᱩᱥᱠᱤᱞ ᱠᱷᱚᱱᱟᱜ ᱵᱟᱧᱪᱟᱣ ᱠᱟᱛᱮ ᱮᱢ ᱫᱚᱦᱚ ᱟᱠᱟᱫ ᱞᱮ ᱯᱨᱚᱵᱷᱩ᱾ ᱟᱨ ᱟᱞᱮᱭᱟᱜ ᱡᱤᱭᱚᱱ ᱨᱮ ᱦᱚᱸᱜᱼᱚᱭ ᱟᱨ ᱢᱤᱫᱴᱮᱡ ᱥᱚᱱᱚᱛ ᱫᱤᱱ ᱮᱢ ᱫᱟᱱ ᱠᱟᱜ ᱞᱮᱛᱮ ᱟᱹᱰᱤ ᱟᱹᱰᱤ ᱥᱟᱨᱦᱟᱣ ᱞᱮ ᱮᱢᱟᱢ ᱠᱟᱱ᱾ ᱱᱤᱭᱟᱹ ᱥᱚᱢᱚᱭ ᱚᱠᱟ ᱫᱚ ᱟᱢᱟᱜ ᱠᱟᱛᱷᱟ ᱠᱚᱞᱮ ᱜᱟᱯᱟᱞ ᱢᱟᱨᱟᱜ, ᱫᱮ ᱯᱨᱚᱵᱷᱩ ᱜᱚᱲᱚ ᱟᱨ ᱟᱹᱭᱩᱨ ᱪᱟᱞᱟᱣ ᱵᱟᱱᱟᱣ ᱞᱮᱢ᱾ ᱟᱢᱟᱜ ᱥᱚᱱᱚᱛ ᱡᱤᱣᱤ ᱛᱮ ᱯᱨᱚᱵᱷᱩ ᱯᱮᱨᱮᱡ ᱯᱩᱨᱩᱱ ᱠᱟᱞᱮ ᱢᱮ᱾ ᱛᱤᱱᱟᱹᱜ ᱫᱚ ᱥᱩᱨ ᱥᱟᱺᱜᱤᱧ ᱠᱷᱚᱱᱟᱜ ᱠᱚ ᱟᱸᱡᱚᱢᱮᱫ ᱠᱟᱱ, ᱫᱮ ᱯᱨᱚᱵᱷᱩ ᱟᱞᱮ ᱡᱚᱛᱚ ᱠᱚᱣᱟᱜ ᱚᱱᱛᱚᱨ ᱡᱷᱤᱡ ᱠᱟᱛᱟᱞᱮᱢ, ᱟᱨ ᱡᱟᱛᱮ ᱚᱱᱟ ᱟᱢᱟᱜ ᱠᱟᱛᱷᱟ ᱠᱚ ᱟᱸᱜᱚᱪ ᱠᱟᱛᱮ ᱚᱱᱟ ᱰᱟᱦᱟᱨ ᱨᱮ ᱪᱟᱞᱟᱣ ᱞᱮᱠᱟᱱ ᱫᱮ ᱵᱟᱱᱟᱣ ᱞᱮᱢ ᱯᱨᱚᱵᱷᱩ᱾ ᱱᱤᱭᱟᱹ ᱥᱟᱵᱟᱫ ᱥᱠᱩᱞ ᱯᱨᱳᱜᱨᱟᱢ ᱨᱮ ᱮᱦᱚᱵ ᱠᱷᱚᱱ ᱞᱟᱹᱭ ᱠᱟᱛᱮ ᱢᱩᱪᱟᱹᱫ ᱫᱷᱟᱹᱵᱤᱡ ᱟᱢ ᱜᱮ ᱟᱞᱮ ᱥᱟᱶ ᱥᱚᱸᱜᱮ ᱛᱮ ᱛᱟᱦᱮᱱ ᱢᱮ᱾ ᱱᱤᱭᱟᱹ ᱦᱚᱯᱚᱱ ᱱᱮᱦᱚᱨ ᱠᱚᱭ ᱡᱤᱣᱤᱧ ᱠᱚᱭ ᱠᱮᱫ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱛᱮᱦᱮᱧ ᱫᱚ ᱟᱵᱚᱣᱟᱜ ᱱᱚᱣᱟᱜ ᱯᱟᱴ ᱠᱟᱱᱟ᱾ ᱟᱨ ᱱᱮᱰᱮ ᱨᱮᱭᱟᱜ ᱵᱚᱦᱚᱜ ᱠᱟᱛᱷᱟ ᱫᱚᱭ ᱢᱮᱱᱮᱫ ᱠᱟᱱ ᱢᱤᱫᱴᱮᱡ ᱥᱟᱨᱦᱟᱣ ᱨᱮᱭᱟᱜ ᱡᱤᱭᱚᱱ᱾ ᱟᱨ ᱫᱤᱥᱟᱹ ᱠᱟᱹᱞᱤ ᱵᱚᱱ ᱧᱮᱞᱟ, ᱚᱠᱟ ᱫᱚ ᱦᱮᱡ ᱟᱠᱟᱱ ᱯᱷᱤᱞᱤᱯᱤ ᱠᱷᱚᱡ 4 ᱨᱮᱭᱟᱜ 4᱾ ᱱᱮᱰᱮ ᱢᱮᱱᱮᱫ ᱠᱟᱱᱟ, "ᱡᱟᱣᱜᱮ ᱯᱨᱚᱵᱷᱩ ᱨᱮ ᱨᱟᱹᱥᱠᱟᱹᱜ ᱯᱮ, ᱟᱨᱦᱚᱸᱧ ᱢᱮᱱᱟ, ᱨᱟᱹᱥᱠᱟᱹᱜ ᱯᱮ ᱵᱟᱲᱮ᱾" ᱱᱤᱛᱚᱜ ᱨᱚᱵᱤᱵᱟᱨ ᱦᱤᱞᱳᱜ ᱨᱮᱭᱟᱜ ᱯᱟᱴ ᱨᱮᱵᱚᱱ ᱪᱟᱞᱟᱜᱼᱟ᱾ ᱟᱨ ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ ᱥᱟᱨᱦᱟᱣ ᱨᱮᱭᱟᱜ ᱫᱷᱟᱨᱟ᱾ ᱟᱨ ᱱᱤᱭᱟᱹ ᱫᱚ ᱟᱵᱚᱭ ᱞᱟᱹᱭ ᱯᱩᱥᱴᱟᱹᱣ ᱵᱚᱱᱟ ᱢᱟᱱᱚᱛᱟᱱ ᱯᱟᱥᱴᱚᱨ ᱠᱤᱥᱠᱩ᱾ ᱵᱚᱦᱚᱜ ᱠᱟᱛᱷᱟ ᱚᱱᱮ ᱵᱚᱱ ᱟᱸᱡᱚᱢ ᱠᱮᱫ, ᱢᱤᱫᱴᱮᱱ ᱥᱟᱨᱦᱟᱣ ᱨᱮᱭᱟᱜ ᱡᱤᱭᱚᱱ᱾ ᱱᱚᱰᱮ ᱨᱚᱵᱤᱵᱟᱨ ᱦᱤᱞᱳᱜ ᱯᱟᱴ ᱨᱮ ᱪᱟᱞᱟᱜ ᱞᱟᱦᱟᱨᱮ ᱱᱟᱥᱮᱭᱟᱜ ᱱᱚᱰᱮ ᱨᱚᱲᱤᱧ ᱢᱮᱱᱮᱫ ᱠᱟᱱ, ᱢᱮᱱᱮᱫ ᱠᱟᱱᱟᱭ, ᱡᱟᱦᱟᱸ ᱛᱤᱱ ᱨᱮ ᱟᱵᱚᱣᱟᱜ ᱡᱤᱭᱚᱱ ᱨᱮ ᱥᱩᱠ ᱥᱩᱞᱩᱠ ᱨᱟᱹᱥᱠᱟᱹ ᱛᱟᱦᱮᱱ, ᱩᱱ ᱡᱚᱠᱷᱮᱡ ᱫᱚ ᱟᱹᱰᱤ ᱟᱞᱜᱟᱣᱟ ᱤᱥᱚᱨ ᱥᱟᱨᱦᱟᱣᱮ᱾ ᱡᱟᱦᱟᱸ ᱛᱤᱱ ᱨᱮᱜᱮ ᱥᱩᱠ ᱥᱩᱞᱩᱠ ᱨᱟᱹᱥᱠᱟᱹ ᱢᱮᱱᱟᱜᱼᱟ ᱟᱵᱚᱣᱟᱜ ᱡᱤᱭᱚᱱ ᱨᱮ, ᱚᱱᱮ ᱚᱱᱠᱟᱱ ᱚᱠᱛᱮ ᱨᱮ ᱤᱥᱚᱨ ᱥᱟᱨᱦᱟᱣᱮ ᱫᱚ ᱟᱹᱰᱤ ᱜᱮ ᱟᱞᱜᱟᱣᱟ᱾ ᱢᱮᱱᱠᱷᱟᱱ ᱛᱤᱱᱨᱮ ᱟᱵᱚᱣᱟᱜ ᱡᱤᱭᱚᱱ ᱨᱮ ᱢᱩᱥᱠᱤᱞᱟᱜ ᱠᱚ ᱦᱤᱡᱩᱜ, ᱥᱮ ᱟᱵᱚ ᱪᱮᱫ ᱵᱚᱱ ᱠᱷᱚᱡᱚᱜ, ᱟᱵᱚᱣᱟᱜ ᱢᱚᱱᱮ ᱡᱚᱝ ᱞᱮᱠᱟ ᱵᱟᱝ ᱦᱩᱭᱩᱜ, ᱛᱚᱵᱮ ᱚᱱᱠᱟᱱ ᱡᱚᱠᱷᱮᱡ ᱤᱥᱚᱨ ᱥᱟᱨᱦᱟᱣᱤ ᱫᱚ ᱢᱩᱥᱠᱤᱞ ᱜᱮᱭᱟ᱾ ᱢᱮᱱᱠᱷᱟᱱ ᱱᱚᱰᱮ ᱭᱟᱫ ᱭᱟᱫ ᱵᱚᱱ ᱟᱸᱡᱚᱢ ᱠᱮᱫ, "ᱨᱟᱹᱥᱠᱟᱹᱜ ᱯᱮ ᱯᱨᱚᱵᱷᱩ ᱨᱮ", ᱟᱨᱦᱚᱸᱧ ᱢᱮᱱᱟ, ᱨᱟᱹᱥᱠᱟᱹᱜ ᱯᱮ ᱵᱟᱲᱮ᱾ ᱪᱮᱫ ᱡᱟᱣ ᱜᱮᱵᱚᱱ ᱨᱟᱹᱥᱠᱟᱹ ᱫᱟᱲᱮᱭᱟᱜᱼᱟ? ᱚᱱᱮᱧ ᱢᱮᱱ ᱠᱮᱫ ᱞᱮᱠᱟ, ᱛᱤᱱᱟᱹᱜ ᱥᱟᱱᱟᱢᱟᱜ ᱟᱵᱚ ᱞᱟᱹᱜᱤᱫ ᱵᱷᱟᱹᱞᱟᱹᱭ ᱦᱩᱭᱩᱜ ᱠᱟᱱ, ᱟᱵᱚ ᱞᱟᱹᱜᱤᱫ ᱜᱮ ᱦᱩᱭᱩᱜ ᱠᱟᱱ ᱢᱚᱡᱟᱜ, ᱟᱵᱚ ᱵᱚᱱ ᱟᱥᱚᱜ ᱠᱟᱱ ᱡᱟᱦᱟᱱᱟᱜ, ᱚᱱᱟ ᱦᱩᱭᱩᱜ ᱠᱟᱱ, ᱛᱚᱵᱮ ᱨᱟᱹᱥᱠᱟᱹ ᱥᱮ ᱤᱥᱚᱨ ᱥᱟᱨᱦᱟᱣ ᱫᱚ ᱟᱹᱰᱤ ᱟᱞᱜᱟ ᱜᱮᱭᱟ᱾ ᱢᱮᱱᱠᱷᱟᱱ ᱥᱚᱥᱛᱚᱨ ᱨᱮ ᱢᱮᱱᱮᱫ ᱠᱟᱱᱟ, ᱡᱟᱣᱜᱮ ᱪᱤᱠᱟᱹᱜ ᱯᱮ? ᱨᱟᱹᱥᱠᱟᱹᱜ ᱯᱮ᱾ ᱪᱮᱫ ᱟᱵᱚᱣᱟᱜ ᱡᱤᱭᱚᱱ ᱨᱮ ᱢᱩᱥᱠᱤᱞᱟᱜ ᱦᱤᱡᱩᱜ ᱨᱮ, ᱟᱵᱚᱣᱟᱜ ᱡᱤᱭᱚᱱ ᱨᱮ ᱡᱟᱦᱟᱱᱟᱜ ᱵᱚᱱ ᱠᱷᱚᱡᱚᱜ ᱨᱮ ᱵᱟᱵᱚᱱ ᱧᱟᱢ ᱠᱷᱟᱡ ᱪᱮᱫ ᱵᱚᱱ ᱨᱟᱹᱥᱠᱟᱹ ᱫᱟᱲᱮᱭᱟᱜᱼᱟ? ᱟᱵᱚᱣᱟᱜ ᱡᱤᱭᱚᱱ ᱨᱮ ᱛᱤᱱᱨᱮ ᱵᱚᱱ ᱢᱮᱦᱱᱚᱛ ᱠᱷᱟᱱ ᱟᱨ ᱚᱱᱟ ᱡᱚ ᱵᱟᱦᱟ ᱵᱟᱵᱚᱱ ᱧᱟᱢ ᱠᱷᱟᱱ, ᱛᱚᱵᱮ ᱪᱮᱫ ᱵᱚᱱ ᱨᱟᱹᱥᱠᱟᱹ ᱫᱟᱲᱮᱭᱟᱜᱼᱟ? ᱥᱮ ᱵᱚᱱ ᱨᱟᱹᱥᱠᱟᱹ ᱥᱟᱨᱦᱟᱣ ᱫᱟᱲᱮᱭᱟᱜᱼᱟ? ᱤᱥᱚᱨ ᱵᱚᱱ ᱥᱟᱨᱦᱟᱣ ᱫᱟᱲᱮᱣᱟᱭᱟ? ᱦᱩᱭ ᱫᱟᱲᱮᱭᱟᱜᱼᱟ ᱢᱩᱥᱠᱤᱞ ᱜᱮᱭᱟ ᱚᱱᱟ ᱧᱮᱞᱚᱜ ᱨᱮ, ᱢᱮᱱᱠᱷᱟᱱ ᱛᱤᱱᱨᱮ ᱟᱵᱚ ᱫᱚ ᱤᱥᱚᱨ ᱨᱮᱵᱚᱱ ᱡᱤᱢᱟᱹᱜ ᱠᱟᱱ, ᱵᱚᱱ ᱥᱩᱯᱨᱩᱫᱚᱜ ᱠᱟᱱ, ᱩᱱᱤ ᱥᱟᱨᱦᱟᱣᱮ ᱞᱟᱹᱜᱤᱫ ᱢᱤᱫᱴᱮᱱ ᱡᱤᱭᱚᱱ ᱵᱚᱱ ᱡᱤᱢᱟᱹᱭᱮᱫ ᱠᱟᱱ, ᱥᱩᱯᱨᱩᱫ ᱠᱟᱱ, ᱛᱚᱵᱮ ᱥᱟᱱᱟᱢ ᱚᱠᱛᱮ ᱨᱮ ᱤᱥᱚᱨ ᱵᱚᱱ ᱪᱤᱠᱟ ᱫᱟᱲᱮᱭᱟᱜᱼᱟ? ᱥᱟᱨᱦᱟᱣ ᱫᱟᱲᱮᱭᱟᱜᱼᱟ᱾ ᱢᱮᱱᱮᱫ ᱠᱟᱱᱟᱭ, ᱛᱤᱱ ᱡᱚᱠᱷᱮᱡ ᱟᱵᱚᱣᱟᱜ ᱡᱤᱭᱚᱱ ᱨᱮ ᱵᱚᱱ ᱧᱮᱞ ᱠᱷᱟᱱ ᱟᱹᱰᱤ ᱢᱩᱥᱠᱤᱞ ᱚᱠᱛᱮ ᱠᱚ ᱫᱟᱨᱟ ᱠᱟᱱ ᱥᱮ ᱦᱮᱡ ᱯᱟᱲᱟᱣ ᱵᱚᱱ ᱠᱟᱱ, ᱚᱱᱮ ᱚᱱᱠᱟᱱ ᱡᱚᱠᱷᱮᱡ ᱦᱚᱸ ᱡᱩᱫᱤ ᱤᱥᱥᱚᱨ ᱵᱚᱱ ᱥᱟᱨᱦᱟᱣ ᱫᱟᱲᱮᱭᱟᱭ ᱠᱟᱱ ᱠᱷᱟᱱ, ᱛᱚᱵᱮ ᱟᱵᱚᱣᱟᱜ ᱡᱤᱭᱚᱱ ᱨᱮ ᱵᱚᱫᱚᱞ ᱦᱩᱭᱩᱜᱼᱟ᱾ ᱟᱭᱢᱟ ᱞᱮᱠᱟᱱᱟᱜ ᱵᱚᱫᱚᱞ ᱦᱩᱭᱩᱜᱼᱟ ᱟᱵᱚᱣᱟᱜ ᱡᱤᱭᱚᱱ ᱨᱮᱦᱚᱸ, ᱥᱮ ᱟᱵᱚᱣᱟᱜ ᱟᱰᱮ ᱯᱟᱥᱮ ᱨᱮᱱ ᱚᱠᱚᱭ ᱦᱚᱲ ᱠᱚ ᱧᱮᱞᱮᱫ ᱵᱚᱱ ᱠᱟᱱ ᱟᱨ ᱢᱩᱥᱠᱤᱞ ᱚᱠᱛᱮ ᱨᱮ ᱤᱥᱥᱚᱨ ᱵᱚᱱ ᱥᱟᱨᱦᱟᱣ ᱫᱮ ᱠᱟᱱ ᱠᱷᱟᱱ, ᱩᱱᱠᱩᱣᱟᱜ ᱢᱚᱱᱮ ᱨᱮᱦᱚᱸ ᱦᱩᱫᱤᱥ ᱥᱮ ᱢᱤᱫᱴᱮᱱ ᱵᱚᱫᱚᱞ ᱨᱮᱭᱟᱜ ᱢᱤᱫᱴᱮᱱ ᱦᱚᱨ ᱦᱩᱭ ᱫᱟᱲᱮᱭᱟᱜᱼᱟ᱾ ᱢᱮᱱᱮᱫ ᱠᱟᱱᱟᱭ, ᱛᱤᱱᱨᱮ ᱢᱩᱥᱠᱤᱞᱟᱜ ᱠᱚ ᱟᱵᱚ ᱡᱤᱭᱚᱱ ᱨᱮ ᱦᱤᱡᱩᱜ ᱠᱟᱱ ᱟᱨ ᱟᱵᱚ ᱫᱚᱵᱚᱱ ᱥᱟᱢᱱᱟᱭᱮᱫ ᱠᱟᱱ, ᱵᱟᱵᱚᱱ ᱯᱟᱹᱪᱩᱜ ᱠᱟᱱ, ᱟᱨ ᱤᱥᱥᱚᱨ ᱥᱟᱨᱦᱟᱣ ᱛᱩᱞᱩᱡ ᱵᱚᱱ ᱛᱟᱦᱮᱱ ᱠᱟᱱ, ᱟᱨ ᱛᱤᱱᱨᱮ ᱡᱤᱛᱟᱹᱣ ᱵᱚᱱ ᱧᱟᱢᱮᱫ ᱠᱟᱱ ᱠᱷᱟᱱ, ᱛᱚᱵᱮ ᱫᱚ ᱟᱹᱰᱤ ᱢᱟᱨᱟᱝ ᱵᱚᱫᱚᱞ ᱟᱵᱚᱣᱟᱜ ᱡᱤᱭᱚᱱ ᱨᱮ ᱦᱤᱡᱩᱜᱼᱟ᱾ ᱢᱮᱱᱮᱫ ᱠᱟᱱᱟ, ᱥᱟᱨᱦᱟᱣ ᱫᱚ ᱪᱮᱫ ᱠᱟᱱᱟ? ᱥᱟᱨᱦᱟᱣ ᱫᱚ ᱚᱱᱮ ᱚᱱᱟ ᱠᱟᱱᱟ, ᱟᱵᱚᱣᱟᱜ ᱵᱤᱥᱣᱟᱥ, ᱯᱟᱹᱛᱭᱟᱹᱣ, ᱚᱱᱮ ᱵᱚᱱ ᱟᱵᱚᱣᱟᱜ ᱠᱟᱹᱢᱤ ᱞᱮᱠᱟᱛᱮ ᱵᱚᱱ ᱩᱫᱩᱜ ᱮᱫ ᱠᱟᱱ᱾ ᱟᱵᱚᱣᱟᱜ ᱡᱤᱭᱚᱱ ᱨᱮ ᱚᱠᱟ ᱯᱟᱹᱛᱭᱟᱹᱣ ᱥᱮ ᱵᱤᱥᱣᱟᱥ ᱢᱮᱱᱟᱜ ᱤᱥᱥᱚᱨ ᱨᱮ ᱟᱵᱚᱣᱟᱜ, ᱚᱱᱮ ᱚᱱᱟ ᱟᱵᱚᱣᱟᱜ ᱠᱟᱹᱢᱤ ᱛᱮ ᱟᱵᱚᱣᱟᱜ ᱡᱤᱭᱚᱱ ᱵᱚᱱ ᱩᱫᱩᱜ ᱮᱫ ᱠᱟᱱ ᱠᱷᱟᱱ, ᱚᱱᱟ ᱠᱟᱱ ᱜᱮ ᱪᱮᱫ ᱠᱟᱱᱟ? ᱥᱟᱨᱦᱟᱣ ᱫᱚ᱾ ᱦᱩᱭ ᱫᱟᱲᱮᱭᱟᱜᱼᱟ ᱡᱟᱣᱜᱮ ᱟᱵᱚᱣᱟᱜ ᱡᱤᱭᱚᱱ ᱨᱮ ᱚᱱᱟ ᱫᱚ ᱥᱟᱵᱷᱟᱵᱤᱠ ᱫᱚ ᱵᱟᱝ ᱦᱩᱭ ᱫᱟᱲᱮᱭᱟᱜᱼᱟ, ᱢᱮᱱᱠᱷᱟᱱ ᱛᱤᱱᱨᱮ ᱟᱵᱚ ᱫᱚ ᱟᱵᱚᱣᱟᱜ ᱫᱤᱱᱟᱹᱢ ᱫᱤᱱ ᱡᱤᱭᱚᱱ ᱨᱮ ᱚᱱᱟ ᱥᱟᱨᱦᱟᱣ ᱨᱮᱭᱟᱜ ᱵᱚᱱ ᱠᱩᱨᱩᱢᱩᱴᱩᱭ ᱠᱷᱟᱡ, ᱥᱮ ᱵᱚᱱ ᱥᱟᱨᱦᱟᱣ ᱤᱫᱤᱭ ᱠᱷᱟᱡ ᱩᱱᱤ ᱤᱥᱥᱚᱨ, ᱮᱸᱰᱮᱠᱷᱟᱱ ᱟᱵᱚᱣᱟᱜ ᱡᱤᱭᱚᱱ ᱨᱮᱭᱟᱜ ᱚᱱᱟ ᱫᱚ ᱢᱤᱫᱴᱮᱱ ᱦᱤᱸᱥ ᱵᱮᱱᱟᱜᱼᱟ, ᱤᱥᱥᱚᱨ ᱥᱟᱨᱦᱟᱣᱤ ᱫᱚ᱾ ᱟᱨ ᱚᱱᱟ ᱥᱟᱶᱛᱮ ᱢᱤᱫᱴᱮᱱ ᱫᱟᱲᱮ ᱵᱚᱱ ᱧᱟᱢᱟ ᱡᱤᱛᱟᱹᱜ ᱞᱟᱹᱜᱤᱫ᱾ ᱱᱚᱣᱟ ᱫᱚ ᱢᱮᱱᱮᱫ ᱠᱟᱱ ᱯᱟᱴ ᱨᱮᱭᱟᱜ ᱮᱦᱚᱵ ᱨᱮ᱾ ᱮᱠᱟᱞ ᱵᱚᱱ ᱪᱟᱞᱟᱜᱼᱟ ᱨᱳᱵᱵᱟᱨ ᱦᱤᱞᱳᱜ ᱯᱟᱴ ᱨᱮ᱾ ᱱᱚᱰᱮ ᱢᱮᱱᱮᱫ ᱠᱟᱱ ᱥᱟᱨᱦᱟᱣ ᱨᱮᱭᱟᱜ ᱢᱤᱫᱴᱮᱱ ᱫᱷᱟᱨᱟ ᱥᱮ ᱢᱤᱫᱴᱮᱱ ᱵᱚᱱ ᱢᱮᱱ ᱠᱮᱭᱟ ᱢᱤᱫᱴᱮᱱ ᱛᱟᱹᱨᱤᱠᱟ, ᱦᱚᱨ, ᱥᱮ ᱚᱠᱟ ᱞᱮᱠᱟᱛᱮ ᱵᱚᱱ ᱥᱟᱨᱦᱟᱣ ᱫᱟᱲᱮ ᱠᱮᱭᱟ ᱤᱥᱥᱚᱨ, ᱚᱱᱟ ᱵᱟᱵᱚᱛ ᱨᱮ ᱢᱮᱱᱮᱫ ᱠᱟᱱ᱾ ᱢᱤᱫᱴᱮᱱ ᱚᱞᱚᱜ ᱤᱡ ᱢᱮᱱᱮᱫ ᱠᱟᱱ ᱨᱟᱥᱤᱭᱟ ᱨᱮᱱ, ᱚᱠᱚᱭ ᱫᱚ ᱯᱷᱤᱭᱳᱰᱚᱨ ᱫᱚᱥᱛᱳᱭᱮᱵᱷᱥᱠᱤ ᱢᱮᱱᱮᱫ ᱠᱟᱱ, ᱩᱱᱤᱭᱟᱜ ᱫᱚ ᱟᱫᱮᱥ ᱦᱮᱡ ᱞᱮᱱᱟ, ᱩᱱᱤᱭᱟᱜ ᱫᱚ ᱜᱩᱡᱩᱜ ᱨᱮᱭᱟᱜ ᱢᱮᱱᱮᱫ ᱠᱟᱱ, ᱢᱮᱱᱠᱷᱟᱱ ᱢᱩᱪᱟᱹᱫ ᱚᱠᱛᱮ ᱨᱮ ᱱᱚᱣᱟ ᱟᱫᱮᱥ ᱫᱚ ᱛᱷᱚᱲᱟ ᱜᱟᱱ ᱨᱟᱦᱟᱛ ᱥᱮ ᱛᱷᱚᱲᱟ ᱜᱟᱱ ᱪᱷᱩᱴ ᱞᱮᱠᱟ ᱵᱚᱱ ᱢᱮᱱ ᱠᱮᱭᱟ᱾ ᱩᱱᱤ ᱟᱭᱢᱟ ᱵᱚᱪᱷᱚᱨ ᱦᱟᱡᱚᱛ ᱨᱮ ᱡᱤᱭᱚᱱᱮ ᱠᱟᱴᱟᱣ ᱟᱠᱟᱫ ᱨᱮᱦᱚᱸ, ᱟᱨ ᱟᱭᱟᱜ ᱚᱱᱟ ᱦᱟᱡᱚᱛ ᱨᱮᱭᱟᱜ ᱚᱱᱩᱵᱷᱚᱵ ᱠᱚ ᱩᱱᱤ ᱫᱚ ᱪᱤᱠᱟᱹᱭᱮᱫ ᱠᱟᱱᱟᱭ? ᱞᱟᱹᱭ ᱦᱟᱹᱴᱤᱧᱮᱫ ᱠᱟᱱᱟᱭ᱾ ᱩᱱᱤ ᱫᱚ ᱚᱞᱮᱫ ᱠᱟᱱᱟ ᱱᱚᱰᱮ, ᱯᱟᱹᱛᱭᱟᱹᱜ ᱢᱩᱪᱟᱹᱫ ᱫᱷᱟᱹᱵᱤᱡ, ᱵᱤᱥᱣᱟᱥ ᱟᱠᱟᱭ ᱛᱟᱦᱮᱱ ᱢᱩᱪᱟᱹᱫ ᱫᱷᱟᱹᱵᱤᱡ᱾ ᱡᱟᱦᱟᱸ ᱛᱤᱱᱟᱹᱜ ᱮᱴᱟᱜ ᱦᱚᱲ ᱫᱚ ᱠᱚ ᱥᱟᱺᱜᱤᱧᱚᱜ ᱥᱮ ᱠᱚ ᱥᱮᱱ ᱯᱷᱟᱨᱟᱠᱚᱜ, ᱟᱨ ᱟᱢ ᱮᱥᱠᱟᱨ ᱜᱮᱢ ᱛᱟᱦᱮᱱ, ᱯᱟᱹᱛᱭᱟᱹᱣ ᱛᱟᱦᱮᱱ ᱢᱮ ᱵᱟᱲᱮ᱾ ᱟᱫᱚ ᱢᱮᱱᱮᱫ ᱠᱟᱱᱟ, ᱟᱢᱟᱜ ᱫᱟᱱ ᱠᱚ ᱮᱢᱟᱱ ᱛᱮᱭᱟᱜ ᱠᱚ ᱢᱮᱱᱟᱜ ᱠᱷᱟᱱ, ᱚᱱᱟ ᱫᱚ ᱪᱤᱠᱟᱭ ᱢᱮ? ᱟᱹᱜᱩᱭ ᱢᱮ ᱤᱥᱥᱚᱨ ᱴᱷᱮᱱ, ᱩᱱᱤ ᱥᱟᱨᱦᱟᱣᱤ ᱛᱩᱞᱩᱡ, ᱡᱟᱦᱟᱸ ᱛᱤᱱᱟᱹᱜ ᱟᱢᱮᱢ ᱪᱤᱠᱟᱹ ᱜᱮ, ᱮᱥᱠᱟᱨ ᱜᱮ ᱨᱮᱦᱚᱸ᱾ ᱦᱚᱸᱜᱼᱚ ᱱᱚᱝᱠᱟᱱᱟᱜ ᱢᱤᱫᱴᱮᱱ ᱢᱚᱱᱮ ᱨᱮ ᱥᱩᱯᱨᱩᱛ ᱥᱮ ᱡᱤᱢᱟᱹ ᱦᱩᱭᱩᱜ ᱡᱟᱹᱨᱩᱲ ᱠᱟᱱᱟ᱾ ᱡᱟᱦᱟᱸ ᱛᱤᱱᱟᱹᱜ ᱜᱮ ᱟᱢᱨᱮᱱ ᱟᱰᱮ ᱯᱟᱥᱮ ᱦᱚᱲ, ᱵᱚᱭᱦᱟ ᱢᱤᱥᱨᱟ ᱠᱚ ᱵᱟᱹᱜᱤᱭᱟᱢ ᱨᱮᱦᱚᱸ, ᱟᱢ ᱮᱥᱠᱟᱨ ᱜᱮᱢ ᱥᱟᱨᱮᱡᱚᱜ ᱨᱮᱦᱚᱸ, ᱮᱱ ᱨᱮᱦᱚᱸ ᱟᱢ ᱫᱚ ᱤᱥᱥᱚᱨ ᱪᱤᱠᱟᱹᱭ ᱢᱮ? ᱥᱟᱨᱦᱟᱣᱮ ᱢᱮ᱾ ᱤᱥᱥᱚᱨ ᱥᱟᱨᱦᱟᱣᱮ ᱞᱟᱹᱜᱤᱫ ᱟᱢ ᱫᱚ ᱯᱟᱹᱛᱭᱟᱹᱣ ᱛᱟᱦᱮᱱ ᱢᱮ᱾ ᱟᱨ ᱟᱢᱟᱜ ᱡᱟᱦᱟᱱᱟᱜ ᱜᱮ ᱢᱮᱱᱟᱜ ᱟᱢ ᱴᱷᱮᱱ, ᱚᱱᱟ ᱫᱟᱱ ᱨᱩᱯ ᱛᱮ ᱤᱥᱥᱚᱨ ᱥᱟᱨᱦᱟᱣᱮ ᱢᱮ ᱮᱢ ᱠᱟᱛᱮ, ᱢᱮᱱᱮᱫ ᱠᱟᱱᱟ᱾ ᱢᱮᱱ ᱠᱮᱭᱟ ᱵᱚᱱ ᱯᱚᱞ ᱟᱯᱚᱥᱛᱚᱞ, ᱚᱠᱚᱭ ᱫᱚ ᱟᱹᱰᱤ ᱟᱭᱢᱟ ᱚᱱᱠᱟᱱ ᱢᱩᱥᱠᱤᱞ ᱚᱠᱛᱮ ᱦᱮᱡ ᱟᱫᱮᱭᱟ, ᱢᱮᱱᱠᱷᱟᱱ ᱮᱱᱦᱚᱸ ᱩᱱᱤ ᱫᱚ ᱪᱤᱠᱟᱹᱭᱮᱱᱟᱭ? ᱩᱱᱤ ᱫᱚ ᱡᱤᱣᱤ ᱦᱟᱛᱟᱲ ᱠᱟᱛᱮ, ᱢᱩᱨᱩᱠ ᱠᱟᱛᱮ ᱛᱟᱦᱮᱸᱭᱮᱱᱟ᱾ ᱩᱱᱤ ᱨᱮᱱ ᱵᱤᱨᱳᱫᱷᱤ ᱠᱚ, ᱩᱱᱤ ᱵᱤᱨᱳᱫᱷ ᱟᱭᱢᱟ ᱠᱚ ᱛᱤᱸᱜᱩᱭᱮᱱᱟ ᱟᱨ ᱠᱚ ᱥᱟᱱᱛᱟᱣ ᱠᱮᱫᱮᱭᱟ, ᱫᱩᱠ ᱠᱚ ᱟᱹᱜᱩ ᱟᱫᱮᱭᱟ ᱩᱱᱤᱭᱟᱜ ᱡᱤᱭᱚᱱ ᱨᱮ᱾ ᱢᱮᱱᱠᱷᱟᱱ ᱢᱮᱱᱫᱟᱭ, ᱩᱱᱤ ᱫᱚ ᱚᱱᱟ ᱨᱳᱢ ᱨᱮᱭᱟᱜ ᱦᱟᱡᱚᱛ ᱛᱮ ᱫᱩᱲᱩᱵ ᱠᱟᱛᱮ ᱩᱱᱤ ᱫᱚᱭ ᱚᱞᱚᱜ ᱠᱟᱱᱟᱭ ᱯᱷᱤᱞᱤᱯ ᱨᱮᱱ ᱵᱤᱥᱣᱟᱹᱥᱤ ᱠᱚ ᱫᱤᱲᱦᱚ ᱠᱚ ᱞᱟᱹᱜᱤᱫ᱾ ᱨᱳᱢ ᱨᱮᱭᱟᱜ ᱦᱟᱡᱚᱛ ᱛᱮ ᱩᱱᱤ ᱫᱩᱲᱩᱵ ᱠᱟᱛᱮ ᱩᱱᱤ ᱪᱮᱫ ᱮ ᱪᱤᱠᱟ ᱠᱟᱱᱟ? ᱯᱷᱤᱞᱤᱯ ᱨᱮᱱ ᱢᱟᱹᱥᱤᱦᱤ ᱵᱚᱭᱦᱟ ᱢᱤᱥᱨᱟ ᱠᱚ, ᱩᱱᱠᱩ ᱩᱥᱠᱩᱨ ᱠᱚ, ᱫᱤᱲᱦᱚ ᱠᱚ, ᱠᱟᱡᱟᱠ ᱠᱚ ᱞᱟᱹᱜᱤᱫ ᱩᱱᱤ ᱫᱚ ᱪᱤᱠᱟ ᱠᱟᱱᱟ? ᱪᱤᱴᱷᱤ ᱚᱞᱚᱜ ᱠᱟᱱᱟ᱾ ᱫᱮᱞᱟ ᱵᱚᱱ ᱧᱮᱞᱟ ᱯᱷᱤᱞᱤᱯᱤ 4 ᱨᱮᱭᱟᱜ 4 ᱠᱷᱚᱱ 7᱾ ᱡᱟᱣᱜᱮ ᱯᱨᱚᱵᱷᱩ ᱨᱮ ᱨᱟᱹᱥᱠᱟᱹᱜ ᱯᱮ, ᱟᱨᱦᱚᱸᱧ ᱢᱮᱱᱟ ᱨᱟᱹᱥᱠᱟᱹᱜ ᱯᱮ ᱵᱟᱲᱮ᱾ ᱟᱯᱮᱭᱟᱜ ᱢᱟᱹᱦᱤᱨ ᱛᱮᱫ ᱫᱚ ᱥᱟᱱᱟᱢ ᱦᱚᱲ ᱠᱚ ᱴᱷᱮᱱ ᱵᱟᱲᱮ ᱵᱟᱰᱟᱭᱚᱜ ᱢᱟ᱾ ᱯᱨᱚᱵᱷᱩ ᱫᱚᱭ ᱥᱩᱨ ᱜᱮᱭᱟ᱾ ᱡᱟᱦᱟᱱᱟᱜ ᱨᱮᱭᱟᱜ ᱜᱮ ᱟᱞᱚᱯᱮ ᱫᱟᱱᱫᱚᱜᱼᱟ, ᱢᱮᱱᱠᱷᱟᱱ ᱥᱟᱱᱟᱢᱟᱜ ᱨᱮᱜᱮ ᱟᱯᱮᱭᱟᱜ ᱟᱨᱚᱡᱽ ᱠᱚᱫᱚ ᱠᱚᱭ ᱡᱚᱝ ᱟᱨ ᱱᱮᱦᱚᱨ ᱛᱮ ᱜᱩᱱ ᱢᱟᱱᱟᱣ ᱡᱚᱦᱟᱨ ᱥᱟᱞᱟᱜ ᱤᱥᱥᱚᱨ ᱴᱷᱮᱱ ᱵᱟᱰᱟᱭ ᱦᱚᱪᱚ ᱛᱟᱯᱮ ᱢᱟ᱾ ᱟᱨ ᱤᱥᱥᱚᱨᱟᱜ ᱥᱩᱞᱩᱠ ᱚᱠᱟᱴᱟᱜ ᱥᱟᱱᱟᱢ ᱵᱩᱡᱽ ᱠᱷᱚᱱ ᱩᱯᱚᱨ ᱜᱮ, ᱚᱱᱟ ᱫᱚ ᱟᱯᱮᱭᱟᱜ ᱚᱱᱛᱚᱨ, ᱦᱩᱫᱤᱥ ᱵᱩᱸᱫᱤᱥ ᱢᱟᱹᱥᱤ ᱡᱤᱥᱩ ᱨᱮ ᱦᱚᱨᱦᱚ ᱡᱟᱸᱜᱮ ᱟᱠᱟᱭ ᱛᱟᱦᱮᱱᱟ᱾ ᱛᱤᱱᱟᱹᱜ ᱢᱚᱡᱽ ᱠᱟᱛᱷᱟ ᱱᱚᱰᱮ ᱯᱚᱞ ᱟᱯᱚᱥᱛᱚᱞᱮ ᱚᱞᱚᱜ ᱠᱟᱱ᱾ ᱢᱮᱱᱫᱟᱭ, ᱪᱮᱫᱟᱜ ᱯᱚᱞ ᱟᱯᱚᱥᱛᱚᱞ ᱫᱚ ᱚᱱᱟ ᱦᱟᱡᱚᱛ ᱨᱮ ᱫᱩᱲᱩᱵ ᱠᱟᱛᱮ ᱱᱚᱜᱼᱚ ᱱᱚᱣᱟ ᱚᱞᱚᱜ ᱫᱚᱭ ᱯᱚᱨᱛᱚᱱ ᱱᱟ? ᱪᱮᱫ ᱱᱚᱝᱠᱟᱱᱟᱜ ᱦᱩᱭᱱᱟ ᱩᱱᱤᱭᱟᱜ ᱢᱚᱱᱮ ᱨᱮ ᱡᱮ ᱱᱚᱜᱼᱚ ᱱᱚᱣᱟᱭ ᱚᱞᱚᱜ ᱠᱟᱱ ᱫᱚ? ᱡᱟᱣᱜᱮ ᱨᱟᱹᱥᱠᱟᱹᱜ ᱯᱮ᱾ ᱚᱠᱟᱨᱮ ᱢᱮᱱᱟᱭᱟ? ᱦᱟᱡᱚᱛ ᱨᱮ ᱢᱮᱱᱟᱭᱟ, ᱨᱳᱢ ᱨᱮᱭᱟᱜ ᱦᱟᱡᱚᱛ ᱨᱮ ᱢᱮᱱᱟᱭᱟ᱾ ᱟᱨ ᱱᱚᱰᱮ ᱚᱞᱚᱜ ᱠᱟᱱᱟ, ᱡᱟᱣᱜᱮ ᱪᱤᱠᱟᱹᱜ ᱯᱮ? ᱨᱟᱹᱥᱠᱟᱹᱜ ᱯᱮ᱾ ᱟᱨᱦᱚᱸᱧ ᱢᱮᱱᱟ, ᱯᱨᱚᱵᱷᱩ ᱨᱮ ᱨᱟᱹᱥᱠᱟᱹᱜ ᱯᱮ ᱵᱟᱲᱮ᱾ ᱚᱱᱠᱟ ᱠᱟᱛᱷᱟ ᱠᱚᱭ ᱚᱞᱮᱫ ᱠᱟᱱ ᱦᱟᱡᱚᱛ ᱠᱷᱚᱱᱟᱜ᱾ ᱟᱨ ᱯᱷᱤᱞᱤᱯ ᱨᱮᱱ ᱵᱚᱭᱦᱟ ᱢᱤᱥᱨᱟ ᱠᱚ ᱪᱮᱫ ᱠᱚ ᱫᱤᱲᱦᱚᱭ ᱠᱩᱨᱩᱢᱩᱴᱩᱭᱮᱫ ᱠᱟᱱ, ᱟᱯᱮᱭᱟᱜ ᱢᱟᱹᱦᱤᱨ ᱛᱮᱫ ᱫᱚ ᱥᱟᱱᱟᱢ ᱦᱚᱲ ᱠᱚᱴᱷᱮᱱ ᱪᱤᱠᱟᱹᱜ ᱢᱟ ᱵᱟᱲᱮ, ᱵᱟᱰᱟᱭᱚᱜ ᱢᱟ᱾ ᱯᱨᱚᱵᱷᱩ ᱫᱚ ᱪᱤᱠᱟᱹ ᱜᱮᱭᱟ? ᱥᱩᱨ ᱜᱮᱭᱟ ᱢᱮᱱᱛᱮ᱾ ᱡᱟᱦᱟᱱᱟᱜ ᱨᱮᱭᱟᱜ ᱜᱮ ᱟᱞᱚᱯᱮ ᱫᱟᱱᱫᱚᱜᱼᱟ᱾ ᱱᱚᱜᱼᱚ ᱱᱚᱣᱟ ᱟᱹᱰᱤ ᱢᱟᱨᱟᱝ ᱠᱟᱛᱷᱟ ᱱᱚᱰᱮ ᱢᱮᱱᱮᱫ ᱠᱟᱱᱟ, ᱡᱟᱦᱟᱱᱟᱜ ᱨᱮᱭᱟᱜ ᱟᱞᱚᱯᱮ ᱫᱟᱱᱫᱚᱜᱼᱟ ᱢᱮᱱᱮᱫ ᱠᱟᱱᱟ᱾ ᱮᱱᱛᱮ ᱤᱥᱥᱚᱨ ᱴᱷᱮᱱ ᱵᱚᱱ ᱦᱤᱡᱩᱜ ᱠᱟᱱ ᱠᱷᱟᱱ ᱚᱱᱟ ᱫᱟᱱ ᱫᱚ ᱟᱞᱚ ᱵᱚᱱ ᱤᱫᱤ ᱛᱚᱨᱟᱭ ᱢᱟ, ᱵᱤᱪᱠᱚᱢ ᱚᱱᱟ ᱫᱚᱵᱚᱱ ᱟᱲᱟᱜ ᱜᱤᱰᱤ ᱠᱟᱜ ᱢᱟ, ᱤᱥᱥᱚᱨ ᱜᱮᱵᱚᱱ ᱡᱤᱢᱟᱹᱣᱟᱭ ᱢᱟ᱾ ᱚᱸᱰᱮ ᱢᱮᱱᱮᱫ ᱠᱟᱱᱟ, ᱱᱚᱜᱼᱚᱭ ᱵᱚᱱ ᱯᱟᱲᱦᱟᱣ ᱠᱮᱫ ᱱᱚᱣᱟ ᱨᱮ ᱪᱮᱫ ᱱᱚᱝᱠᱟᱱᱟᱜ ᱢᱤᱫ ᱵᱟᱨ ᱚᱱᱠᱟᱱᱟᱜ ᱵᱤᱥᱮᱥ ᱠᱟᱛᱷᱟ ᱠᱚ ᱢᱮᱱᱟᱜᱼᱟ, ᱚᱱᱮ ᱤᱥᱥᱚᱨ ᱠᱷᱚᱱ ᱥᱩᱞᱩᱠ ᱧᱟᱢᱚᱜ ᱢᱮᱱᱮᱫ ᱠᱟᱱᱟᱭ, ᱡᱟᱦᱟᱱᱟᱜ ᱨᱮᱭᱟᱜ ᱜᱮ ᱟᱞᱚᱯᱮ ᱫᱟᱱ ᱫᱚᱜᱼᱟ᱾ ᱟᱹᱰᱤ ᱵᱤᱥᱮᱥ ᱱᱚᱣᱟ᱾ ᱱᱚᱣᱟ ᱫᱷᱟᱹᱨᱛᱤ ᱴᱩᱰᱟᱹᱝ ᱨᱮ ᱢᱮᱱᱟᱜ ᱵᱚᱱ ᱠᱷᱟᱡ, ᱡᱚᱱᱚᱢ ᱠᱟᱱ ᱦᱤᱞᱳᱜ ᱠᱷᱚᱡ ᱜᱮ ᱚᱱᱠᱟᱱᱟᱜ ᱫᱟᱱ ᱫᱚ ᱦᱮᱡ ᱯᱟᱲᱟᱜ ᱠᱟᱱᱟ ᱢᱟᱱᱣᱟ ᱡᱤᱭᱚᱱ ᱨᱮ᱾ ᱚᱱᱟᱛᱮ ᱢᱮᱱᱮᱫ ᱠᱟᱱᱟ, ᱟᱞᱚᱯᱮ ᱫᱟᱱ ᱫᱚᱜᱼᱟ᱾ ᱥᱟᱱᱟᱢᱟᱜ ᱨᱮ ᱜᱮ ᱠᱚᱭ ᱡᱚᱝ ᱟᱨ ᱱᱮᱦᱚᱨ ᱛᱮ ᱤᱥᱥᱚᱨ ᱴᱷᱮᱱ ᱪᱤᱠᱟᱹᱭ ᱯᱮ? ᱟᱹᱜᱩᱭ ᱯᱮ᱾ ᱚᱱᱟ ᱱᱮᱦᱚᱨ ᱥᱟᱞᱟᱜ ᱪᱤᱠᱟᱹ ᱤᱥᱥᱚᱨ ᱴᱷᱮᱱ ᱵᱟᱰᱟᱭᱚᱜ ᱢᱟᱭ ᱢᱮᱱᱮᱫ ᱠᱟᱱᱟ᱾ ᱟᱨ ᱤᱥᱥᱚᱨᱟᱜ ᱥᱩᱞᱩᱠ ᱥᱟᱱᱟᱢ ᱵᱩᱡᱽ ᱠᱷᱚᱱ ᱪᱤᱠᱟᱹ ᱜᱮᱭᱟ? ᱩᱯᱚᱨ ᱜᱮᱭᱟ, ᱢᱟᱱᱮ ᱥᱚᱨᱚᱥ ᱜᱮᱭᱟ᱾ ᱥᱟᱱᱟᱢ ᱵᱩᱡᱽ ᱠᱷᱚᱱ ᱥᱚᱨᱚᱥ ᱜᱮᱭᱟ᱾ ᱱᱚᱜᱼᱚ ᱱᱚᱣᱟ ᱠᱚ ᱯᱮᱭᱟ ᱡᱤᱱᱤᱥ ᱱᱚᱰᱮ ᱧᱮᱞ ᱧᱟᱢᱮᱫ ᱠᱟᱱ ᱤᱧ, ᱡᱟᱦᱟᱱᱟᱜ ᱨᱮᱭᱟᱜ ᱜᱮ ᱟᱞᱚᱯᱮ ᱪᱤᱠᱟᱹ ᱫᱟᱱᱫᱚᱜᱼᱟ᱾ ᱤᱱᱟᱹ ᱠᱟᱛᱮ ᱢᱮᱱᱮᱫ ᱠᱟᱱ, ᱥᱟᱱᱟᱢᱟᱜ ᱨᱮᱭᱟᱜ ᱜᱮ ᱪᱤᱠᱟᱹ ᱠᱚᱭ ᱡᱚᱝ ᱟᱨ ᱱᱮᱦᱚᱨ ᱥᱟᱞᱟᱜ ᱤᱥᱥᱚᱨ ᱴᱷᱮᱱ ᱪᱤᱠᱟᱹ ᱯᱮ? ᱟᱹᱜᱩᱭ ᱯᱮ᱾ ᱛᱮᱥᱟᱨᱟᱜ ᱢᱮᱱᱮᱫ ᱠᱟᱱ, ᱤᱥᱥᱚᱨᱟᱜ ᱥᱩᱞᱩᱠ ᱫᱚ ᱥᱟᱱᱟᱢ ᱵᱩᱡᱽ ᱠᱷᱚᱱ ᱪᱤᱠᱟᱹ ᱜᱮᱭᱟ? ᱥᱚᱨᱚᱥ ᱜᱮᱭᱟ᱾ ᱱᱚᱜᱼᱚ ᱱᱚᱣᱟ ᱠᱚ ᱵᱚᱱ ᱧᱮᱞᱮᱫ ᱠᱟᱱ ᱠᱷᱟᱡ, ᱯᱚᱞ ᱟᱯᱚᱥᱛᱚᱞ ᱚᱞᱚᱜ ᱠᱟᱱ, ᱱᱚᱣᱟ ᱨᱮ ᱪᱮᱫ ᱢᱮᱱᱟᱜᱼᱟ? ᱢᱤᱫᱴᱮᱱ ᱥᱩᱞᱩᱠ, ᱤᱥᱥᱚᱨᱟᱜ ᱥᱩᱞᱩᱠ ᱢᱮᱱᱟᱜᱼᱟ ᱱᱚᱣᱟ ᱨᱮ᱾ ᱚᱱᱮ ᱵᱚᱱ ᱟᱸᱡᱚᱢ ᱠᱮᱫ ᱮᱦᱚᱵ ᱨᱮᱜᱮ, ᱡᱟᱣᱜᱮ ᱨᱟᱹᱥᱠᱟᱹ ᱫᱚ ᱟᱞᱜᱟ ᱜᱮᱭᱟ, ᱚᱱᱮ ᱥᱟᱱᱟᱢᱟᱜ ᱛᱤᱱᱨᱮ ᱟᱵᱚᱣᱟᱜ ᱡᱤᱭᱚᱱ ᱨᱮ ᱵᱷᱟᱹᱜᱤ ᱥᱟᱺᱦᱤᱡ ᱛᱮ ᱪᱟᱞᱟᱜ ᱠᱟᱱ, ᱵᱷᱟᱹᱜᱤ ᱥᱟᱺᱦᱤᱡ ᱛᱮ ᱦᱩᱭᱩᱜ ᱠᱟᱱ᱾ ᱟᱨ ᱯᱚᱞ ᱟᱯᱚᱥᱛᱚᱞ ᱫᱚ ᱢᱮᱱᱮᱫ ᱠᱟᱱᱟ, ᱡᱟᱣᱜᱮ ᱪᱤᱠᱟᱹᱜ ᱯᱮ? ᱨᱟᱹᱥᱠᱟᱹᱜ ᱯᱮ᱾ ᱚᱱᱟᱛᱮ ᱢᱮᱱᱠᱷᱟᱱ ᱢᱤᱫᱴᱮᱱ ᱦᱟᱦᱟᱲᱟ ᱞᱮᱠᱟᱛᱮ ᱵᱚᱱ ᱢᱮᱱ ᱫᱟᱲᱮ ᱠᱮ, ᱛᱤᱱᱨᱮ ᱤᱧ ᱫᱩᱠᱩᱜ ᱠᱟᱱ, ᱦᱟᱹᱥᱩᱜ ᱠᱟᱱ, ᱪᱮᱫ ᱞᱮᱠᱟᱧ ᱥᱟᱨᱦᱟᱣ ᱠᱮᱭᱟ ᱤᱥᱥᱚᱨ ᱫᱚ? ᱦᱮᱸ ᱥᱮ ᱵᱟᱝ? ᱱᱚᱣᱟ ᱫᱚ ᱛᱷᱚᱲᱟ ᱜᱟᱱ ᱵᱩᱡᱷᱟᱹᱣ ᱛᱮᱦᱚᱸ ᱟᱹᱰᱤ ᱡᱩᱫᱟᱹ ᱥᱮ ᱦᱩᱫᱤᱥ ᱦᱚᱸ ᱟᱹᱰᱤ ᱡᱩᱫᱟᱹ ᱜᱮ ᱟᱴᱠᱟᱨᱚᱜ ᱠᱟᱱᱟ, ᱥᱮ ᱵᱟᱝ? ᱡᱟᱦᱟᱸ ᱛᱤᱱᱟᱹᱜ ᱥᱟᱱᱟᱢᱟᱜ ᱢᱚᱡᱽ ᱫᱷᱟᱨᱟᱛᱮ ᱪᱟᱞᱟᱜ ᱠᱟᱱᱟ, ᱛᱚᱵᱮ ᱨᱟᱹᱥᱠᱟᱹ ᱫᱚ ᱟᱹᱰᱤ ᱟᱞᱜᱟ ᱜᱮᱭᱟ᱾ ᱢᱮᱱᱠᱷᱟᱱ ᱛᱤᱱᱨᱮ ᱤᱧᱟᱹᱜ ᱡᱤᱭᱚᱱ ᱨᱮ ᱵᱮᱥᱩᱞᱩᱠ, ᱥᱟᱱᱛᱟᱣ, ᱨᱮᱸᱜᱮᱡ ᱛᱮᱛᱟᱝ, ᱟᱭᱢᱟ ᱞᱮᱠᱟ ᱫᱟᱹᱱᱫᱤ, ᱪᱮᱫ ᱞᱮᱠᱟᱛᱤᱧ ᱨᱟᱹᱥᱠᱟᱹᱜᱼᱟ? ᱦᱩᱫᱤᱥ ᱨᱮᱭᱟᱜ ᱠᱟᱛᱷᱟ ᱠᱟᱱᱟ ᱱᱚᱣᱟ ᱫᱚ᱾ ᱢᱮᱱᱠᱷᱟᱱ ᱯᱚᱞ ᱟᱯᱚᱥᱛᱚᱞᱮ ᱢᱮᱱᱮᱫ ᱠᱟᱱ, ᱡᱟᱦᱟᱱᱟᱜ ᱨᱮᱜᱮ ᱟᱞᱚᱯᱮ ᱪᱤᱠᱟᱹᱜᱼᱟ, ᱫᱟᱱᱫᱚᱜᱼᱟ᱾ ᱥᱟᱱᱟᱢᱟᱜ ᱨᱮᱜᱮ ᱠᱚᱭ ᱡᱚᱝ ᱟᱨ ᱱᱮᱦᱚᱨ ᱛᱮ ᱤᱥᱚᱨ ᱴᱷᱮᱱ ᱵᱟᱲᱟᱭ ᱦᱚᱪᱚᱭ ᱯᱮ᱾ ᱟᱫᱚ ᱛᱤᱱᱨᱮ ᱱᱚᱜᱼᱚ ᱱᱟ ᱠᱚᱵᱚᱱ ᱪᱤᱠᱟᱹᱭ ᱠᱷᱟᱡ, ᱮᱸᱰᱮᱠᱷᱟᱱ ᱠᱷᱟᱹᱴᱤ ᱜᱮ ᱟᱵᱚ ᱫᱚ ᱵᱚᱱ ᱨᱟᱹᱥᱠᱟᱹ ᱫᱟᱲᱮᱭᱟᱜᱼᱟ ᱤᱥᱚᱨ ᱨᱮ᱾ ᱤᱥᱚᱨ ᱨᱮᱵᱚᱱ ᱨᱟᱹᱥᱠᱟᱹ ᱫᱟᱲᱮᱭᱟᱜᱼᱟ, ᱯᱨᱚᱵᱷᱩ ᱨᱮᱵᱚᱱ ᱨᱟᱹᱥᱠᱟᱹ ᱫᱟᱲᱮᱭᱟᱜᱼᱟ, ᱥᱮ ᱵᱟᱝ? ᱱᱚᱣᱟ ᱫᱷᱟᱹᱨᱛᱤ ᱴᱩᱰᱟᱹᱝ ᱨᱮ ᱦᱩᱭ ᱫᱟᱲᱮᱭᱟᱜᱼᱟ, ᱚᱱᱟ ᱨᱟᱹᱥᱠᱟᱹ ᱠᱚᱫᱚ ᱵᱟᱝ ᱧᱟᱢᱚᱜᱼᱟ ᱫᱷᱟᱹᱨᱛᱤ ᱞᱮᱠᱟᱛᱮ, ᱢᱮᱱᱠᱷᱟᱱ ᱛᱤᱱᱨᱮᱵᱚᱱ ᱵᱷᱚᱨᱥᱟᱜ ᱠᱟᱱ ᱠᱷᱟᱡ ᱤᱥᱚᱨ ᱨᱮ, ᱠᱷᱟᱹᱴᱤ ᱚᱱᱟ ᱨᱟᱹᱥᱠᱟᱹ ᱤᱥᱚᱨ ᱫᱚᱭ ᱮᱢᱚᱜᱼᱟ᱾ ᱢᱟᱱᱮ ᱢᱮᱱᱮᱫ ᱠᱟᱱ ᱞᱮᱠᱟ, ᱟᱨ ᱤᱥᱚᱨᱟᱜ ᱥᱩᱞᱩᱠ ᱥᱟᱱᱟᱢ ᱵᱩᱡᱽ ᱠᱷᱚᱱ ᱪᱤᱠᱟᱹ ᱜᱮᱭᱟ, ᱥᱚᱨᱚᱥ ᱜᱮᱭᱟ, ᱚᱱᱠᱟ ᱜᱮ ᱤᱥᱚᱨ ᱵᱚᱱ ᱨᱟᱹᱥᱠᱟᱹ ᱫᱟᱲᱮᱭᱟᱜᱼᱟ᱾ ᱢᱮᱱᱮᱫ ᱠᱟᱱᱟᱭ, ᱛᱤᱱᱨᱮ ᱟᱵᱚ ᱥᱟᱱᱟᱢ ᱚᱠᱛᱮ ᱵᱚᱱ ᱨᱟᱹᱥᱠᱟᱹᱜ ᱠᱟᱱ ᱠᱷᱟᱡ, ᱚᱱᱟ ᱨᱮᱭᱟᱜ ᱢᱟᱱᱮ ᱱᱚᱣᱟ ᱠᱟᱱ ᱜᱮᱭᱟ, ᱫᱩᱠ ᱚᱠᱛᱮ ᱨᱮᱦᱚᱸ ᱵᱚᱱ ᱪᱤᱠᱟᱹᱜ ᱢᱟᱵᱚᱱ, ᱨᱟᱹᱥᱠᱟᱹᱜ ᱢᱟ᱾ ᱟᱨ ᱟᱵᱚᱣᱟᱜ ᱨᱟᱹᱥᱠᱟᱹ ᱨᱮᱭᱟᱜ ᱱᱮᱣ ᱫᱚ ᱚᱠᱟᱨᱮ ᱢᱮᱱᱟᱜᱼᱟ? ᱡᱤᱥᱩ ᱢᱟᱹᱥᱤ ᱨᱮ, ᱤᱥᱚᱨ ᱨᱮ᱾ ᱟᱵᱚᱣᱟᱜ ᱱᱮᱣ, ᱨᱟᱹᱥᱠᱟᱹ ᱨᱮᱭᱟᱜ ᱱᱮᱣ ᱫᱚ ᱚᱸᱰᱮ ᱦᱩᱭᱩᱜ ᱠᱟᱱᱟ᱾ ᱟᱫᱚ ᱱᱚᱜᱼᱚ ᱱᱚᱣᱟ ᱠᱚᱵᱚᱱ ᱟᱸᱡᱚᱢᱮᱫ ᱠᱟᱱ ᱥᱮᱵᱚᱱ ᱪᱮᱪᱮᱫ ᱠᱟᱱ ᱥᱟᱨᱦᱟᱣ ᱨᱮᱭᱟᱜ ᱫᱷᱟᱨᱟ, ᱚᱱᱟ ᱫᱟᱱ ᱫᱚ ᱚᱠᱟᱴᱟᱜ ᱢᱮᱱᱟᱜᱼᱟ, ᱚᱱᱟ ᱫᱚ ᱟᱞᱚᱵᱚᱱ ᱫᱚᱦᱚᱭ ᱢᱟ᱾ ᱚᱱᱟ ᱫᱟᱱ ᱫᱚ ᱟᱵᱚ ᱴᱷᱮᱱ ᱫᱚ ᱟᱞᱚᱵᱚᱱ ᱫᱟᱱᱫᱚᱜ ᱢᱟ᱾ ᱥᱟᱱᱟᱢᱟᱜ ᱜᱮ ᱠᱚᱭ ᱡᱚᱝ ᱥᱟᱞᱟᱜ ᱤᱥᱚᱨ ᱴᱷᱮᱱ ᱵᱚᱱ ᱟᱹᱜᱩᱭᱟ᱾ ᱟᱨ ᱤᱥᱚᱨᱟᱜ ᱥᱩᱞᱩᱠ ᱥᱟᱱᱟᱢ ᱵᱩᱡᱽ ᱠᱷᱚᱱ ᱪᱤᱠᱟᱹ ᱜᱮᱭᱟ? ᱥᱚᱨᱚᱥ ᱜᱮᱭᱟ᱾ ᱚᱱᱟᱛᱮ ᱢᱮᱱᱮᱫ ᱠᱟᱱ, ᱟᱵᱚᱣᱟᱜ ᱨᱟᱹᱥᱠᱟᱹ ᱨᱮᱭᱟᱜ ᱱᱮᱣ ᱫᱚ ᱡᱤᱥᱩ ᱴᱷᱮᱱ ᱦᱩᱭᱩᱜ ᱠᱟᱱᱟ᱾ ᱟᱨ ᱤᱱᱟᱹ ᱠᱟᱛᱮ ᱫᱚᱥᱟᱨ ᱫᱚ ᱢᱮᱱᱮᱫ ᱠᱟᱱᱟ, ᱡᱩᱫᱤ ᱵᱚᱱ ᱨᱟᱹᱥᱠᱟᱹᱜ ᱠᱟᱱ, ᱡᱟᱣ ᱜᱮᱵᱚᱱ ᱨᱟᱹᱥᱠᱟᱹᱜ ᱠᱟᱱ ᱠᱷᱟᱡ, ᱛᱚᱵᱮ ᱫᱚ ᱵᱚᱱ ᱵᱩᱡᱷᱟᱹᱣ ᱫᱟᱲᱮᱭᱟᱜᱼᱟ ᱡᱮ ᱥᱟᱱᱟᱢ ᱚᱠᱛᱮ ᱨᱮ, ᱢᱩᱥᱠᱤᱞ ᱚᱠᱛᱮ ᱨᱮᱦᱚᱸ ᱨᱟᱹᱥᱠᱟᱹ ᱵᱚᱱ ᱠᱩᱨᱩᱢᱩᱴᱩᱭᱮᱫ ᱠᱟᱱ ᱠᱷᱟᱡ, ᱟᱵᱚ ᱵᱚᱱ ᱪᱮᱫ ᱮᱫ ᱠᱟᱱᱟ ᱥᱟᱱᱟᱢᱟᱜ᱾ ᱟᱵᱚ ᱵᱚᱱ ᱪᱮᱫ ᱮᱫ ᱠᱟᱱᱟ ᱵᱚᱱ ᱪᱮᱫ ᱞᱮᱠᱟ ᱨᱟᱹᱥᱠᱟᱹᱜ ᱦᱩᱭᱩᱜᱼᱟ ᱯᱨᱚᱵᱷᱩ ᱨᱮ᱾ ᱱᱚᱰᱮ ᱯᱚᱞ ᱟᱯᱚᱥᱛᱚᱞᱮ ᱢᱮᱱᱮᱫ ᱠᱟᱱᱟ, ᱤᱥᱚᱨ ᱥᱟᱨᱦᱟᱣᱤ ᱨᱮᱭᱟᱜ ᱥᱟᱱᱟᱢ ᱚᱠᱛᱮ ᱨᱮ, ᱦᱮᱸ, ᱩᱱᱤ ᱫᱚ ᱟᱭᱢᱟ ᱚᱱᱠᱟᱱᱟᱜ ᱢᱩᱥᱠᱤᱞᱟᱜ ᱠᱚ ᱧᱮᱞ ᱯᱟᱨᱚᱢ ᱟᱹᱜᱩ ᱠᱟᱜᱼᱟ, ᱮᱱᱦᱚᱸ ᱯᱚᱞ ᱟᱯᱚᱥᱛᱚᱞ ᱫᱚ ᱤᱥᱚᱨ ᱨᱮ ᱡᱤᱢᱟᱹ ᱛᱩᱞᱩᱡ ᱡᱟᱣ ᱩᱱᱤ ᱜᱮ ᱪᱤᱠᱟᱹ ᱠᱟᱛᱮ ᱥᱟᱨᱦᱟᱣ ᱠᱟᱫᱮᱭᱟ᱾ ᱢᱮᱱ ᱫᱟᱲᱮᱭᱟᱜ ᱠᱮᱭᱟ ᱵᱚᱱ, ᱚᱱᱮ ᱵᱚᱱ ᱪᱮᱫ ᱟᱹᱜᱩ ᱟᱠᱟᱫ ᱪᱟᱞᱟᱣᱮᱱ ᱚᱠᱛᱮ ᱠᱚᱨᱮ ᱦᱚᱸ, ᱡᱚᱵᱟᱜ ᱡᱤᱭᱚᱱ ᱵᱚᱱ ᱧᱮᱞ ᱞᱮᱠᱷᱟᱱ ᱩᱱᱤᱭᱟᱜ ᱥᱟᱱᱟᱢ ᱫᱩᱠ, ᱩᱱᱟᱹᱜ ᱢᱩᱦᱤᱱ ᱠᱚ ᱦᱮᱡ ᱤᱫᱤᱭᱟ, ᱮᱱ ᱨᱮᱦᱚᱸ ᱢᱩᱪᱟᱹᱫ ᱫᱷᱟᱹᱵᱤᱡ ᱤᱥᱚᱨ ᱨᱮ ᱯᱟᱹᱛᱭᱟᱹᱣ ᱛᱟᱦᱮᱸ ᱠᱟᱛᱮ ᱤᱥᱚᱨ ᱜᱮ ᱪᱤᱠᱟᱹ ᱠᱮᱫᱮᱭᱟ? ᱥᱟᱨᱦᱟᱣ ᱠᱮᱫᱮᱭᱟ᱾ ᱧᱮᱞ ᱫᱟᱲᱮᱭᱟᱜ ᱠᱟᱱᱟ ᱵᱚᱱ᱾ ᱛᱚᱵᱮ ᱫᱚ ᱢᱟᱱᱚᱛᱟᱱ ᱠᱚ, ᱟᱵᱚᱣᱟᱜ ᱡᱤᱭᱚᱱ ᱫᱚ ᱢᱤᱫᱴᱮᱱ ᱪᱮᱫ ᱞᱮᱠᱟᱱᱟᱜ ᱡᱤᱭᱚᱱ ᱦᱩᱭᱩᱜ ᱠᱟᱱᱟ? ᱢᱮᱱᱮᱫ ᱠᱟᱱᱟ ᱵᱚᱦᱚᱜ ᱠᱟᱛᱷᱟ, ᱥᱟᱨᱦᱟᱣ ᱨᱮᱭᱟᱜ ᱡᱤᱭᱚᱱ ᱦᱩᱭᱩᱜ ᱠᱟᱱᱟ᱾ ᱢᱮᱛᱟᱜ ᱢᱮ, ᱮᱠᱮᱱ ᱨᱟᱹᱥᱠᱟᱹ ᱚᱠᱛᱮ ᱫᱚ ᱵᱟᱝ, ᱮᱠᱮᱱ ᱥᱩᱞᱩᱠ ᱚᱠᱛᱮ ᱫᱚ ᱵᱟᱝ, ᱢᱮᱱᱠᱷᱟᱱ ᱵᱮᱥᱩᱞᱩᱠ, ᱢᱩᱦᱤᱱ, ᱢᱩᱥᱠᱤᱞ, ᱦᱟᱹᱥᱩ ᱮᱢᱟᱱ ᱛᱮ ᱦᱤᱡᱩᱜ ᱮᱱ ᱨᱮᱦᱚᱸ ᱤᱥᱚᱨ ᱜᱮᱵᱚᱱ ᱪᱤᱠᱟᱹ ᱵᱚᱱ ᱥᱟᱨᱦᱟᱣ ᱵᱚᱱ᱾ ᱛᱚᱵᱮ ᱜᱮᱵᱚᱱ ᱢᱮᱱ ᱫᱟᱲᱮ ᱠᱮᱭᱟ ᱟᱵᱚᱣᱟᱜ ᱫᱚ ᱢᱤᱫᱴᱮᱱ ᱥᱟᱨᱦᱟᱣ ᱨᱮᱭᱟᱜ, ᱤᱥᱚᱨ ᱥᱟᱨᱦᱟᱣ ᱨᱮᱭᱟᱜ ᱢᱤᱫᱴᱮᱱ ᱡᱤᱭᱚᱱ᱾ ᱛᱚᱵᱮ ᱵᱚᱱ ᱢᱮᱱ ᱫᱟᱲᱮᱭᱟᱜᱼᱟ᱾ ᱟᱫᱚ ᱚᱱᱟᱛᱮ ᱫᱮ ᱵᱚᱱ ᱠᱩᱨᱩᱢᱩᱴᱩᱭ, ᱵᱚᱱ ᱪᱮᱫ ᱤᱥᱚᱨᱟᱜ ᱜᱚᱜ ᱟᱜ ᱠᱚ, ᱚᱱᱮ ᱟᱭᱢᱟ ᱥᱚᱥᱛᱚᱨ ᱧᱟᱢᱚᱜ ᱠᱟᱱ, ᱚᱱᱟ ᱠᱚ ᱯᱟᱲᱦᱟᱣ ᱠᱟᱛᱮ ᱡᱮᱢᱚᱱ ᱟᱵᱚ ᱵᱚᱱ ᱫᱤᱲᱦᱚ ᱤᱫᱤᱜ ᱢᱟ ᱫᱤᱱ ᱠᱮ ᱫᱤᱱ, ᱟᱨ ᱤᱥᱥᱚᱨ ᱜᱮ ᱵᱟᱲᱮ ᱵᱚᱱ ᱪᱤᱠᱟᱹᱭ ᱢᱟᱵᱚᱱ, ᱥᱟᱨᱦᱟᱣ ᱢᱟ, ᱩᱱᱤ ᱵᱚᱱ ᱨᱟᱹᱥᱠᱟᱹᱜ ᱢᱟ᱾ ᱟᱹᱰᱤ ᱢᱚᱡᱽ ᱵᱚᱱ ᱪᱮᱫ ᱠᱮᱫᱟ ᱨᱳᱵᱵᱟᱨ ᱨᱮᱭᱟᱜ ᱯᱟᱴ ᱨᱮ᱾ ᱫᱮᱞᱟ ᱥᱳᱢᱵᱟᱨ ᱨᱮᱭᱟᱜ ᱯᱟᱴ ᱨᱮᱵᱚᱱ ᱪᱟᱞᱟᱜᱼᱟ ᱟᱨ ᱱᱚᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ, ᱯᱟᱹᱪᱨᱤ ᱞᱟᱹᱸᱫᱩᱲᱚᱜ ᱞᱟᱹᱜᱤᱫ ᱠᱚᱭ ᱡᱚᱝ᱾ ᱟᱨ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱥᱚᱧᱡᱤᱵ᱾ ᱫᱮᱞᱟ ᱵᱚᱱ ᱧᱮᱞᱟ ᱥᱳᱢ ᱦᱤᱞᱳᱜ ᱨᱮᱭᱟᱜ ᱯᱟᱴ᱾ ᱵᱚᱦᱚᱜ ᱠᱟᱛᱷᱟ ᱱᱤᱭᱟᱹ ᱞᱮᱠᱟ ᱢᱮᱱᱮᱫ ᱠᱟᱱᱟᱭ, ᱯᱟᱹᱪᱨᱤ ᱞᱟᱹᱸᱫᱩᱲ ᱞᱟᱹᱜᱤᱫ ᱠᱚᱭ ᱡᱚᱝ᱾ ᱟᱨ ᱱᱚᱣᱟ ᱯᱟᱴ ᱨᱮᱵᱚᱱ ᱧᱮᱞᱟ, ᱟᱹᱰᱤ ᱢᱚᱡᱽ ᱯᱟᱴ ᱨᱮ ᱱᱚᱰᱮ ᱢᱮᱱᱚᱜ ᱠᱟᱱᱟ, ᱢᱤᱫᱴᱟᱝ ᱚᱞᱚᱜ ᱤᱡ ᱢᱮᱱᱮᱫ ᱠᱟᱱᱟᱭ, ᱟᱨ ᱩᱱᱤ ᱱᱚᱰᱮ ᱚᱞ ᱢᱮᱱᱟᱜᱼᱟ ᱡᱮ ᱚᱛ ᱨᱮ ᱚᱠᱟ ᱞᱮᱠᱟ ᱨᱚᱝ ᱵᱚᱱ ᱨᱚᱝᱟ, ᱚᱱᱠᱟ ᱦᱩᱫᱤᱥ ᱡᱚᱝᱚᱜᱼᱟ ᱵᱚᱱ, ᱡᱮᱢᱚᱱ ᱵᱚᱱ ᱨᱚᱝ ᱤᱫᱤᱜ ᱠᱟᱱᱟ ᱟᱨ ᱨᱚᱝ ᱨᱚᱝ ᱛᱮ ᱵᱷᱤᱛ ᱟᱲᱮ ᱵᱚᱱ ᱥᱮᱴᱮᱨᱮᱱ ᱟᱨ ᱚᱸᱰᱮ ᱵᱚᱱ ᱮᱥᱮᱫ ᱮᱱᱟ᱾ ᱚᱠᱟ ᱞᱮᱠᱟ ᱛᱮᱵᱚᱱ ᱚᱸᱰᱮ ᱩᱰᱩᱠᱚᱜᱼᱟ? ᱩᱰᱩᱠᱚᱜ ᱞᱟᱹᱜᱤᱫ ᱡᱟᱭᱜᱟ ᱵᱟᱹᱱᱩᱜᱼᱟ᱾ ᱟᱨ ᱩᱰᱩᱠᱚᱜ ᱞᱟᱹᱜᱤᱫ ᱫᱚ ᱚᱱᱟ ᱨᱚᱝ ᱪᱚᱴ, ᱚᱱᱟ ᱵᱮᱨᱮᱞᱟᱜ ᱨᱮᱜᱮ ᱞᱮᱵᱮᱫ ᱠᱟᱛᱮ ᱩᱰᱩᱠᱚᱜ ᱦᱩᱭᱩᱜᱼᱟ᱾ ᱛᱚ ᱚᱱᱟ ᱫᱚ ᱥᱚᱢᱵᱷᱚᱵ ᱵᱟᱝ ᱧᱮᱞᱚᱜ ᱠᱟᱱᱟ, ᱢᱮᱱᱫᱚ ᱮᱥᱮᱫ ᱩᱛᱟᱹᱨ ᱠᱟᱱᱟ ᱵᱚᱱ᱾ ᱚᱱᱟ ᱟᱵᱚ ᱵᱚᱱ ᱢᱚᱱ ᱨᱮᱵᱚᱱ ᱦᱩᱫᱤᱥ ᱡᱚᱝᱚᱜ, ᱚᱱᱠᱟᱱ ᱚᱵᱚᱥᱛᱷᱟ ᱚᱠᱟᱴᱟᱜ ᱟᱵᱚᱣᱟᱜ ᱡᱤᱵᱚᱱ ᱨᱮᱦᱚᱸ ᱦᱤᱡᱩᱜ ᱜᱮᱭᱟ᱾ ᱟᱨ ᱚᱱᱠᱟ ᱛᱮᱵᱚᱱ ᱮᱥᱮᱫᱚᱜ ᱜᱮᱭᱟ ᱟᱨ ᱟᱵᱚᱣᱟᱜ ᱯᱟᱹᱛᱭᱟᱹᱣ ᱵᱤᱥᱣᱟᱥ ᱠᱷᱚᱱ ᱟᱵᱚ ᱵᱚᱱ ᱯᱟᱹᱪᱷᱩᱣᱟᱹᱜ ᱜᱮᱭᱟ᱾ ᱩᱱ ᱡᱚᱠᱷᱚᱡ ᱟᱵᱚ ᱤᱥᱥᱚᱨ ᱠᱷᱚᱡ ᱦᱚᱸᱵᱚᱱ ᱥᱟᱺᱜᱤᱧ ᱩᱛᱟᱹᱨᱚᱜ ᱜᱮᱭᱟ ᱢᱮᱱᱛᱮ ᱢᱮᱱᱚᱜ ᱠᱟᱱᱟ ᱱᱚᱣᱟ ᱯᱟᱴ ᱨᱮ᱾ ᱚᱱᱠᱟ ᱛᱮᱜᱮ ᱱᱚᱰᱮ ᱯᱟᱴ ᱨᱮ ᱢᱮᱱᱚᱜ ᱠᱟᱱᱟ, 40 ᱵᱚᱪᱷᱚᱨ ᱦᱟᱹᱵᱤᱡ ᱫᱚ ᱤᱥᱨᱟᱭᱮᱞ ᱤᱥᱥᱚᱨ ᱵᱟᱵᱟᱭ ᱩᱱᱠᱩ ᱚᱱᱟ ᱦᱟᱦᱟᱝᱠᱟᱨ ᱨᱮ ᱧᱮᱞ ᱠᱚᱣᱟ ᱵᱚᱱ, ᱟᱭᱢᱟ ᱞᱮᱠᱟᱱ ᱦᱟᱱᱛᱮ ᱱᱟᱛᱮ ᱩᱱᱠᱩ ᱠᱚ ᱚᱸᱰᱮ ᱛᱟᱦᱮᱸ ᱞᱮᱱ ᱟᱨ ᱛᱟᱦᱮᱸ ᱠᱟᱛᱮ 40 ᱵᱚᱪᱷᱚᱨ ᱨᱮ ᱩᱱᱠᱩ ᱠᱚ ᱪᱮᱫ ᱧᱟᱢ ᱠᱮᱫᱟ ᱤᱥᱥᱚᱨ ᱴᱷᱮᱡ ᱵᱷᱚᱨᱥᱟ ᱟᱨ ᱠᱚᱭ ᱡᱚᱝ ᱠᱚ᱾ ᱟᱨ ᱵᱤᱥᱮᱥ ᱠᱟᱛᱮ ᱱᱚᱣᱟ ᱯᱟᱴ ᱨᱮ ᱢᱮᱛᱟ ᱵᱚᱱ ᱠᱟᱱᱟᱭ ᱠᱚᱭ ᱡᱚᱝ ᱞᱟᱹᱜᱤᱫ ᱥᱩᱨᱚᱜ ᱟᱨ ᱤᱥᱥᱚᱨᱟᱜ ᱦᱩᱠᱩᱢ ᱞᱮᱠᱟᱛᱮ ᱪᱟᱞᱟᱜ᱾ ᱧᱮᱞ ᱠᱚᱣᱟ ᱵᱚᱱ ᱱᱩᱠᱩ ᱚᱸᱰᱮ ᱠᱷᱚᱡ ᱩᱰᱩᱠ ᱟᱹᱜᱩ ᱠᱮᱫ ᱠᱚᱣᱟ, ᱮᱱᱨᱮᱦᱚᱸ ᱛᱮ ᱦᱟᱦᱟᱝᱠᱟᱨ ᱠᱷᱚᱡ ᱩᱱᱠᱩ ᱢᱚᱡᱽ ᱡᱟᱭᱜᱟ ᱤᱫᱤ ᱞᱟᱹᱜᱤᱫ ᱤᱥᱥᱚᱨᱮ ᱯᱚᱱᱛᱷᱟᱣ ᱟᱠᱟᱫ ᱛᱟᱦᱮᱱᱟ᱾ ᱚᱱᱟ ᱡᱟᱭᱜᱟ ᱨᱮ ᱩᱱᱠᱩ ᱠᱚᱣᱟᱜ ᱦᱩᱫᱤᱥ ᱢᱩᱫᱤᱥ ᱛᱟᱦᱮᱸ ᱞᱮᱱ ᱛᱟᱠᱚᱣᱟ, ᱟᱫᱚ ᱢᱚᱡᱽ ᱡᱟᱭᱜᱟ ᱚᱠᱟᱴᱟᱜ ᱢᱮᱱ ᱠᱟᱜ ᱠᱚᱣᱟᱭ, ᱚᱱᱟ ᱡᱟᱭᱜᱟ ᱫᱚ ᱦᱩᱭᱩᱜ ᱞᱟᱹᱜᱤᱫ ᱚᱱᱠᱟᱱ ᱮᱠᱫᱚᱢ ᱢᱚᱡᱽ, ᱪᱮᱫ ᱠᱚ ᱢᱮᱛᱟᱜᱼᱟ, ᱚᱱᱟ ᱠᱚ ᱜᱷᱟᱥ ᱟᱱᱟᱜ ᱠᱷᱮᱛ, ᱟᱨ ᱟᱹᱰᱤ ᱢᱚᱡᱽ ᱯᱷᱚᱥᱚᱞ ᱠᱚ ᱦᱩᱭᱩᱜ ᱚᱱᱠᱟᱱ ᱡᱟᱭᱜᱟ᱾ ᱢᱮᱱᱫᱚ ᱤᱥᱚᱨ ᱵᱟᱵᱟ ᱱᱚᱝᱠᱟᱱ ᱡᱟᱭᱜᱟᱭ ᱤᱫᱤ ᱠᱮᱫ ᱠᱚᱣᱟ, ᱚᱠᱟᱴᱟᱜ ᱡᱟᱭᱜᱟ ᱨᱮ ᱞᱟᱹᱴᱩ ᱨᱟᱡᱽ ᱨᱟᱡᱚᱥᱛᱤ ᱠᱚ ᱛᱟᱦᱮᱸ ᱞᱮᱱ, ᱩᱱᱠᱩ ᱫᱟᱲᱮᱭᱟᱱ ᱟᱨ ᱩᱱᱠᱩᱣᱟᱜ ᱣᱟᱞ ᱠᱚ ᱚᱠᱟᱴᱟᱜ ᱯᱟᱹᱪᱨᱤ ᱠᱚ ᱛᱮᱦᱚᱸ ᱩᱱᱠᱩᱣᱟᱜ ᱢᱚᱴᱟ ᱛᱟᱦᱮᱸ ᱞᱮᱱᱟ᱾ ᱟᱨ ᱚᱱᱟ ᱠᱚ ᱵᱟᱵᱚᱫ ᱛᱮ ᱩᱱᱠᱩ ᱠᱚ ᱧᱮᱞ ᱥᱮᱴᱮᱨᱮᱱ ᱚᱱᱠᱟᱱ ᱡᱟᱭᱜᱟ ᱨᱮ ᱱᱤᱛ ᱤᱥᱚᱨ ᱵᱟᱵᱟᱭ ᱩᱱᱠᱩ ᱦᱩᱠᱩᱢ ᱟᱠᱚ ᱠᱟᱱᱟᱭ, ᱛᱷᱤᱨ ᱠᱚᱜ ᱛᱟᱦᱮᱱᱚᱜ ᱯᱮ᱾ ᱟᱨ 6 ᱫᱤᱱ ᱦᱟᱹᱵᱤᱡ ᱩᱱᱠᱩ ᱠᱚ ᱛᱷᱤᱨ ᱛᱟᱦᱮᱱᱟ ᱟᱨ ᱚᱱᱟ ᱡᱮᱨᱤᱠᱳ ᱚᱱᱟ ᱥᱚᱦᱚᱨ ᱫᱚᱠᱚ ᱟᱹᱪᱩᱨᱚᱜ ᱠᱟᱱᱟ᱾ ᱟᱨ ᱚᱱᱠᱟᱛᱮ ᱤᱥᱚᱨ ᱵᱟᱵᱟ ᱢᱮᱛᱟᱜ ᱠᱚᱣᱟᱭ, 7 ᱨᱮᱭᱟᱜ ᱫᱤᱱ ᱨᱮ ᱡᱳᱨ ᱠᱟᱛᱮ ᱤᱥᱚᱨ ᱥᱟᱨᱦᱟᱣ ᱯᱮ᱾ ᱟᱨ ᱡᱮᱞᱮᱠᱟ ᱠᱚ ᱥᱟᱨᱦᱟᱣ ᱮᱫᱮᱭᱟ, ᱚᱱᱠᱟᱜᱮ ᱚᱱᱟ ᱡᱮᱨᱤᱠᱳ ᱚᱱᱟ ᱥᱚᱦᱚᱨ ᱫᱚ ᱚᱱᱟ ᱞᱟᱹᱸᱫᱩᱲᱚᱜ ᱠᱟᱱᱟ᱾ ᱟᱨ ᱚᱱᱠᱟ ᱛᱮᱵᱚᱱ ᱧᱮᱞ ᱧᱟᱢᱟ ᱤᱥᱚᱨ ᱵᱟᱵᱟ ᱚᱠᱟᱴᱟᱜ ᱯᱚᱱᱛᱷᱟ ᱛᱟᱦᱮᱸ ᱞᱮᱱᱟ, ᱚᱱᱟ ᱯᱩᱨᱟᱹᱜ ᱠᱟᱱ ᱛᱟᱠᱚᱣᱟ᱾ ᱟᱵᱚ ᱵᱚᱱ ᱧᱮᱞᱟ, ᱩᱱᱠᱩ ᱴᱷᱮᱱ ᱫᱟᱲᱮ ᱛᱟᱦᱮᱸ ᱞᱮᱱ ᱜᱮᱭᱟ ᱞᱟᱹᱲᱦᱟᱹᱭ ᱞᱟᱹᱜᱤᱫ, ᱩᱱᱠᱩ ᱴᱷᱮᱱ ᱥᱟᱵ ᱫᱟᱵ ᱦᱟᱛᱤᱭᱟᱨ ᱠᱚ ᱛᱟᱦᱮᱸ ᱞᱮᱱ ᱨᱮᱦᱚᱸ, ᱩᱱᱠᱩ ᱚᱱᱠᱟ ᱵᱟᱝᱠᱚ ᱪᱤᱠᱟᱹᱣ ᱠᱮᱫᱟ᱾ ᱢᱮᱱᱫᱚ ᱤᱥᱚᱨ ᱵᱟᱵᱟᱣᱟᱜ ᱦᱩᱠᱩᱢ ᱞᱮᱠᱟ ᱛᱮᱠᱚ ᱩᱱᱠᱩ ᱠᱚ ᱟᱸᱡᱚᱢ ᱠᱮᱫ ᱟᱨ ᱠᱚ ᱚᱠᱚᱭᱴᱟᱜ ᱞᱟᱹᱲᱦᱟᱹᱭ ᱟᱹᱱᱤᱡ ᱠᱚᱦᱚᱸ ᱠᱚ ᱛᱟᱦᱮᱸ ᱞᱮᱱ ᱨᱮᱦᱚᱸ, ᱩᱱᱠᱩᱣᱟᱜ ᱥᱟᱵ ᱫᱟᱵ ᱠᱚ ᱫᱚᱦᱚ ᱠᱟᱜ ᱛᱟᱦᱮᱱᱟ᱾ ᱟᱨ ᱢᱮᱱᱫᱚ ᱚᱠᱚᱭᱴᱟᱜ ᱠᱚ ᱥᱮᱨᱮᱧ ᱟᱹᱱᱤᱡ ᱠᱚ, ᱚᱠᱚᱭᱴᱟᱜ ᱟᱹᱜᱩᱣᱟ, ᱚᱠᱚᱭᱴᱟᱜ ᱠᱚ ᱛᱟᱦᱮᱱᱟ ᱞᱮᱵᱤ ᱠᱚ, ᱩᱱᱠᱩ ᱡᱚᱛᱚ ᱠᱚ ᱵᱟᱡᱽᱱᱟᱣ ᱟᱛᱮᱫ ᱠᱚ ᱥᱮᱨᱮᱧ ᱟᱛᱮᱫ ᱩᱱᱠᱩ ᱠᱚ ᱞᱟᱦᱟᱭᱮᱱ ᱢᱮᱱᱛᱮ ᱢᱮᱱᱚᱜ ᱠᱟᱱᱟ ᱱᱚᱰᱮ᱾ ᱩᱱᱠᱩ ᱞᱟᱹᱲᱦᱟᱹᱭ ᱠᱚ ᱞᱟᱹᱲᱦᱟᱹᱭ ᱫᱟᱲᱮ ᱠᱚᱣᱟ, ᱢᱮᱱᱫᱚ ᱤᱥᱚᱨᱟᱜ ᱵᱟᱵᱟ ᱚᱠᱟᱴᱟᱜ ᱢᱮᱛᱟᱜ ᱠᱚ ᱛᱟᱦᱮᱱᱟᱭ ᱠᱚᱭ ᱡᱚᱝ, ᱚᱠᱟᱴᱟᱜ ᱤᱥᱚᱨᱮ ᱵᱷᱚᱨᱥᱟ, ᱚᱱᱟ ᱠᱚ ᱩᱱᱠᱩ ᱠᱚ ᱵᱟᱛᱟᱣᱮᱱ ᱛᱮ ᱧᱮᱞ ᱧᱟᱢ ᱟᱵᱚᱱ ᱚᱱᱟ ᱡᱮᱨᱤᱠᱳ ᱱᱚᱜᱚᱨ ᱫᱚᱠᱚ ᱪᱟᱵᱟᱭᱮᱱᱟ᱾ ᱟᱨ ᱚᱱᱠᱟ ᱠᱚ ᱞᱟᱹᱸᱫᱩᱲ ᱦᱚᱪᱚ ᱠᱮᱫ ᱤᱥᱚᱨᱟᱜ ᱚᱱᱟ ᱫᱟᱲᱮ ᱛᱮ, ᱢᱮᱱᱫᱚ ᱩᱱᱠᱩᱣᱟᱜ ᱫᱟᱲᱮ ᱨᱮ ᱚᱱᱟ ᱚᱠᱟᱴᱟᱜ ᱠᱚ ᱠᱚᱭ ᱡᱚᱝ ᱞᱮᱫᱟ, ᱪᱟᱜ ᱠᱟᱜ ᱢᱮ ᱩᱱᱠᱩᱣᱟᱜ ᱚᱱᱟ ᱦᱟᱞᱞᱟ ᱛᱮ ᱚᱱᱟ ᱫᱚ ᱵᱟᱝ ᱞᱟᱹᱸᱫᱩᱲ ᱞᱮᱱ, ᱢᱮᱱᱫᱚ ᱩᱱᱠᱩᱣᱟᱜ ᱠᱚᱭ ᱡᱚᱝ ᱚᱠᱟᱴᱟᱜ ᱤᱥᱚᱨ ᱯᱨᱚᱛᱤ ᱛᱟᱦᱮᱸ ᱞᱮᱱ ᱛᱟᱠᱚᱣᱟ, ᱚᱱᱟ ᱨᱮᱜᱮ ᱵᱚᱱ ᱧᱮᱞ ᱧᱟᱢᱟ ᱚᱱᱟ ᱥᱚᱦᱚᱨ ᱫᱚ ᱞᱟᱹᱸᱫᱩᱲ ᱮᱱᱟ ᱢᱮᱱᱛᱮ᱾ ᱱᱚᱣᱟ ᱵᱚᱱ ᱧᱮᱞ ᱧᱟᱢ ᱮᱫᱟ ᱱᱚᱣᱟ ᱯᱟᱴ ᱨᱮ ᱥᱟᱹᱨᱤᱜᱮ ᱠᱚᱭ ᱡᱚᱝ ᱨᱮ ᱚᱱᱟ ᱫᱟᱲᱮ ᱢᱮᱱᱟᱜᱼᱟ, ᱚᱠᱟᱴᱟᱜ ᱧᱮᱞᱚᱜ ᱠᱟᱱᱟ ᱵᱟᱝ ᱫᱟᱲᱮᱜᱼᱟ, ᱚᱠᱟᱴᱟᱜ ᱢᱮᱱᱟᱵᱚᱱ ᱠᱚᱴᱷᱤᱱ ᱜᱮᱭᱟ, ᱚᱱᱟ ᱠᱚ ᱡᱚᱛᱚ ᱟᱨᱟᱢ ᱛᱮ ᱦᱩᱭ ᱫᱟᱲᱮᱭᱟᱜᱼᱟ ᱢᱮᱱᱛᱮ ᱱᱚᱣᱟ ᱯᱟᱴ ᱨᱮᱵᱚᱱ ᱧᱟᱢ ᱫᱟᱲᱮᱭᱟᱜᱼᱟ᱾ ᱠᱟᱨᱚᱱ ᱠᱚᱭ ᱡᱚᱝ ᱨᱮ ᱚᱱᱟ ᱫᱟᱲᱮ ᱢᱮᱱᱟᱜᱼᱟ᱾ ᱟᱨ ᱚᱱᱠᱟᱛᱮ ᱤᱥᱨᱟᱭᱮᱞ ᱠᱚ ᱩᱱᱠᱩ ᱡᱚᱛᱚ ᱠᱚ ᱵᱷᱚᱨᱥᱟᱭᱮᱱᱟ ᱤᱥᱥᱚᱨ ᱨᱮ, ᱟᱨ ᱩᱱᱠᱩ ᱚᱱᱟ ᱨᱟᱡᱚᱥᱛᱤ ᱠᱚ ᱟᱯᱱᱟᱨ ᱠᱮᱫᱟ ᱟᱨ ᱡᱤᱛᱟᱹᱣ ᱱᱟᱠᱚ ᱢᱮᱱᱛᱮ ᱚᱱᱟ ᱯᱟᱴ ᱮ ᱢᱮᱛᱟ ᱵᱚᱱ ᱠᱟᱱᱟᱭ᱾ ᱛᱚ ᱱᱚᱣᱟ ᱯᱟᱴ ᱨᱮ ᱵᱤᱥᱣᱟᱥ ᱛᱮᱜᱮ ᱠᱚ ᱢᱮᱱᱫᱟ ᱚᱱᱟ ᱡᱮᱨᱤᱠᱳ ᱥᱚᱦᱚᱨ ᱠᱚ ᱡᱤᱛᱟᱹᱣᱱᱟ, ᱟᱨ ᱚᱱᱠᱟᱛᱮ ᱩᱱᱠᱩᱣᱟᱜ ᱯᱟᱹᱛᱭᱟᱹᱣ ᱫᱚ ᱤᱥᱥᱚᱨ ᱯᱨᱚᱛᱤ ᱨᱮ ᱟᱨ ᱤᱥᱥᱚᱨᱟᱜ ᱨᱮ ᱠᱚ ᱠᱟᱡᱟᱠ ᱠᱟᱛᱮ ᱠᱚ ᱛᱟᱦᱮᱸ ᱞᱮᱱ ᱢᱮᱱᱛᱮ ᱢᱮᱱᱚᱜ ᱠᱟᱱᱟ᱾ ᱚᱱᱠᱟᱛᱮ ᱟᱨ ᱠᱚ ᱵᱷᱚᱨᱥᱟ ᱤᱫᱤᱭᱮᱱᱟ, ᱟᱨᱚ ᱩᱱᱠᱩ ᱠᱚ ᱤᱥᱥᱚᱨ ᱴᱷᱮᱱ ᱠᱚ ᱥᱩᱨ ᱮᱱᱟ᱾ ᱢᱮᱱᱫᱚ ᱛᱮᱦᱮᱧ ᱱᱚᱣᱟ ᱯᱟᱴ ᱢᱮᱛᱟ ᱵᱚᱱ ᱠᱟᱱᱟᱭ, ᱠᱚᱭ ᱡᱚᱝ ᱫᱚ ᱟᱵᱚ ᱞᱟᱹᱜᱤᱫ ᱦᱚᱸ ᱟᱹᱰᱤ ᱵᱤᱥᱮᱥ ᱠᱟᱱ ᱜᱮᱭᱟ᱾ ᱞᱟᱦᱟ ᱛᱮᱱᱟᱜ ᱯᱟᱴ ᱠᱚᱨᱮ ᱵᱚᱱ ᱧᱮᱞ ᱠᱮᱫᱟ, ᱠᱚᱭ ᱫᱚ ᱢᱩᱥᱠᱤᱞ ᱢᱩᱦᱤᱢ ᱨᱮᱦᱚᱸ ᱟᱵᱚ ᱠᱚᱭ ᱡᱟᱹᱨᱩᱲ ᱠᱟᱱ ᱜᱮᱭᱟ, ᱢᱮᱱᱫᱚ ᱨᱟᱹᱥᱠᱟᱹ ᱥᱩᱞᱩᱠ ᱨᱮ ᱢᱚᱛᱚ ᱫᱚ ᱵᱟᱝ᱾ ᱫᱚ ᱱᱚᱣᱟ ᱯᱟᱴ ᱛᱮᱦᱮᱧ ᱢᱮᱛᱟ ᱵᱚᱱ ᱠᱟᱱᱟ, ᱠᱚᱭ ᱡᱚᱝ ᱟᱵᱚ ᱞᱟᱹᱜᱤᱫ ᱦᱚᱸ ᱵᱤᱥᱮᱥ ᱜᱮᱭᱟ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱ᱾ ᱞᱟᱦᱟ ᱥᱮᱫ ᱵᱚᱱ ᱪᱟᱞᱟᱜᱼᱟ ᱢᱚᱝᱜᱚᱞ ᱵᱟᱨ ᱦᱤᱞᱳᱜ ᱨᱮᱭᱟᱜ ᱯᱟᱴ ᱨᱮ, ᱟᱨ ᱱᱮᱸᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ ᱥᱟᱨᱦᱟᱣ ᱨᱮᱭᱟᱜ ᱡᱤᱭᱚᱱ᱾ ᱟᱨ ᱱᱤᱭᱟᱹ ᱫᱚ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱨᱩᱵᱮᱱ᱾ ᱠᱟᱛᱷᱟ ᱚᱱᱮ ᱵᱚᱱ ᱟᱸᱡᱚᱢ ᱠᱮᱫ ᱞᱮᱠᱟ ᱜᱮ, ᱥᱟᱨᱦᱟᱣ ᱨᱮᱭᱟᱜ ᱡᱤᱭᱚᱱ᱾ ᱟᱨ ᱱᱚᱰᱮ ᱵᱚᱱ ᱧᱮᱞ ᱞᱮᱠᱷᱟᱡ ᱢᱚᱡᱽ ᱥᱚᱢᱚᱭ ᱨᱮ ᱥᱟᱨᱦᱟᱣ ᱡᱚᱝ ᱦᱚᱸ ᱩᱱᱟᱹᱜ ᱢᱚᱡᱽ ᱞᱮᱠᱟᱛᱮ ᱥᱟᱨᱦᱟᱣ ᱫᱚ ᱚᱦᱚ ᱜᱮ ᱵᱚᱱ ᱥᱟᱨᱦᱟᱣ ᱤᱫᱤ ᱠᱟᱱᱟ ᱤᱥᱥᱚᱨ᱾ ᱛᱚᱵᱮ ᱠᱷᱟᱱ ᱫᱚ ᱟᱨᱦᱚᱸ ᱢᱩᱥᱠᱤᱞ ᱟᱱᱟᱜ ᱥᱚᱢᱚᱭ ᱨᱮᱫᱚ ᱪᱮᱫ ᱞᱮᱠᱟᱛᱮ ᱤᱥᱥᱚᱨ ᱵᱚᱱ ᱥᱟᱨᱦᱟᱣ ᱫᱟᱲᱮ ᱠᱮᱭᱟ? ᱟᱹᱰᱤ ᱢᱚᱡᱽ ᱯᱟᱥᱴᱚᱨ ᱦᱚᱛᱮ ᱛᱮᱦᱚᱸ ᱵᱚᱱ ᱟᱸᱡᱚᱢ ᱠᱮᱫᱟ ᱵᱚᱱ᱾ ᱛᱚ ᱱᱚᱰᱮ ᱵᱚᱱ ᱵᱟᱰᱟᱭ ᱫᱟᱲᱮᱭᱟᱜ ᱠᱟᱱ ᱜᱮᱭᱟ ᱠᱤ ᱥᱟᱹᱨᱤᱜᱮ ᱤᱥᱥᱚᱨ ᱥᱟᱨᱦᱟᱣ ᱫᱚ ᱟᱹᱰᱤ ᱡᱟᱹᱨᱩᱲ ᱠᱟᱱ ᱛᱟᱵᱚᱱᱟ ᱟᱵᱚᱣᱟᱜ ᱱᱚᱣᱟ ᱡᱤᱭᱚᱱ ᱨᱮ᱾ ᱩᱱᱤ ᱥᱟᱨᱦᱟᱣ ᱮᱢ ᱟᱵᱚ ᱠᱚ ᱞᱟᱹᱜᱤᱫ ᱟᱹᱰᱤ ᱞᱟᱹᱠᱛᱤ ᱠᱟᱱᱟ᱾ ᱟᱨ ᱵᱤᱥᱮᱥ ᱠᱟᱭᱛᱮ ᱱᱚᱝᱠᱟᱱ ᱥᱚᱢᱚᱭ, ᱚᱠᱟ ᱥᱚᱢᱚᱭ ᱨᱮᱵᱚᱱ ᱪᱤᱠᱟᱹᱜ ᱠᱟᱱᱟ, ᱤᱥᱥᱚᱨ ᱴᱷᱮᱱ ᱵᱚᱱ ᱥᱩᱨ ᱥᱟᱢᱟᱝ ᱵᱚᱱ ᱦᱤᱡᱩᱜ ᱠᱟᱱᱟ᱾ ᱟᱨ ᱵᱚᱱ ᱧᱮᱞ ᱫᱟᱲᱮᱭᱟᱜ ᱠᱟᱱᱟ, ᱩᱱ ᱥᱚᱢᱚᱭ ᱫᱚ ᱥᱟᱨᱦᱟᱣ ᱥᱮᱨᱮᱧ ᱜᱮ ᱪᱤᱠᱟᱹᱭᱮᱫᱟ ᱚᱸᱰᱮᱱᱟᱜ, ᱢᱮᱱᱠᱷᱟᱡ ᱫᱚ ᱚᱠᱟ ᱡᱟᱣᱨᱟ ᱠᱟᱛᱮ ᱵᱚᱱ ᱥᱮᱨᱮᱧ ᱥᱟᱨᱦᱟᱣᱮᱫ ᱠᱟᱱ, ᱚᱸᱰᱮ ᱫᱚ ᱥᱟᱱᱟᱢ ᱦᱚᱲᱟᱜ ᱢᱚᱱ ᱠᱚ ᱪᱤᱠᱟᱹᱭᱮᱫ ᱛᱟᱠᱚᱣᱟ, ᱟᱹᱪᱩᱨ ᱪᱟᱵᱟᱭᱮᱫ ᱛᱟᱠᱚᱣᱟ᱾ ᱥᱮ ᱚᱸᱰᱮᱱᱟᱜ ᱵᱚᱱ ᱧᱮᱞ ᱠᱮᱭᱟ ᱪᱮᱫ ᱞᱮᱠᱟ ᱦᱩᱭᱩᱜ ᱠᱟᱱᱟ, ᱦᱚᱲ ᱦᱚᱸᱠᱚ ᱵᱟᱰᱟᱭ ᱫᱟᱲᱮᱭᱟᱜ ᱠᱟᱱᱟ ᱥᱮᱨᱮᱧ ᱥᱟᱨᱦᱟᱣ ᱦᱚᱛᱮ ᱛᱮ᱾ ᱛᱚ ᱚᱸᱰᱮ ᱵᱚᱱ ᱧᱮᱞ ᱞᱮᱠᱷᱟᱡ ᱱᱚᱣᱟ ᱥᱮᱨᱮᱧ ᱠᱚᱨᱮ 145 ᱨᱮᱵᱚᱱ ᱯᱟᱲᱦᱟᱣ ᱞᱮᱠᱷᱟᱡ ᱟᱹᱰᱤ ᱢᱚᱡᱽ ᱚᱸᱰᱮ ᱵᱚᱱ ᱧᱟᱢ ᱫᱟᱲᱮᱭᱟᱜᱼᱟ ᱠᱤ ᱪᱮᱫ ᱞᱮᱠᱟ ᱤᱥᱥᱚᱨ ᱥᱟᱨᱦᱟᱣ ᱡᱟᱹᱨᱩᱲ ᱠᱟᱱᱟ᱾ ᱟᱨ ᱚᱸᱰᱮ ᱢᱤᱫᱴᱮᱱ ᱵᱨᱤᱴᱤᱥ ᱯᱨᱚᱪᱟᱨᱚᱠ ᱪᱟᱨᱞᱥ ᱦᱮᱰᱮᱱ ᱥᱯᱟᱨᱡᱮᱱ ᱢᱤᱫᱴᱮᱱ ᱠᱤᱛᱟᱹᱵ ᱮ ᱚᱞ ᱟᱠᱟᱫᱟ, ᱱᱚᱰᱮ ᱢᱮᱱᱫᱟ, the practice of praise, ᱵᱚᱞᱮ ᱪᱮᱫ ᱞᱮᱠᱟᱛᱮ ᱤᱥᱥᱚᱨ ᱥᱟᱨᱦᱟᱣ ᱡᱟᱹᱨᱩᱲ ᱠᱟᱱᱟ᱾ ᱟᱨ ᱚᱱᱟ ᱫᱚ ᱩᱱᱤ ᱫᱚ ᱥᱮᱨᱮᱧ ᱠᱚ ᱨᱮᱭᱟᱜ 145 ᱨᱮᱭᱟᱜ 7 ᱠᱷᱚᱱ ᱮ ᱦᱟᱛᱟᱣ ᱠᱟᱫᱟ᱾ ᱟᱨ ᱱᱚᱰᱮ ᱵᱚᱱ ᱧᱮᱞ ᱞᱮᱠᱷᱟᱱ ᱱᱚᱰᱮ ᱛᱤᱱ ᱱᱚᱝᱠᱟᱱ ᱵᱷᱟᱜᱽ ᱮ ᱮᱢ ᱟᱠᱟᱱᱟ᱾ ᱟᱨ ᱚᱱᱟ ᱛᱤᱱ ᱵᱷᱟᱜᱽ ᱦᱚᱛᱮᱛᱮ ᱟᱵᱚ ᱤᱥᱥᱚᱨ ᱵᱚᱱ ᱥᱟᱨᱦᱟᱣ ᱵᱚᱱ ᱮᱢ ᱫᱟᱲᱮᱣᱟᱭᱟ᱾ ᱯᱨᱚᱛᱷᱚᱢ ᱫᱚ ᱠᱟᱱᱟ ᱤᱥᱥᱚᱨ ᱡᱮ ᱚᱠᱟᱭ ᱥᱤᱨᱡᱟᱹᱣ ᱟᱠᱟᱫ ᱚᱱᱟ ᱠᱚ ᱧᱮᱞ ᱛᱮ᱾ ᱤᱥᱥᱚᱨ ᱟᱹᱰᱤ ᱢᱚᱡᱽ ᱮ ᱥᱤᱨᱡᱚᱱ ᱟᱠᱟᱫᱟ᱾ ᱟᱨ ᱩᱱᱤ ᱵᱚᱱ ᱧᱮᱞ ᱞᱮᱠᱷᱟᱱ ᱥᱟᱹᱨᱤᱜᱮ ᱱᱚᱣᱟ ᱫᱷᱟᱹᱨᱛᱤ ᱫᱚ ᱟᱹᱰᱤ ᱢᱚᱡᱽ ᱞᱮᱠᱟᱛᱮ ᱥᱟᱡᱟᱣ ᱟᱠᱟᱫᱟ᱾ ᱚᱱᱟ ᱠᱚ ᱧᱮᱞ ᱠᱟᱛᱮ ᱦᱚᱸ ᱤᱥᱥᱚᱨ ᱵᱚᱱ ᱥᱟᱨᱦᱟᱣ ᱫᱟᱲᱮᱣᱟᱭᱟ᱾ ᱫᱚᱥᱟᱨ ᱵᱚᱱ ᱧᱮᱞ ᱠᱮᱜᱼᱟ, ᱪᱮᱫ ᱠᱚᱭ ᱥᱤᱨᱡᱟᱹᱣ ᱠᱟᱜᱼᱟ, ᱚᱱᱟ ᱠᱚ ᱫᱤᱥᱟᱹ ᱠᱟᱛᱮ ᱠᱤ ᱥᱟᱹᱨᱤᱜᱮ ᱱᱚᱣᱟ ᱫᱚ ᱪᱮᱫ ᱞᱮᱠᱟᱛᱮ ᱵᱮᱱᱟᱣ ᱠᱮᱫᱟ, ᱚᱠᱚᱭ ᱞᱟᱹᱜᱤᱫ ᱵᱮᱱᱟᱣ ᱠᱮᱫᱟ, ᱟᱨ ᱱᱚᱣᱟ ᱦᱩᱫᱤᱥ ᱠᱟᱛᱮ ᱟᱨ ᱱᱚᱝᱠᱟ ᱫᱤᱥᱟᱹ ᱠᱟᱛᱮ ᱟᱨ ᱱᱚᱝᱠᱟ ᱦᱚᱛᱮ ᱛᱮ ᱩᱱᱤᱭᱟᱜ ᱪᱮᱫ ᱞᱮᱠᱟᱭ ᱨᱚᱲ ᱠᱮᱫ ᱛᱮ, ᱪᱮᱫ ᱞᱮᱠᱟ ᱩᱱᱤ ᱢᱮᱱ ᱠᱮᱫ ᱛᱮ ᱱᱚᱣᱟ ᱠᱚ ᱥᱤᱨᱡᱚᱱ ᱫᱚ ᱥᱤᱨᱡᱟᱹᱣ ᱦᱩᱭᱱᱟ, ᱚᱱᱟ ᱠᱚ ᱠᱟᱛᱷᱟ ᱠᱚ ᱫᱤᱥᱟᱹ ᱠᱟᱛᱮ ᱩᱱᱤ ᱪᱤᱠᱟ ᱡᱟᱹᱨᱩᱲ ᱠᱟᱱ ᱛᱟᱵᱚᱱᱟ, ᱥᱟᱨᱦᱟᱣ ᱡᱟᱹᱨᱩᱲ ᱠᱟᱱ ᱛᱟᱵᱚᱱᱟ᱾ ᱛᱮᱥᱟᱨ ᱵᱚᱱ ᱧᱮᱞ ᱞᱮᱠᱷᱟᱱ ᱥᱟᱨᱦᱟᱣ ᱵᱚᱱ ᱧᱮᱞ ᱠᱮᱫᱟ ᱠᱷᱟᱹᱞᱤ ᱧᱮᱞ ᱛᱮ ᱥᱮ ᱦᱩᱫᱤᱥ ᱛᱮ ᱫᱚ ᱵᱟᱝ, ᱵᱤᱪᱠᱚᱢ ᱢᱮᱱᱫᱟ ᱱᱚᱰᱮ, ᱢᱮᱱᱫᱟ ᱥᱮᱨᱮᱧ ᱥᱟᱨᱦᱟᱣ ᱟᱲᱟᱝ ᱟᱭᱛᱮ᱾ ᱟᱨ 7 ᱨᱮᱵᱚᱱ ᱢᱮᱱ ᱠᱮᱫ ᱞᱮᱠᱟ ᱚᱸᱰᱮ ᱥᱮᱨᱮᱧ ᱥᱟᱨᱦᱟᱣ ᱟᱸᱫᱳᱲ ᱟᱱᱛᱮ, ᱢᱟᱱᱮ ᱢᱮᱱ ᱞᱮᱠᱷᱟᱡ ᱫᱚ ᱢᱚᱪᱟᱛᱮ ᱨᱚᱲ ᱠᱟᱛᱮ, ᱥᱮᱨᱮᱧ ᱠᱟᱛᱮ, ᱩᱱᱤ ᱚᱸᱰᱮ ᱥᱟᱨᱦᱟᱣ ᱠᱟᱛᱮ ᱢᱮᱱ ᱠᱮᱭᱟ ᱵᱚᱱ ᱩᱱᱤ ᱥᱟᱨᱦᱟᱣ ᱟᱹᱰᱤ ᱡᱟᱹᱨᱩᱲ ᱠᱟᱱᱟ᱾ ᱚᱸᱰᱮ ᱠᱷᱟᱱ ᱠᱤ ᱪᱤᱠᱟᱹᱜ ᱠᱟᱱᱟ, ᱟᱵᱚᱣᱟᱜ ᱢᱚᱱ ᱛᱮᱫᱚ ᱵᱚᱱ ᱥᱟᱨᱦᱟᱣ ᱫᱮ ᱠᱟᱱ ᱜᱮᱭᱟ ᱯᱟᱥᱮᱡ, ᱵᱤᱪᱠᱚᱢ ᱢᱮᱱᱫᱟ ᱥᱮᱨᱮᱧ ᱚᱠᱟ ᱮᱢ ᱟᱠᱟᱫ ᱵᱚᱱ ᱟᱲᱟᱝ, ᱢᱚᱡᱽ ᱟᱲᱟᱝ ᱤᱧ ᱢᱮᱱᱟ, ᱤᱥᱥᱚᱨ ᱥᱮᱫ ᱠᱷᱚᱱ ᱵᱚᱱ ᱧᱟᱢ ᱟᱠᱟᱫ ᱱᱚᱣᱟ ᱟᱲᱟᱝ ᱛᱮᱦᱚᱸ ᱤᱥᱥᱚᱨ ᱥᱟᱨᱦᱟᱣ ᱡᱟᱹᱨᱩᱲ ᱠᱟᱱᱟ᱾ ᱛᱚ ᱥᱟᱨᱦᱟᱣ ᱨᱮᱭᱟᱜ ᱡᱤᱭᱚᱱ ᱵᱚᱱ ᱧᱮᱞ ᱫᱟᱲᱮᱭᱟᱜ ᱠᱟᱱᱟ, ᱤᱥᱥᱚᱨ ᱟᱹᱰᱤ ᱢᱚᱡᱽ ᱢᱤᱫᱴᱮᱱ ᱢᱮᱱᱠᱷᱟᱡ ᱱᱚᱝᱠᱟᱱ ᱢᱚᱡᱽ ᱟᱱᱟᱜ ᱜᱩᱱ ᱮ ᱮᱢ ᱟᱠᱟᱫ ᱵᱚᱱᱟ᱾ ᱟᱨ ᱚᱱᱟ ᱜᱩᱱ ᱦᱚᱛᱮ ᱛᱮ ᱤᱥᱥᱚᱨ ᱵᱚᱱ ᱥᱟᱨᱦᱟᱣ ᱫᱟᱲᱮᱭᱟᱭ ᱠᱟᱱᱟ᱾ ᱟᱨ ᱱᱚᱝᱠᱟ ᱵᱟᱝ ᱠᱟᱱᱟ ᱠᱤ ᱢᱚᱡᱽ ᱥᱚᱢᱚᱭ ᱧᱮᱞ ᱡᱩᱛ ᱠᱟᱛᱮ ᱜᱤᱧ ᱪᱤᱠᱟᱹᱭᱟ, ᱤᱥᱥᱚᱨᱤᱧ ᱥᱟᱨᱦᱟᱣᱮᱭᱟ, ᱵᱟᱝ᱾ ᱫᱩᱠ ᱥᱚᱢᱚᱭ ᱨᱮᱦᱚᱸ ᱥᱮᱨᱮᱧ ᱥᱟᱨᱦᱟᱣ ᱡᱟᱹᱨᱩᱲ ᱠᱟᱱᱟ᱾ ᱟᱨ ᱥᱮᱨᱮᱧ ᱥᱟᱨᱦᱟᱣ ᱞᱮᱱᱠᱷᱟᱱ ᱜᱮ ᱢᱮᱱᱫᱟ, ᱛᱚᱵᱮ ᱠᱷᱟᱱ ᱜᱮ ᱥᱟᱹᱨᱤᱭᱟᱜ ᱟᱨ ᱚᱠᱟᱴᱟᱜ ᱢᱮᱱᱫᱟᱭ ᱢᱚᱡᱟᱜ ᱠᱟᱱᱟ, ᱚᱱᱟ ᱫᱚ ᱟᱵᱚᱣᱟᱜ ᱪᱤᱠᱟᱹᱜᱼᱟ? ᱤᱥᱥᱚᱨ ᱦᱚᱛᱮᱛᱮ ᱟᱵᱚᱣᱟᱜ ᱵᱚᱦᱚᱜ ᱨᱮ ᱪᱤᱠᱟᱹᱭᱟ? ᱚᱱᱟ ᱫᱚ ᱠᱟᱹᱢᱤᱭᱟ᱾ ᱟᱨ ᱠᱟᱹᱢᱤ ᱦᱚᱛᱮᱛᱮ ᱤᱥᱥᱚᱨᱮ ᱪᱤᱠᱟᱹᱭᱟ? ᱟᱵᱚᱣᱟᱜ ᱦᱚᱲᱢᱚ ᱦᱟᱹᱴᱤᱧ ᱩᱱᱤ ᱥᱟᱨᱦᱟᱣᱮ ᱮᱢᱟᱣᱟᱭᱟ᱾ ᱛᱚ ᱥᱟᱹᱨᱤ ᱠᱟᱱ ᱜᱮᱭᱟ, ᱫᱮᱞᱟ ᱵᱚᱱ ᱪᱤᱠᱟᱹᱭᱟ? ᱠᱷᱟᱹᱞᱤ ᱟᱸᱡᱚᱢ ᱛᱮᱫᱚ ᱵᱟᱝ, ᱵᱤᱪᱠᱚᱢ ᱧᱮᱞ ᱠᱟᱛᱮ, ᱚᱱᱟ ᱠᱚ ᱦᱩᱫᱤᱥ ᱜᱟᱱᱰᱚᱱ ᱠᱟᱛᱮ ᱟᱨ ᱟᱲᱟᱝᱟᱱ ᱛᱮ ᱪᱤᱠᱟᱹ ᱵᱚᱱ ᱤᱥᱥᱚᱨ ᱵᱚᱱ ᱥᱟᱨᱦᱟᱣᱮ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱ᱾ ᱞᱟᱦᱟ ᱥᱮᱫ ᱵᱚᱱ ᱪᱟᱞᱟᱜᱼᱟ ᱵᱩᱫᱷᱵᱟᱨ ᱦᱤᱞᱳᱜ ᱯᱟᱴ ᱨᱮ᱾ ᱟᱨ ᱱᱚᱰᱮ ᱢᱮᱱᱮᱫ ᱠᱟᱱ, ᱫᱚᱫᱚᱥᱤᱡ ᱜᱮ ᱜᱚᱦᱟ᱾ ᱟᱨ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱥᱚᱧᱡᱤᱵ᱾ ᱟᱹᱰᱤ ᱢᱚᱡᱽ, ᱵᱩᱫᱷ ᱦᱤᱞᱳᱜ ᱨᱮᱭᱟᱜ ᱯᱟᱴ ᱵᱚᱱ ᱧᱮᱞᱟ, ᱫᱚᱫᱚᱥᱤᱡ ᱜᱮ ᱜᱟᱣᱟ ᱢᱮᱱᱛᱮ᱾ ᱟᱨ ᱱᱚᱣᱟ ᱯᱟᱴ ᱵᱚᱱ ᱧᱮᱞᱟ ᱪᱮᱫ ᱞᱮᱠᱟ ᱩᱱᱤ ᱫᱚ ᱜᱚᱣᱟ ᱦᱩᱭᱩᱜ ᱠᱟᱱᱟᱭ, ᱫᱚᱥ ᱮᱢᱚᱜ ᱟᱹᱱᱤᱡ᱾ ᱟᱫᱚ ᱧᱮᱞᱟᱵᱚᱱ ᱱᱚᱣᱟ ᱯᱟᱴ ᱨᱮ ᱟᱯᱚᱥ ᱠᱚᱣᱟᱜ ᱠᱟᱹᱢᱤ ᱚᱠᱟᱴᱟᱜ 16 ᱨᱮᱱᱟᱜ 16 ᱠᱷᱚᱱ ᱵᱚᱱ ᱧᱮᱞᱟ 34 ᱦᱟᱹᱵᱤᱡ, ᱚᱱᱟ ᱯᱟᱴ ᱨᱮ ᱟᱹᱰᱤ ᱢᱚᱡᱽ ᱱᱚᱣᱟ ᱵᱟᱵᱚᱛ ᱨᱮ ᱢᱤᱫᱴᱟᱝ ᱠᱟᱹᱦᱱᱤ ᱢᱮᱱᱟᱜᱼᱟ᱾ ᱥᱟᱹᱨᱤᱜᱮ ᱚᱸᱰᱮ ᱵᱚᱱ ᱧᱮᱞ ᱧᱟᱢᱟ ᱤᱥᱚᱨᱟᱜ ᱠᱟᱹᱢᱤ ᱞᱟᱹᱜᱤᱫ ᱠᱤᱱ ᱪᱟᱞᱟᱣ ᱟᱠᱟᱱ ᱛᱟᱦᱮᱱᱟ ᱯᱚᱞ ᱟᱨ ᱥᱤᱞᱟᱥ᱾ ᱟᱨ ᱩᱱᱠᱤᱱ ᱡᱚᱠᱷᱚᱱ ᱠᱤᱱ ᱠᱚᱭ ᱡᱚᱝ ᱞᱟᱹᱜᱤᱫ ᱚᱠᱟ ᱴᱷᱟᱶ ᱛᱮᱠᱤᱱ ᱪᱟᱞᱟᱜ ᱠᱟᱱ, ᱡᱚᱠᱷᱚᱱ ᱪᱟᱞᱟᱜ ᱰᱟᱦᱟᱨ ᱨᱮ ᱢᱤᱫᱴᱟᱝ ᱠᱩᱸᱣᱟᱨᱤ ᱚᱠᱚᱭ ᱢᱟᱹᱭᱡᱩ ᱠᱤᱱ ᱧᱟᱢᱮ ᱠᱟᱱᱟ, ᱩᱱᱤ ᱫᱚ ᱪᱤᱞᱤ ᱵᱚᱱ ᱢᱮᱛᱟ ᱠᱚᱣᱟ, ᱵᱷᱩᱛ ᱡᱟᱯᱟᱲ ᱨᱤᱱᱤᱡ ᱥᱮ ᱵᱷᱚᱵᱤᱥᱥᱚᱛ ᱨᱚᱨᱚᱲᱟᱱᱤᱡ ᱛᱟᱦᱮᱱᱟ, ᱚᱠᱟᱴᱟᱜ ᱦᱚᱲ ᱠᱚ ᱞᱟᱹᱜᱤᱫ ᱚᱠᱚᱭᱴᱟᱜ ᱢᱟᱹᱞᱤᱠ ᱛᱟᱦᱮᱱᱟ ᱢᱤᱫ ᱦᱚᱲ, ᱩᱱᱤᱭᱟᱜ, ᱩᱱᱤ ᱫᱚᱭ ᱪᱮᱫ ᱠᱚ ᱢᱮᱛᱟᱜᱼᱟ, ᱚᱱᱟ ᱯᱚᱭᱥᱟ ᱠᱟᱢᱟᱣ ᱞᱟᱹᱜᱤᱫ ᱚᱱᱟ ᱢᱤᱫᱴᱟᱝ ᱵᱮᱯᱟᱨ ᱞᱮᱠᱟ ᱛᱟᱦᱮᱸ ᱠᱟᱱᱟ᱾ ᱟᱨ ᱩᱱᱤ ᱢᱟᱹᱭᱡᱩ ᱦᱚᱛᱮ ᱛᱮ ᱩᱱᱤ ᱴᱟᱠᱟ ᱦᱚᱸᱭ ᱠᱟᱢᱟᱜ ᱛᱟᱦᱮᱱᱟᱭ ᱟᱨ ᱦᱚᱲ ᱠᱚ ᱞᱟᱹᱜᱤᱫ ᱚᱱᱠᱟ ᱵᱷᱚᱵᱤᱥᱥᱚᱭ ᱞᱟᱹᱭ ᱟᱠᱚ ᱠᱟᱱ ᱛᱟᱦᱮᱸᱫ᱾ ᱟᱨ ᱢᱤᱫ ᱫᱤᱱ ᱦᱤᱞᱳᱜ ᱯᱚᱞ ᱡᱚᱠᱷᱚᱱᱮ ᱩᱱᱤ ᱫᱷᱟᱢᱠᱟᱣ ᱠᱮᱫᱮ ᱛᱮ ᱟᱨ ᱢᱮᱛᱟᱭ ᱠᱟᱱᱟᱭ, "ᱚᱸᱰᱮ ᱠᱷᱚᱡ ᱡᱤᱥᱩ ᱧᱩᱛᱩᱢ ᱛᱮ ᱢᱮᱛᱟᱢ ᱠᱟᱱᱟ, ᱱᱚᱸᱰᱮ ᱠᱷᱚᱡ ᱮᱢ ᱩᱰᱩᱠ ᱪᱟᱞᱟᱜᱼᱟ᱾" ᱡᱮᱞᱮᱠᱟ ᱢᱮᱛᱟ ᱫᱮ, ᱩᱱ ᱦᱤᱞᱳᱜ ᱠᱷᱚᱡ ᱡᱚᱠᱷᱚᱱ ᱩᱱᱤ ᱵᱟᱹᱜᱤᱭᱟᱫᱮ ᱛᱮ, ᱟᱨ ᱚᱱᱟ ᱠᱟᱹᱢᱤ ᱚᱱᱟ ᱴᱷᱮᱡ ᱵᱚᱱᱫᱷᱚᱜ ᱠᱟᱱ ᱛᱟᱠᱚᱣᱟ᱾ ᱟᱨ ᱚᱱᱟ ᱛᱟᱭᱱᱚᱢ ᱛᱮᱠᱚ ᱱᱩᱠᱩ ᱚᱠᱟᱴᱟᱜ ᱠᱚ ᱯᱚᱭᱥᱟ ᱠᱚᱢᱟᱭ ᱛᱟᱦᱮᱱᱟ, ᱩᱱᱠᱩ ᱨᱟᱸᱜᱟᱣ ᱠᱟᱛᱮ ᱥᱤᱞᱟᱥ ᱟᱨ ᱯᱚᱞ ᱠᱚ ᱥᱟᱵ ᱤᱫᱤ ᱠᱮᱫ ᱠᱤᱱᱟ ᱟᱨ ᱠᱩᱨᱛᱟ ᱠᱚᱠᱤᱱ ᱛᱩᱫ ᱠᱮᱫ ᱠᱚᱣᱟ ᱟᱨ ᱩᱱᱠᱩ ᱯᱤᱴᱟᱣ ᱠᱟᱛᱮ, ᱫᱟᱞ ᱵᱟᱲᱟᱣ ᱠᱟᱛᱮ ᱩᱱᱠᱩ ᱫᱚ ᱦᱟᱡᱚᱛ ᱨᱮ ᱵᱚᱱᱫᱷᱚ ᱟᱨ ᱧᱩᱛ ᱨᱮ ᱫᱚᱦᱚ ᱠᱮᱫ ᱠᱤᱱᱟ ᱠᱚ᱾ ᱟᱨ ᱵᱚᱱ ᱧᱮᱞᱟ ᱩᱱᱠᱤᱱᱟᱜ ᱚᱠᱟᱴᱟᱜ ᱵᱤᱯᱚᱫ, ᱩᱱᱠᱤᱱᱟᱜ ᱦᱚᱲᱢᱚ ᱨᱮ ᱚᱠᱟᱴᱟᱜ ᱜᱷᱟᱣ, ᱚᱱᱟ ᱠᱚ ᱞᱟᱹᱜᱤᱫ ᱨᱟᱱ ᱦᱚᱸ ᱞᱟᱜᱟᱣ ᱞᱟᱹᱜᱤᱫ ᱚᱠᱚᱭ ᱦᱚᱸ ᱵᱟᱹᱱᱩᱜ ᱠᱚᱣᱟ᱾ ᱮᱱ ᱨᱮᱦᱚᱸ ᱛᱮ ᱧᱮᱞ ᱢᱮ, ᱚᱱᱟ ᱧᱩᱛ ᱨᱮ ᱛᱟᱦᱮᱸ ᱠᱟᱛᱮ, ᱚᱱᱟ ᱦᱟᱡᱚᱛ ᱨᱮ ᱩᱱᱠᱤᱱ ᱟᱫᱷᱟ ᱧᱤᱫᱟᱹ ᱠᱤᱱ ᱤᱥᱚᱨ ᱵᱟᱵᱟ ᱠᱤᱱ ᱚᱬᱦᱮ ᱥᱮᱨᱮᱧ ᱟᱨ ᱠᱤᱱ ᱢᱚᱦᱤᱢᱟᱣᱟᱭ ᱠᱟᱱ᱾ ᱚᱱᱟ ᱛᱟᱭᱱᱚᱢ ᱛᱮᱵᱚᱱ ᱧᱮᱞᱟ, ᱚᱸᱰᱮ ᱚᱠᱚᱭ ᱠᱚ ᱥᱤᱯᱟᱹᱦᱤ ᱠᱚ ᱛᱟᱦᱮᱸ ᱠᱟᱱ, ᱟᱨ ᱩᱱᱠᱩ ᱦᱚᱸᱠᱚ ᱟᱸᱡᱚᱢᱮᱫ ᱛᱟᱦᱮᱱ ᱜᱮᱭᱟ᱾ ᱟᱨ ᱢᱤᱫ ᱜᱷᱟᱹᱲᱤᱡ ᱛᱟᱭᱱᱚᱢ ᱛᱮ ᱡᱚᱠᱷᱚᱱ ᱚᱱᱮ ᱡᱮᱞᱮᱠᱟ ᱵᱷᱩᱠᱟᱢᱯ ᱦᱤᱡᱩᱜ, ᱟᱨ ᱚᱱᱟᱛᱮ ᱡᱚᱛᱚ ᱥᱤᱞᱯᱤᱧ ᱠᱚ ᱡᱷᱤᱡ ᱮᱱᱟ, ᱟᱨ ᱨᱟᱹᱯᱩᱫ ᱮᱱᱛᱮ ᱡᱚᱛᱚ ᱛᱤᱱᱟᱹᱜ ᱠᱚ ᱠᱟᱹᱭᱫᱤ ᱠᱚ ᱛᱟᱦᱮᱱᱟ, ᱩᱱᱠᱩ ᱡᱚᱛᱚ ᱠᱚ ᱫᱟᱹᱲ ᱪᱟᱵᱟᱭᱮᱱᱟ ᱢᱮᱱᱛᱮ ᱦᱩᱫᱤᱥᱚᱜ ᱠᱟᱱ ᱛᱟᱦᱮᱸᱫ ᱩᱱᱤ ᱥᱤᱯᱟᱹᱦᱤ᱾ ᱢᱮᱱᱫᱚ ᱯᱟᱣᱞᱮ ᱡᱳᱨ ᱛᱮ ᱜᱩᱞ ᱠᱮᱫᱟᱭ ᱟᱨ ᱢᱮᱛᱟ ᱫᱮᱭᱟᱭ, "ᱟᱞᱮ ᱡᱚᱛᱚ ᱠᱚ ᱱᱚᱰᱮ ᱜᱮ ᱢᱮᱱᱟᱜ ᱞᱮᱭᱟ, ᱵᱟᱞᱮ ᱫᱟᱹᱲ ᱠᱟᱫᱟ᱾" ᱢᱮᱱᱫᱚ ᱚᱱᱟ ᱛᱟᱭᱱᱚᱢ ᱛᱮᱵᱚᱱ ᱧᱮᱞᱟ, ᱩᱱᱤ ᱥᱤᱯᱟᱹᱦᱤ ᱚᱠᱚᱭᱴᱟᱜ ᱛᱟᱦᱮᱸ ᱠᱟᱱ, ᱩᱱᱤ ᱫᱚᱭ ᱰᱚᱵᱚᱜ ᱟᱜ ᱠᱤᱱᱟ ᱟᱨ ᱠᱩᱞᱤᱭᱮᱫ ᱠᱤᱱᱟ, "ᱤᱧ ᱫᱚ ᱩᱫᱽᱫᱷᱟᱨ ᱧᱟᱢ ᱞᱟᱹᱜᱤᱫ ᱤᱧ ᱪᱮᱫ ᱤᱧ ᱪᱤᱠᱟᱹᱭᱟ?" ᱩᱱ ᱡᱚᱠᱷᱚᱡ ᱯᱟᱣᱞᱮ ᱢᱮᱛᱟᱭ ᱠᱟᱱᱟᱭ, "ᱟᱢ ᱫᱚ ᱡᱤᱥᱩ ᱜᱮ ᱯᱟᱹᱛᱭᱟᱹᱣᱟᱭ ᱢᱮ ᱟᱨ ᱟᱢ ᱟᱨ ᱟᱢ ᱚᱲᱟᱜ ᱥᱟᱶ, ᱜᱷᱟᱨᱚᱸᱡᱽ ᱥᱟᱶᱛᱮ ᱟᱯᱮ ᱯᱮ ᱩᱫᱽᱫᱷᱟᱨ ᱯᱮ ᱧᱟᱢᱟ" ᱢᱮᱱᱛᱮ᱾ ᱚᱱᱟ ᱛᱟᱭᱱᱚᱢ ᱛᱮᱵᱚᱱ ᱧᱮᱞᱟ, ᱩᱱᱤ ᱥᱤᱯᱟᱹᱦᱤ ᱦᱚᱛᱮᱛᱮ ᱟᱠᱚ ᱜᱷᱟᱨᱚᱸᱡᱽ ᱠᱚᱠᱚ ᱩᱫᱽᱫᱷᱟᱨ ᱠᱚ ᱧᱟᱢ ᱮᱫᱟ᱾ ᱥᱟᱹᱨᱤᱜᱮ ᱩᱱ ᱦᱤᱞᱳᱜ ᱧᱤᱫᱟᱹ ᱚᱠᱟᱴᱟᱜ ᱠᱟᱹᱢᱤ ᱦᱩᱭᱩᱜ ᱨᱮᱭᱟᱜ ᱛᱟᱦᱮᱱᱟ ᱤᱥᱚᱨᱟᱜ ᱦᱚᱛᱮᱛᱮ, ᱚᱱᱟ ᱦᱩᱭ ᱠᱟᱛᱮ ᱛᱟᱦᱮᱱᱟ᱾ ᱡᱟᱦᱟᱸ ᱛᱤᱱᱟᱹᱜ ᱜᱮ ᱢᱩᱦᱤᱢ ᱢᱩᱥᱠᱤᱞ ᱟᱵᱚᱣᱟᱜ ᱡᱤᱭᱚᱱ ᱨᱮ ᱦᱤᱡᱩᱜ ᱢᱟ, ᱟᱵᱚ ᱫᱚ ᱠᱚᱭ ᱡᱚᱝ ᱟᱨ ᱥᱟᱨᱦᱟᱣ ᱨᱮ, ᱤᱥᱚᱨᱟᱜ ᱢᱚᱦᱤᱢᱟ ᱨᱮ ᱵᱟᱵᱚᱱ ᱯᱟᱪᱷᱚᱜ᱾ ᱢᱮᱱᱫᱚ ᱯᱟᱣᱞᱩᱥ ᱚᱠᱟᱴᱟᱜ ᱩᱫᱩᱜ ᱠᱟᱜ ᱵᱚᱱᱟᱭ, ᱩᱱᱤᱭᱟᱜ ᱡᱤᱵᱚᱱ ᱨᱮᱵᱚᱱ ᱧᱮᱞ ᱠᱮᱫᱟ, ᱟᱭᱢᱟ ᱞᱮᱠᱟᱱ ᱢᱩᱦᱤᱢ ᱢᱩᱥᱠᱤᱞ ᱨᱮᱦᱚᱸ ᱩᱱᱤ ᱤᱥᱚᱨ ᱫᱚ ᱵᱟᱭ ᱵᱟᱹᱜᱤᱭᱟᱫᱮ᱾ ᱟᱨ ᱟᱡ ᱨᱮᱱ ᱪᱮᱞᱟ ᱠᱚ ᱥᱟᱶᱛᱮ, ᱟᱡ ᱨᱮᱱ ᱜᱟᱛᱮ ᱠᱚ ᱥᱟᱶᱛᱮ ᱩᱱᱤ ᱪᱤᱴᱷᱤ ᱦᱚᱛᱮ ᱛᱮᱦᱚᱸ ᱩᱱᱠᱩ ᱩᱫᱽᱜᱟᱣᱱᱟᱭ ᱮᱢᱟ ᱠᱚ ᱠᱟᱱ ᱛᱟᱦᱮᱱᱟᱭ᱾ ᱟᱨ ᱚᱱᱠᱟ ᱟᱭᱟᱜ ᱡᱤᱵᱚᱱ ᱨᱮ ᱚᱱᱟ ᱧᱮᱞ ᱠᱟᱛᱮ ᱠᱚ ᱟᱭᱢᱟ ᱦᱚᱲ ᱵᱚᱫᱚᱞ ᱮᱱᱟ᱾ ᱥᱟᱹᱨᱤᱜᱮ ᱩᱱᱤ ᱥᱤᱯᱟᱹᱦᱤ ᱫᱚ ᱮᱱ ᱦᱤᱞᱳᱜ ᱩᱱᱠᱩ ᱤᱫᱤ ᱠᱮᱫ ᱠᱤᱱᱟᱭ ᱟᱨ ᱢᱚᱡᱽ ᱛᱮ ᱩᱱᱠᱤᱱᱟᱜ ᱜᱷᱟᱣ ᱨᱮ ᱚᱱᱟ ᱚᱠᱟᱴᱟᱜ ᱢᱚᱨᱚᱢ ᱠᱚ ᱞᱟᱜᱟᱣᱟᱫ ᱠᱤᱱᱟᱭ, ᱞᱟᱜᱟᱣ ᱛᱟᱭᱱᱚᱢ ᱢᱚᱡᱽ ᱛᱮ ᱫᱟᱠᱟ ᱩᱛᱩ ᱡᱚᱢ ᱠᱟᱛᱮ, ᱢᱮᱱᱟᱜ ᱠᱟᱱᱟ ᱱᱚᱣᱟ ᱯᱟᱴ ᱵᱚᱱ ᱧᱮᱞ ᱠᱷᱟᱡ, ᱮᱱ ᱦᱤᱞᱳᱜ ᱜᱮ ᱩᱱᱠᱩ ᱠᱚ ᱵᱟᱯᱛᱤᱥᱢᱟ ᱠᱚ ᱦᱟᱛᱟᱣ ᱠᱮᱫ ᱢᱮᱱᱛᱮ ᱢᱮᱱᱚᱜ ᱠᱟᱱᱟ᱾ ᱟᱨ ᱩᱱᱠᱩ ᱠᱚ ᱯᱟᱹᱛᱭᱟᱹᱣ ᱠᱟᱛᱮ ᱤᱥᱥᱚᱨ ᱴᱷᱮᱱ ᱠᱚ ᱥᱩᱯᱨᱩᱫ ᱮᱱᱟ ᱟᱨ ᱩᱱᱠᱩ ᱜᱷᱟᱨᱚᱸᱡᱽ ᱠᱚ ᱵᱟᱧᱪᱟᱣ ᱮᱱᱟ ᱢᱮᱱᱛᱮ ᱢᱮᱱᱚᱜ ᱠᱟᱱᱟ᱾ ᱛᱚ ᱱᱚᱣᱟ ᱯᱟᱴ ᱨᱮᱵᱚᱱ ᱧᱮᱞ ᱧᱟᱢ ᱠᱮᱭᱟ ᱥᱟᱹᱨᱤᱜᱮ ᱯᱟᱣᱩᱞ ᱚᱠᱟᱴᱟᱜ ᱡᱤᱵᱚᱱᱮ ᱠᱷᱮᱢᱟᱣ ᱟᱠᱟᱫ, ᱟᱭᱟᱜ ᱡᱤᱵᱚᱱ ᱨᱮ ᱟᱵᱚᱱ ᱧᱮᱞ ᱜᱮᱭᱟ ᱟᱭᱢᱟ ᱢᱩᱦᱤ ᱢᱩᱥᱠᱤᱞ ᱛᱮ ᱩᱱᱤᱭᱟᱜ ᱡᱤᱵᱚᱱ ᱨᱮ ᱩᱱᱤ ᱫᱚ ᱤᱥᱥᱚᱨ ᱧᱟᱢ ᱠᱟᱫᱮᱭᱟ ᱚᱱᱠᱟᱜᱮ, ᱟᱨ ᱤᱥᱥᱚᱨ ᱥᱟᱶᱛᱮ ᱩᱱᱤ ᱛᱟᱲᱟᱢ ᱧᱮᱞ ᱛᱟᱭᱟᱵᱚᱱ᱾ ᱟᱭᱢᱟ ᱞᱮᱠᱟᱱ ᱡᱟᱭᱜᱟ ᱨᱮᱠᱚ ᱪᱟᱞᱟᱣ ᱟᱠᱟᱱ ᱛᱟᱦᱮᱱᱟᱭ ᱟᱨ ᱟᱭᱢᱟ ᱡᱟᱭᱜᱟ ᱨᱮ ᱯᱨᱚᱪᱟᱨ ᱠᱮᱫᱟᱭ᱾ ᱟᱭᱢᱟ ᱢᱩᱥᱠᱤᱞ ᱢᱩᱦᱤᱢ ᱨᱮᱦᱚᱸ ᱩᱱᱤ ᱫᱚᱭ ᱨᱟᱹᱥᱠᱟᱹ ᱛᱟᱦᱮᱱᱚᱜ ᱞᱟᱹᱜᱤᱫ ᱦᱚᱲᱮ ᱩᱫᱽᱜᱟᱹᱣ ᱮᱢᱟᱜ ᱠᱚᱣᱟᱭ᱾ ᱡᱮᱢᱚᱱ ᱩᱱᱤ ᱟᱡ ᱱᱤᱡᱮ ᱜᱮ ᱤᱥᱥᱚᱨ ᱵᱟᱵᱟ ᱥᱟᱶᱛᱮ ᱛᱟᱦᱮᱸ ᱠᱟᱛᱮ ᱩᱱᱤ ᱡᱚᱛᱚ ᱚᱠᱟᱴᱟᱜ ᱚᱱᱩᱵᱷᱚᱵ ᱢᱮᱱᱟᱜ ᱛᱟᱭᱟ ᱡᱤᱵᱚᱱ ᱨᱮ, ᱚᱱᱟ ᱡᱚᱛᱚᱭ ᱥᱚᱫᱚᱨᱟᱜ ᱠᱚᱣᱟᱭ᱾ ᱛᱮᱦᱮᱧ ᱟᱵᱚᱱ ᱧᱟᱢ ᱜᱮᱭᱟ ᱟᱭᱢᱟ ᱯᱟᱴ ᱨᱮ, ᱵᱮᱥᱤ ᱠᱟᱛᱮ ᱱᱟᱣᱟ ᱱᱤᱭᱚᱢ ᱨᱮ ᱡᱚᱛᱚᱣᱟᱜ ᱪᱤᱴᱷᱤ ᱫᱚ ᱩᱱᱤ ᱜᱮᱭ ᱚᱞ ᱠᱟᱫᱟᱭ᱾ ᱟᱨ ᱚᱱᱟ ᱪᱤᱴᱷᱤ ᱠᱚᱵᱚᱱ ᱛᱮᱦᱮᱧ ᱯᱟᱲᱦᱟᱜ ᱠᱷᱟᱡ ᱟᱵᱚ ᱦᱚᱸᱵᱚᱱ ᱪᱮᱫ ᱧᱟᱢ ᱮᱫᱟ ᱟᱨ ᱟᱹᱰᱤ ᱢᱚᱡᱽ ᱟᱵᱚ ᱦᱚᱸᱵᱚᱱ ᱩᱫᱽᱜᱟᱹᱣᱱᱟ ᱵᱚᱱ ᱧᱟᱢ ᱮᱫᱟ ᱟᱨ ᱤᱥᱥᱚᱨ ᱥᱩᱨᱚᱜ ᱵᱚᱱ ᱵᱟᱰᱟᱭᱚᱜ ᱠᱟᱱᱟ ᱱᱚᱣᱟ ᱯᱟᱴ ᱦᱚᱛᱮ ᱛᱮ᱾ ᱥᱟᱹᱨᱤᱜᱮ ᱛᱮᱦᱮᱧᱟᱜ ᱱᱚᱣᱟ ᱯᱟᱴ ᱛᱮᱦᱮᱧ ᱢᱮᱛᱟ ᱵᱚᱱ ᱠᱟᱱᱟᱭ, ᱢᱩᱦᱤᱢ ᱢᱩᱥᱠᱤᱞ ᱨᱮ ᱛᱟᱦᱮᱸ ᱨᱮᱦᱚᱸ ᱤᱥᱥᱚᱨ ᱫᱚ ᱥᱟᱨᱦᱟᱣ ᱡᱟᱹᱨᱩᱲ ᱠᱟᱱ ᱜᱮᱭᱟ᱾ ᱟᱨ ᱤᱥᱥᱚᱨ ᱴᱷᱮᱱ ᱠᱚᱭ ᱡᱚᱝ ᱥᱟᱶᱛᱮ ᱟᱵᱚᱣᱟᱜ ᱟᱲᱮ ᱯᱟᱥᱮ ᱨᱮ ᱛᱤᱱᱟᱹᱜ ᱦᱚᱲ ᱠᱚ ᱛᱟᱦᱮᱱᱟ, ᱩᱱᱠᱩ ᱦᱚᱸᱠᱚ ᱧᱮᱞ ᱩᱨᱩᱢ ᱫᱟᱲᱮᱭᱟᱭᱟ ᱡᱮ ᱤᱥᱥᱚᱨ ᱵᱟᱵᱟ ᱚᱠᱚᱭᱴᱟᱜ ᱟᱵᱚᱱ ᱵᱚᱱ ᱥᱟᱨᱦᱟᱣᱮᱭᱟ᱾ ᱛᱚ ᱚᱱᱠᱟᱛᱮ ᱯᱚᱞᱩᱥ ᱟᱨ ᱥᱤᱞᱟᱥ ᱠᱤᱱ ᱚᱸᱰᱮ ᱠᱷᱚᱱ ᱠᱤᱱ ᱵᱟᱧᱪᱟᱣ ᱧᱟᱢ ᱮᱫᱟ ᱟᱨ ᱵᱚᱱ ᱧᱮᱞ ᱠᱚᱣᱟ ᱞᱟᱦᱟ ᱥᱮᱫ ᱟᱭᱢᱟ ᱠᱤᱱ ᱯᱨᱚᱪᱟᱨ ᱠᱮᱫᱟ᱾ ᱛᱚ ᱱᱚᱣᱟ ᱯᱟᱴ ᱛᱮᱦᱮᱧ ᱱᱚᱣᱟ ᱜᱮ ᱢᱮᱛᱟ ᱵᱚᱱ ᱠᱟᱱᱟ, ᱛᱮᱦᱮᱧ ᱫᱚ ᱥᱩᱞᱩᱠ, ᱡᱚᱛᱚ ᱥᱚᱢᱚᱭ ᱨᱮ ᱥᱩᱞᱩᱠ ᱟᱨ ᱢᱚᱡᱟᱜ ᱫᱚ ᱵᱟᱝ, ᱢᱩᱦᱤᱢ ᱢᱩᱥᱠᱤᱞ ᱦᱚᱸᱠᱚ ᱦᱤᱡᱩᱜᱼᱟ ᱟᱨ ᱚᱱᱠᱟᱱ ᱨᱮᱸᱜᱮᱡ ᱛᱮᱛᱟᱝ ᱦᱚᱸ ᱦᱤᱡᱩᱜᱼᱟ, ᱩᱱ ᱡᱚᱠᱷᱚᱡ ᱦᱚᱸ ᱟᱵᱚ ᱤᱥᱥᱚᱨ ᱵᱚᱱ ᱥᱟᱨᱦᱟᱣ ᱫᱟᱲᱮᱭᱟᱢᱟ᱾ ᱛᱚ ᱱᱚᱣᱟ ᱯᱟᱴ ᱛᱮᱦᱮᱧ ᱱᱚᱣᱟ ᱢᱮᱛᱟ ᱵᱚᱱ ᱠᱟᱱᱟ, ᱛᱮᱦᱮᱧ ᱫᱚ ᱟᱹᱰᱤ ᱢᱚᱡᱽ ᱱᱚᱣᱟ ᱯᱟᱴ ᱨᱮ ᱟᱵᱚᱱ ᱪᱮᱫ ᱟᱵᱚᱱ ᱠᱟᱱᱟᱭ᱾ ᱞᱚᱠᱠᱷᱤᱵᱟᱨ ᱦᱤᱞᱳᱜ ᱨᱮᱭᱟᱜ ᱯᱟᱴ ᱨᱮᱵᱚᱱ ᱪᱟᱞᱟᱜᱼᱟ᱾ ᱱᱚᱰᱮ ᱢᱮᱱᱮᱫ ᱠᱟᱱ ᱵᱚᱦᱚᱜ ᱠᱟᱛᱷᱟ, ᱢᱤᱫᱴᱮᱱ ᱦᱟᱹᱛᱭᱟᱹᱨ ᱚᱱᱮ ᱡᱤᱛᱟᱹᱣᱮ ᱮᱢᱚᱜ ᱠᱟᱱ᱾ ᱟᱨ ᱱᱤᱭᱟᱹ ᱫᱚ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱨᱩᱵᱮᱱ᱾ ᱱᱚᱰᱮ ᱵᱚᱱ ᱧᱮᱞ ᱞᱮᱠᱷᱟᱱ ᱞᱚᱠᱠᱷᱤᱵᱟᱨ ᱦᱤᱞᱳᱜ ᱯᱟᱴ, ᱢᱤᱫᱴᱮᱱ ᱦᱟᱹᱛᱭᱟᱹᱨ ᱚᱱᱮ ᱡᱤᱛᱟᱹᱣᱮ ᱮᱢᱚᱜ ᱠᱟᱱ᱾ ᱱᱚᱰᱮ ᱵᱚᱱ ᱯᱟᱲᱦᱟᱣ ᱞᱮᱱᱠᱷᱟᱱ ᱫᱚᱥᱟᱨ ᱵᱤᱵᱚᱨᱚᱱ ᱨᱮᱭᱟᱜ 20 ᱨᱮᱭᱟᱜ 31 ᱨᱮ ᱚᱸᱰᱮ ᱡᱚᱦᱳᱥᱟᱯᱟᱛᱟᱜ ᱠᱟᱹᱦᱱᱤ ᱵᱚᱱ ᱯᱟᱲᱦᱟᱣ ᱟᱸᱡᱚᱢᱮᱫ ᱠᱟᱱᱟ᱾ ᱟᱨ ᱡᱚᱦᱳᱥᱟᱯᱟᱛ ᱵᱚᱱ ᱧᱮᱞᱮ ᱠᱟᱱᱟ ᱪᱮᱫ ᱮ ᱥᱮᱸᱫᱽᱨᱟᱭᱮᱫ ᱠᱟᱱᱟ ᱩᱱᱤ ᱫᱚ᱾ ᱩᱱᱤ ᱫᱚ ᱥᱮᱸᱫᱽᱨᱟ ᱨᱮ ᱱᱚᱣᱟ ᱜᱮ ᱧᱟᱢᱮᱫ ᱠᱟᱱᱟ ᱠᱤ ᱤᱥᱥᱚᱨ ᱥᱟᱨᱦᱟᱣ ᱜᱮ ᱡᱟᱹᱨᱩᱲ ᱠᱟᱱᱟ ᱢᱩᱦᱤᱢ ᱢᱩᱥᱠᱤᱞ ᱟᱱᱟᱜ ᱥᱚᱢᱚᱭ ᱨᱮ᱾ ᱟᱨ ᱱᱚᱰᱮ ᱵᱚᱱ ᱵᱟᱰᱟᱭ ᱜᱮᱭᱟ ᱡᱮ ᱪᱮᱫ ᱞᱮᱠᱟᱱ ᱢᱤᱫᱴᱮᱱ ᱢᱟᱨᱟᱝ ᱫᱚᱞ ᱡᱚᱦᱳᱥᱟᱯᱷᱟᱛᱟᱜ ᱫᱤᱥᱚᱢ ᱛᱮᱠᱚ ᱦᱤᱡᱩᱜ ᱠᱟᱱᱟ ᱞᱟᱹᱲᱦᱟᱹᱭ ᱞᱟᱹᱜᱤᱫ᱾ ᱟᱨ ᱩᱱᱤ ᱫᱚᱭ ᱩᱥᱟᱹᱨᱟ ᱛᱮ ᱟᱡ ᱨᱮᱱ ᱫᱚᱞ ᱠᱚ ᱡᱟᱣᱨᱟ ᱠᱟᱛᱮ ᱩᱱᱠᱩ ᱞᱟᱹᱜᱤᱫ ᱞᱟᱹᱲᱦᱟᱹᱭ ᱥᱟᱯᱲᱟᱣ ᱫᱚ ᱵᱟᱭ ᱠᱩᱨᱩᱢᱩᱴᱩᱭᱮᱫ ᱠᱟᱱᱟ᱾ ᱵᱤᱪᱠᱚᱢ ᱩᱱᱤ ᱫᱚ ᱱᱚᱣᱟ ᱜᱮ ᱞᱟᱦᱟ ᱥᱮᱫ ᱪᱟᱞᱟᱜ ᱮ ᱠᱷᱚᱡᱽ ᱠᱟᱱᱟ ᱟᱨ ᱮ ᱪᱤᱠᱟ ᱡᱚᱝ ᱠᱟᱱᱟ, ᱤᱥᱥᱚᱨ ᱴᱷᱮᱡ ᱜᱮ ᱠᱩᱞᱤ ᱡᱚᱝ ᱮ ᱩᱱᱤ ᱫᱚᱭ ᱠᱷᱚᱡᱽ ᱠᱟᱱᱟ᱾ ᱚᱱᱟ ᱫᱚ ᱫᱚᱥᱟᱨ ᱵᱤᱵᱚᱨᱚᱱ ᱨᱮᱭᱟᱜ 20 ᱨᱮᱭᱟᱜ 3 ᱨᱮᱵᱚᱱ ᱧᱟᱢ ᱠᱮᱭᱟ᱾ ᱟᱨ ᱚᱸᱰᱮ ᱛᱤᱱᱟᱹᱜ ᱡᱤᱦᱩᱫᱟ ᱨᱮᱱ ᱢᱮᱱᱫᱟᱭ ᱩᱯᱟᱹᱥ ᱞᱟᱹᱜᱤᱫ ᱡᱮᱨᱩᱥᱟᱞᱮᱢ ᱛᱮᱠᱚ ᱦᱤᱡᱩᱜ ᱠᱟᱱᱟ᱾ ᱟᱨ ᱡᱚᱦᱳᱥᱟᱯᱷᱟᱛ ᱴᱷᱮᱱ ᱚᱠᱚᱭᱴᱟᱜ ᱢᱟᱨᱟᱝ ᱫᱚᱞ ᱠᱚ ᱦᱤᱡᱩᱜ ᱠᱟᱱ ᱞᱟᱹᱲᱦᱟᱹᱭ ᱞᱟᱹᱜᱤᱫ, ᱟᱨ ᱩᱱᱠᱩ ᱠᱚ ᱪᱮᱛᱟᱱ ᱨᱮ ᱪᱮᱫ ᱞᱮᱠᱟᱛᱮ ᱡᱤᱛᱟᱹᱣ ᱦᱩᱭᱩᱜᱼᱟ, ᱚᱱᱟ ᱫᱚ ᱵᱩᱡᱽ ᱵᱟᱭ ᱧᱟᱢᱮᱫ ᱠᱟᱱᱟ᱾ ᱵᱤᱪᱠᱚᱢ ᱩᱱᱠᱩ ᱫᱚ ᱤᱥᱥᱚᱨ ᱴᱷᱮᱱ ᱠᱚ ᱴᱮᱦᱟᱰᱟᱜ ᱠᱟᱱᱟ ᱟᱨ ᱩᱱᱠᱩ ᱥᱮᱫ, ᱩᱱᱠᱩ ᱫᱚᱠᱚ ᱪᱤᱠᱟᱹᱭᱮᱫ ᱠᱟᱱᱟ, ᱯᱨᱚᱵᱷᱩ ᱤᱥᱥᱚᱨ ᱥᱮᱫ ᱜᱮ ᱟᱠᱚᱣᱟᱜ ᱢᱮᱫ ᱱᱟᱦᱟᱜ ᱠᱚ ᱴᱮᱦᱟᱰᱮᱫ ᱠᱟᱱᱟ᱾ ᱟᱨ ᱱᱚᱰᱮ ᱵᱚᱱ ᱧᱮᱞ ᱠᱮᱭᱟ, ᱥᱟᱹᱨᱤᱜᱮ ᱛᱤᱱ ᱥᱚᱢᱚᱭ ᱱᱚᱝᱠᱟᱱ ᱢᱟᱨᱟᱝ ᱫᱚᱞ ᱟᱵᱚ ᱥᱟᱞᱟᱜ ᱞᱟᱹᱲᱦᱟᱹᱭ ᱞᱟᱹᱜᱤᱫ ᱥᱮ ᱢᱩᱥᱠᱤᱞ ᱨᱮᱱᱟᱜ ᱠᱚ ᱦᱮᱡ ᱯᱟᱲᱟᱣ ᱨᱮ ᱪᱮᱫ ᱞᱮᱠᱟ ᱟᱵᱚ ᱫᱚᱵᱚᱱ ᱪᱤᱠᱟᱹᱭᱮᱫ ᱠᱟᱱᱟ, ᱤᱥᱥᱚᱨ ᱴᱷᱮᱱ ᱵᱚᱱ ᱠᱩᱞᱤ ᱡᱚᱝ ᱠᱟᱱᱟ ᱥᱮ ᱩᱱᱤ ᱥᱟᱨᱦᱟᱣ ᱵᱚᱱ ᱠᱷᱚᱡᱽ ᱠᱟᱱᱟ᱾ ᱱᱚᱰᱮ ᱵᱚᱱ ᱧᱮᱞ ᱞᱮᱠᱷᱟᱱ ᱠᱤ ᱡᱚᱦᱳᱥᱟᱯᱷᱟᱛ ᱫᱚᱭ ᱪᱤᱠᱟᱹᱭᱮᱫ ᱠᱟᱱᱟ, ᱤᱥᱥᱚᱨ ᱴᱷᱮᱱ ᱡᱤᱢᱟᱹᱜ ᱠᱟᱱᱟ᱾ ᱟᱨ ᱱᱚᱰᱮ ᱵᱚᱱ ᱵᱟᱰᱟᱭ ᱫᱟᱲᱮᱭᱟᱜ ᱠᱟᱱᱟ ᱪᱮᱫ ᱞᱮᱠᱟ ᱩᱱᱤ ᱫᱚ ᱱᱩᱠᱩ ᱢᱟᱨᱟᱝ ᱫᱚᱞ ᱥᱟᱞᱟᱜ ᱞᱟᱹᱲᱦᱟᱹᱭ ᱞᱟᱹᱜᱤᱫ ᱤᱥᱥᱚᱨᱟᱜ ᱜᱚᱲᱚᱭ ᱠᱷᱚᱡᱽ ᱠᱟᱱᱟ᱾ ᱱᱚᱰᱮ ᱵᱚᱱ ᱧᱮᱞ ᱞᱮᱠᱷᱟᱡ ᱚᱱᱮ ᱚᱱᱠᱟ ᱜᱮ ᱯᱨᱚᱵᱷᱩᱣᱟᱜ ᱡᱤᱣᱤ ᱛᱮᱫᱚ ᱭᱟᱦᱟᱡᱤᱭᱮᱞ ᱴᱷᱮᱱ ᱯᱷᱮᱰ ᱮᱱᱟ ᱟᱨ ᱩᱱᱤ ᱟᱹᱰᱤ ᱢᱮᱱᱫᱟ ᱟᱲᱟᱝ ᱛᱮ ᱱᱚᱣᱟᱭ ᱞᱟᱹᱭᱮᱫ ᱠᱟᱱᱟᱭ ᱠᱤ ᱟᱯᱮ ᱠᱚᱫᱚ ᱱᱚᱣᱟ ᱞᱟᱹᱲᱦᱟᱹᱭ ᱫᱚ ᱵᱟᱝ ᱞᱟᱹᱲᱦᱟᱹᱭ ᱦᱩᱭᱩᱜ ᱛᱟᱯᱮᱭᱟ, ᱮ ᱡᱮᱨᱩᱥᱟᱞᱮᱢ᱾ ᱢᱮᱱᱫᱟᱭ, ᱟᱯᱮ ᱫᱚ ᱛᱟᱦᱮᱱ ᱯᱮ ᱛᱟᱦᱮᱱᱟ᱾ ᱟᱨ ᱢᱮᱱᱫᱟᱭ, ᱟᱯᱮ ᱫᱚ ᱛᱤᱸᱜᱩ ᱴᱟᱨᱦᱟᱣ ᱠᱟᱛᱮ ᱯᱨᱚᱵᱷᱩ ᱪᱤᱠᱟ ᱯᱮᱭᱟ, ᱟᱯᱮ ᱫᱚᱭ ᱵᱟᱧᱪᱟᱣ ᱯᱮᱭᱟ ᱟᱨ ᱚᱱᱟ ᱯᱮ ᱧᱮᱞᱟ᱾ ᱛᱚ ᱥᱟᱹᱨᱤᱜᱮ ᱱᱚᱰᱮ ᱫᱚ ᱪᱤᱠᱟᱹᱜ ᱠᱟᱱᱟ, ᱚᱱᱟ ᱛᱟᱭᱚᱢ ᱢᱮᱱᱫᱟ ᱤᱥᱥᱚᱨᱟᱜ ᱩᱱᱠᱩ ᱫᱚᱠᱚ ᱪᱤᱠᱟᱹᱭᱮᱫ ᱠᱟᱱᱟ ᱠᱚ, ᱥᱮᱨᱮᱧ ᱥᱟᱨᱦᱟᱣ ᱟᱨ ᱢᱮᱱᱫᱟ ᱟᱹᱰᱤ ᱢᱮᱱᱫᱟ ᱟᱸᱫᱳᱲᱟᱱ ᱛᱮ ᱤᱥᱥᱚᱨ ᱠᱚ ᱥᱟᱨᱦᱟᱣᱮ ᱠᱟᱱᱟ᱾ ᱚᱱᱟ ᱫᱚᱥᱟᱨ ᱵᱤᱵᱚᱨᱚᱱ ᱨᱮᱭᱟᱜ 20 ᱨᱮᱭᱟᱜ 19 ᱨᱮᱵᱚᱱ ᱧᱟᱢ ᱠᱮᱭᱟ᱾ ᱮᱱᱦᱚᱸ ᱱᱚᱰᱮ ᱵᱚᱱ ᱧᱮᱞ ᱠᱮᱭᱟ, ᱩᱱᱠᱩ ᱫᱚᱠᱚ ᱥᱮᱨᱮᱧ ᱥᱟᱨᱦᱟᱣ ᱚᱬᱦᱮᱭᱮᱫ ᱠᱟᱱᱟ᱾ ᱵᱟᱰᱟᱭ ᱠᱟᱱᱟ ᱠᱚ ᱢᱤᱫᱴᱮᱡ ᱫᱚᱞ ᱦᱤᱡᱩᱜ ᱠᱟᱱᱟ ᱠᱚ, ᱚᱠᱚᱭ ᱠᱚᱫᱚ ᱩᱱᱠᱩ ᱠᱚ ᱪᱤᱠᱟ ᱫᱟᱲᱮᱭᱟᱠᱚᱣᱟ, ᱜᱚᱡ ᱫᱟᱲᱮᱭᱟᱠᱚᱣᱟ ᱠᱚ, ᱩᱱᱠᱩᱣᱟᱜ ᱥᱟᱱᱟᱢ ᱱᱟᱜᱽᱨᱟᱦᱟ ᱠᱚ ᱞᱩᱴᱯᱟᱴ ᱫᱟᱲᱮᱭᱟᱜᱼᱟ᱾ ᱵᱤᱪ ᱠᱚᱢ ᱩᱱᱠᱩ ᱫᱚᱠᱚ ᱪᱤᱠᱟᱹᱭ ᱠᱟᱱᱟ, ᱥᱮᱨᱮᱧ ᱥᱟᱨᱦᱟᱣ ᱠᱟᱱᱟ ᱠᱚ᱾ ᱮᱱᱛᱮᱫ ᱱᱚᱣᱟ ᱠᱚ ᱵᱟᱰᱟᱭ ᱠᱟᱱᱟ ᱠᱤ ᱩᱱᱠᱩ ᱫᱚ ᱵᱟᱝ ᱞᱟᱹᱲᱦᱟᱹᱭ ᱦᱩᱭᱩᱜ ᱛᱟᱠᱚᱣᱟ, ᱵᱤᱪ ᱠᱚᱢ ᱤᱥᱥᱚᱨ ᱜᱮ ᱩᱱᱠᱩ ᱵᱚᱫᱚᱞ ᱛᱮ ᱞᱟᱹᱲᱦᱟᱹᱭᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱠᱤ ᱥᱟᱹᱨᱤᱜᱮ ᱤᱥᱥᱚᱨ ᱩᱱᱠᱩ ᱠᱚ ᱞᱟᱹᱜᱤᱫ ᱪᱤᱠᱟᱹᱜ ᱠᱟᱱᱟ, ᱞᱟᱹᱲᱦᱟᱹᱭ ᱠᱟᱱᱟᱭ᱾ ᱟᱨ ᱩᱱᱠᱩ ᱫᱚᱠᱚ ᱪᱤᱠᱟᱹᱭᱮᱫ ᱠᱟᱱᱟ, ᱥᱮᱨᱮᱧ ᱥᱟᱨᱦᱟᱣᱮᱫ ᱠᱟᱱᱟ ᱠᱚ᱾ ᱟᱨ ᱱᱚᱰᱮ ᱵᱚᱱ ᱧᱮᱞ ᱠᱟᱱᱟ ᱯᱨᱚᱵᱷᱩ ᱫᱚ ᱛᱤᱱᱟᱹᱜ ᱟᱢᱳᱨᱤ ᱠᱚ, ᱢᱳᱟᱵᱤ ᱠᱚ ᱟᱨ ᱛᱤᱱᱟᱹᱜ ᱥᱮᱭᱤᱨ ᱵᱩᱨᱩ ᱠᱷᱚᱱ ᱡᱤᱦᱩᱫᱟ ᱪᱮᱛᱟᱱ ᱨᱮ ᱚᱠᱚᱭ ᱠᱚ ᱞᱟᱹᱲᱦᱟᱹᱭ ᱞᱟᱹᱜᱤᱫ ᱠᱚ ᱪᱤᱠᱟᱹᱣ ᱠᱟᱱ, ᱪᱩᱠᱩ ᱠᱟᱛᱮ ᱠᱚ ᱦᱤᱡᱩᱜ ᱠᱟᱱ, ᱩᱱᱠᱩ ᱫᱚᱠᱚ ᱦᱟᱨᱟᱣᱜ ᱠᱟᱱᱟ ᱠᱚ᱾ ᱛᱚ ᱥᱟᱹᱨᱤᱜᱮ ᱤᱥᱥᱚᱨ ᱨᱮ ᱢᱮᱱᱠᱷᱟᱡ ᱥᱟᱨᱦᱟᱣ ᱡᱚᱝ ᱫᱚ ᱟᱹᱰᱤ ᱡᱟᱹᱨᱩᱲ ᱠᱟᱱ ᱛᱟᱵᱚᱱᱟ᱾ ᱮᱱᱛᱮ ᱩᱱᱤ ᱫᱚ ᱟᱵᱚᱨᱮᱱ ᱵᱟᱵᱟᱧᱪᱟᱣᱤᱡ ᱤᱥᱥᱚᱨ ᱠᱟᱱ ᱛᱟᱵᱚᱱᱟ, ᱟᱨ ᱩᱱᱤ ᱫᱚ ᱡᱟᱣᱜᱮ ᱟᱵᱚᱣᱟᱜ ᱢᱚᱡᱽ ᱜᱮ ᱠᱷᱚᱡᱟ᱾ ᱟᱨ ᱱᱚᱰᱮ ᱵᱚᱱ ᱢᱮᱱ ᱠᱮᱭᱟ ᱠᱤ ᱱᱚᱰᱮ ᱪᱮᱫ ᱞᱮᱠᱟ ᱥᱟᱵᱟᱫ ᱯᱟᱴ ᱨᱮ ᱢᱮᱱᱚᱜᱚᱜ ᱠᱟᱱ ᱞᱮᱠᱟ ᱠᱤ ᱪᱮᱫ ᱞᱮᱠᱟ ᱤᱥᱥᱚᱨ ᱫᱚ ᱟᱭᱟᱜ ᱜᱚᱜ ᱟᱜ ᱠᱟᱛᱷᱟ ᱟᱡ ᱨᱮᱱ ᱦᱚᱲ ᱠᱚ ᱢᱩᱫᱽ ᱨᱮ ᱯᱩᱨᱟᱹᱣᱮᱫ ᱠᱟᱱᱟ᱾ ᱦᱮᱸ, ᱥᱟᱹᱨᱤ ᱠᱟᱱ ᱜᱮᱭᱟ, ᱤᱥᱥᱚᱨ ᱫᱚ ᱟᱭᱟᱜ ᱚᱠᱟᱴᱟᱜ ᱜᱚᱜ ᱟᱜ ᱠᱟᱛᱷᱟ ᱠᱚ ᱠᱟᱱ ᱥᱮ ᱚᱠᱟᱴᱟᱜ ᱩᱱᱤ ᱢᱮᱱ ᱠᱟᱜ, ᱚᱱᱟ ᱫᱚᱭ ᱯᱩᱨᱟᱹᱣ ᱜᱮᱭᱟ᱾ ᱵᱤᱪᱠᱚᱢ ᱚᱱᱠᱟᱱ ᱥᱚᱢᱚᱭ ᱨᱮ ᱚᱱᱮ ᱵᱚᱱ ᱟᱸᱡᱚᱢ ᱟᱹᱜᱩᱭᱮᱫ ᱠᱟᱱ, ᱪᱮᱫ ᱞᱮᱠᱟ ᱥᱟᱨᱦᱟᱣ ᱡᱟᱹᱨᱩᱲ ᱠᱟᱱᱟ ᱤᱥᱥᱚᱨ ᱱᱚᱝᱠᱟᱱ ᱥᱚᱢᱚᱭ ᱨᱮ, ᱵᱤᱥᱮᱥ ᱠᱟᱭᱛᱮ ᱫᱩᱠ ᱟᱱᱟᱜ ᱥᱚᱢᱚᱭ ᱨᱮ᱾ ᱨᱟᱹᱥᱠᱟᱹ ᱟᱱᱟᱜ ᱥᱚᱢᱚᱭ ᱨᱮ ᱵᱟᱝᱢᱟ ᱨᱟᱹᱥᱠᱟᱹ ᱠᱟᱛᱮ, ᱦᱟᱞᱞᱟ ᱠᱟᱛᱮ, ᱟᱸᱫᱳᱲ ᱠᱟᱛᱮ, ᱥᱮᱨᱮᱧ ᱠᱟᱛᱮ, ᱵᱟᱡᱟ ᱠᱟᱛᱮ ᱵᱚᱱ ᱪᱤᱠᱟᱹᱭᱮᱫᱟ, ᱤᱥᱥᱚᱨ ᱵᱚᱱ ᱥᱟᱨᱦᱟᱣ ᱫᱮ ᱠᱟᱱ᱾ ᱵᱤᱪᱠᱚᱢ ᱱᱚᱝᱠᱟᱱ ᱫᱩᱠ ᱥᱚᱢᱚᱭ ᱨᱮ ᱪᱮᱫ ᱞᱮᱠᱟᱱ ᱢᱚᱱᱟᱱ ᱛᱮᱵᱚᱱ ᱤᱥᱥᱚᱨ ᱵᱚᱱ ᱥᱟᱨᱦᱟᱣ ᱫᱮ ᱠᱟᱱᱟ, ᱚᱱᱟ ᱟᱹᱰᱤ ᱢᱤᱫᱴᱮᱱ ᱢᱟᱨᱟᱝ ᱠᱩᱠᱞᱤ ᱟᱵᱚ ᱠᱚᱣᱟᱜ ᱡᱤᱭᱚᱱ ᱨᱮ ᱦᱤᱡᱩᱜ ᱠᱟᱱᱟ᱾ ᱟᱨ ᱩᱱᱤ ᱫᱚᱭ ᱪᱤᱠᱟᱹ ᱜᱮᱭᱟ? ᱥᱚᱱᱚᱛ ᱜᱮᱭᱟᱭ᱾ ᱟᱨ ᱩᱱᱤ ᱥᱟᱨᱦᱟᱣ ᱡᱚᱝ ᱫᱚ ᱟᱵᱚ ᱠᱚ ᱢᱟᱱᱣᱟ ᱞᱟᱹᱜᱤᱫ ᱟᱹᱰᱤ ᱜᱮ ᱡᱟᱹᱨᱩᱲ ᱠᱟᱱ ᱛᱟᱵᱚᱱᱟ᱾ ᱡᱩᱫᱤ ᱫᱚᱥᱟᱨ ᱵᱤᱵᱚᱨᱚᱱ ᱨᱮᱭᱟᱜ 20 ᱨᱮ 1 ᱠᱷᱚᱱ 30 ᱢᱚᱡᱽ ᱛᱮᱵᱚᱱ ᱯᱟᱲᱦᱟᱣ ᱞᱮᱱᱠᱷᱟᱱ, ᱚᱸᱰᱮ ᱟᱹᱰᱤ ᱢᱚᱡᱽ ᱢᱤᱫᱴᱮᱱ ᱥᱤᱠᱷᱟᱹᱣᱱᱟ ᱵᱚᱱ ᱧᱟᱢ ᱫᱟᱲᱮᱭᱟᱜ ᱠᱟᱱᱟ ᱠᱤ ᱪᱮᱫ ᱞᱮᱠᱟᱱ ᱚᱱᱠᱟᱱ ᱢᱟᱨᱟᱝ ᱫᱩᱠ ᱢᱮᱱᱠᱷᱟᱡ ᱫᱚ ᱦᱩᱭ, ᱚᱱᱮ ᱪᱚᱧ ᱢᱮᱱ ᱠᱮᱫ ᱞᱮᱠᱟ ᱞᱟᱦᱟ ᱨᱮᱦᱚᱸ, ᱦᱩᱭ ᱥᱟᱠᱟ ᱞᱩᱴᱯᱟᱴ ᱪᱟᱵᱟ ᱠᱚᱜᱼᱟ, ᱥᱟᱱᱟᱢ ᱠᱚ ᱜᱚᱡ ᱪᱟᱵᱟ ᱦᱚᱪᱚ ᱠᱚᱜᱼᱟ, ᱵᱤᱪᱠᱚᱢ ᱱᱩᱠᱩ ᱫᱚᱠᱚ ᱪᱤᱠᱟᱹᱱᱟ, ᱤᱥᱥᱚᱨ ᱠᱚ ᱩᱯᱟᱹᱥᱮᱫ ᱠᱟᱱᱟ ᱠᱚ, ᱥᱤᱨᱦᱤᱧ ᱥᱟᱨᱦᱟᱣ ᱫᱮᱭᱟ ᱠᱚ, ᱟᱨ ᱤᱥᱥᱚᱨ ᱜᱮ ᱩᱱᱠᱩ ᱞᱟᱹᱜᱤᱫ ᱮ ᱞᱟᱹᱲᱦᱟᱹᱭ ᱠᱟᱱᱛᱮ ᱩᱱᱠᱩ ᱫᱚᱠᱚ ᱪᱤᱠᱟᱹᱜ ᱠᱟᱱᱟ ᱠᱚ, ᱵᱟᱧᱪᱟᱣ ᱠᱟᱱᱟ ᱠᱚ᱾ ᱛᱚ ᱤᱥᱥᱚᱨ ᱱᱮᱛᱟᱨ ᱦᱚᱸ ᱥᱮ ᱱᱤᱛ ᱦᱚᱸ ᱟᱵᱚᱭ ᱵᱟᱧᱪᱟᱣ ᱮ ᱠᱷᱚᱡᱽ ᱠᱟᱱᱟ᱾ ᱵᱤᱪᱠᱚᱢ ᱟᱵᱚ ᱥᱟᱹᱨᱤ ᱢᱚᱱ ᱟᱱᱛᱮ ᱤᱥᱥᱚᱨ ᱥᱟᱨᱦᱟᱣ ᱡᱟᱹᱨᱩᱲ ᱠᱟᱱᱟ᱾ ᱛᱚ ᱫᱮᱞᱟ ᱢᱩᱪᱟᱹᱫ ᱥᱮᱫ ᱵᱚᱱ ᱪᱟᱞᱟᱜᱼᱟ᱾ ᱟᱨ ᱱᱚᱣᱟ ᱠᱚ ᱯᱟᱴ ᱠᱚᱨᱮ ᱟᱨᱦᱚᱸ ᱢᱚᱡᱽ ᱞᱮᱠᱟᱛᱮ ᱢᱟᱨᱥᱟᱞ ᱮ ᱮᱢᱟᱣ ᱛᱟᱵᱚᱱᱟ ᱟᱵᱚᱨᱮᱱ ᱯᱟᱥᱴᱚᱨ ᱠᱤᱥᱠᱩ, ᱟᱨ ᱢᱩᱪᱟᱹᱫ ᱥᱮᱫ ᱮ ᱤᱫᱤ ᱵᱚᱱᱟ᱾ ᱟᱹᱰᱤ ᱢᱚᱡᱽ ᱵᱚᱱ ᱪᱮᱫ ᱟᱹᱜᱩ ᱠᱮᱫᱟ ᱱᱚᱣᱟ ᱦᱟᱯᱛᱟ ᱨᱮᱭᱟᱜ ᱯᱟᱴ᱾ ᱟᱨ ᱥᱟᱹᱨᱤᱜᱮ ᱟᱥᱚᱜ ᱠᱟᱹᱱᱟᱹᱧ ᱟᱵᱚᱣᱟᱜ ᱡᱤᱭᱚᱱ ᱦᱚᱸ ᱢᱤᱫᱴᱮᱱ ᱚᱱᱠᱟᱱᱟᱜ ᱡᱤᱭᱚᱱ ᱦᱩᱭᱩᱜ ᱡᱮ ᱤᱥᱥᱚᱨ ᱜᱮᱵᱚᱱ ᱥᱟᱨᱦᱟᱣ ᱫᱟᱲᱮᱭᱟᱭ᱾ ᱱᱚᱰᱮ ᱢᱮᱱᱮᱫ ᱠᱟᱱᱟ, ᱢᱩᱥᱠᱤᱞ ᱚᱠᱛᱮ ᱨᱮ ᱪᱮᱫ ᱞᱮᱠᱟᱛᱮ ᱤᱥᱥᱚᱨ ᱫᱚᱵᱚᱱ ᱥᱟᱨᱦᱟᱣ ᱫᱟᱲᱮ ᱠᱮᱭᱟ? ᱯᱟᱹᱦᱤᱞᱟᱜ ᱮ ᱢᱮᱱᱮᱫ ᱠᱟᱱᱟ ᱡᱮ ᱤᱥᱥᱚᱨ ᱫᱚ ᱥᱟᱹᱨᱤ ᱤᱡ ᱤᱥᱥᱚᱨ ᱠᱟᱱᱟᱭ ᱟᱨ ᱩᱱᱤ ᱫᱚᱭ ᱵᱷᱟᱹᱜᱤ ᱤᱥᱥᱚᱨ ᱠᱟᱱᱟ᱾ ᱱᱚᱣᱟ ᱵᱚᱱ ᱵᱟᱰᱟᱭ ᱠᱟᱜ ᱢᱟ, ᱛᱚᱵᱮ ᱜᱮ ᱟᱵᱚ ᱫᱚ ᱢᱩᱥᱠᱤᱞ ᱚᱠᱛᱮ ᱨᱮᱦᱚᱸ ᱤᱥᱥᱚᱨ ᱵᱚᱱ ᱪᱤᱠᱟ ᱫᱟᱲᱮᱣᱟᱭᱟ? ᱥᱟᱨᱦᱟᱣ ᱫᱟᱲᱮᱣᱟᱭᱟ᱾ ᱫᱚᱥᱟᱨᱟᱜ ᱫᱚᱭ ᱢᱮᱱᱮᱫ ᱠᱟᱱᱟ, ᱩᱱᱤ ᱜᱮ ᱥᱤᱨᱡᱟᱹᱣ ᱟᱠᱟᱫ ᱵᱚᱱᱟ, ᱵᱮᱱᱟᱣ ᱟᱠᱟᱫ ᱵᱚᱱᱟᱭ, ᱟᱨ ᱟᱵᱚ ᱫᱚ ᱩᱱᱤ ᱨᱮᱱ ᱠᱟᱱᱟ ᱵᱚᱱ᱾ ᱩᱱᱤ ᱫᱩᱞᱟᱹᱲ ᱟᱠᱟᱫ ᱵᱚᱱᱟᱭ, ᱟᱨ ᱚᱱᱟᱛᱮ ᱟᱵᱚ ᱫᱚ ᱩᱱᱤ ᱫᱩᱞᱟᱹᱲᱤ ᱡᱟᱹᱨᱩᱲ ᱠᱟᱱ ᱛᱟᱵᱚᱱᱟ᱾ ᱛᱚᱵᱮ ᱫᱚ ᱢᱩᱥᱠᱤᱞᱟᱜ ᱦᱤᱡᱩᱜ ᱨᱮᱦᱚᱸ ᱱᱚᱣᱟ ᱵᱚᱱ ᱵᱟᱰᱟᱭ ᱠᱟᱜ ᱢᱟ ᱡᱮ ᱤᱥᱥᱚᱨ ᱫᱚ ᱟᱵᱚ ᱪᱤᱠᱟ ᱵᱚᱱᱟ, ᱵᱮᱱᱟᱣ ᱟᱠᱟᱫ ᱵᱚᱱᱟᱭ ᱟᱨ ᱫᱩᱞᱟᱹᱲ ᱟᱠᱟᱫ ᱵᱚᱱᱟ, ᱟᱨ ᱚᱱᱟᱛᱮ ᱩᱱᱤ ᱫᱚ ᱥᱟᱨᱦᱟᱣᱤ ᱡᱟᱹᱨᱩᱲ ᱠᱟᱱ ᱛᱟᱵᱚᱱᱟ᱾ ᱛᱮᱥᱟᱨᱟᱜ ᱮ ᱢᱮᱱᱮᱫ ᱠᱟᱱᱟ, ᱚᱱᱟ ᱢᱟᱨᱟᱝ ᱞᱟᱹᱲᱦᱟᱹᱭ ᱚᱠᱟᱴᱟᱜ ᱫᱚ ᱦᱩᱭᱩᱜ ᱠᱟᱱ, ᱚᱱᱟ ᱥᱟᱹᱨᱤ ᱞᱟᱹᱲᱦᱟᱹᱭ ᱠᱟᱱ ᱜᱮᱭᱟ᱾ ᱥᱚᱭᱛᱟᱱ ᱫᱚ ᱤᱥᱥᱚᱨ ᱨᱮᱱ ᱦᱚᱲ ᱠᱚᱭ ᱟᱠᱨᱚᱢᱚᱱᱮᱫ ᱠᱚᱣᱟ, ᱟᱨ ᱤᱥᱥᱚᱨ ᱫᱚ ᱟᱡ ᱨᱮᱱ ᱦᱚᱲ ᱥᱟᱶᱛᱮ ᱢᱮᱱᱟᱭᱟ, ᱟᱨ ᱚᱱᱟ ᱡᱤᱛᱟᱹᱣ ᱫᱚ ᱚᱠᱚᱭᱟᱜ ᱦᱩᱭᱩᱜᱼᱟ? ᱤᱥᱥᱚᱨᱟᱜ ᱜᱮ ᱦᱩᱭᱩᱜᱼᱟ᱾ ᱱᱚᱣᱟ ᱦᱚᱸ ᱵᱚᱱ ᱵᱟᱰᱟᱭ ᱠᱟᱜ ᱢᱟ, ᱛᱚᱵᱮ ᱜᱮᱵᱚᱱ ᱥᱟᱨᱦᱟᱣ ᱫᱟᱲᱮᱭᱟᱜᱼᱟ ᱤᱥᱥᱚᱨ ᱫᱚ ᱢᱩᱥᱠᱤᱞ ᱚᱠᱛᱮ ᱨᱮ᱾ ᱤᱱᱟᱹ ᱠᱟᱛᱮ ᱢᱮᱱᱮᱫ ᱠᱟᱱᱟ, ᱤᱥᱥᱚᱨ ᱫᱚ ᱟᱵᱚᱭ ᱵᱟᱧᱪᱟᱣᱮᱫ ᱵᱚᱱᱟ ᱚᱱᱟ ᱠᱟᱹᱭ ᱨᱮᱭᱟᱜ ᱚᱱᱟ ᱫᱟᱲᱮ ᱠᱷᱚᱱ, ᱟᱨ ᱵᱚᱱ ᱢᱮᱱ ᱠᱮᱭᱟ ᱚᱱᱟ ᱥᱚᱭᱛᱟᱱ ᱠᱷᱚᱱ, ᱟᱨ ᱟᱡ ᱨᱮᱱᱮ ᱧᱩᱢᱮᱫ ᱵᱚᱱᱟ ᱢᱟᱹᱥᱤ ᱡᱤᱥᱩ ᱨᱮ᱾ ᱚᱱᱟᱛᱮ ᱡᱤᱛᱟᱹᱣ ᱫᱚ ᱠᱷᱟᱹᱴᱤ ᱜᱮᱭᱟ ᱤᱥᱥᱚᱨᱟᱜ ᱢᱮᱱᱛᱮ᱾ ᱯᱟᱸᱪ ᱮ ᱢᱮᱱᱮᱫ ᱠᱟᱱᱟ, ᱤᱥᱥᱚᱨ ᱫᱚ ᱚᱠᱟ ᱟᱭᱟᱜ ᱠᱟᱹᱢᱤ ᱠᱟᱱ ᱛᱟᱭ, ᱢᱮᱱ ᱠᱮᱭᱟ ᱵᱚᱱ ᱢᱤᱫᱴᱮᱱ ᱢᱤᱥᱚᱱ, ᱵᱤᱥᱮᱥ ᱠᱟᱹᱢᱤ ᱫᱚ ᱠᱟᱱᱟ ᱢᱟᱱᱣᱟ ᱵᱟᱧᱪᱟᱣ, ᱱᱚᱣᱟ ᱫᱷᱟᱹᱨᱛᱤ ᱨᱮ ᱢᱤᱢᱤᱫ ᱢᱟᱱᱣᱟ ᱠᱚ ᱪᱤᱠᱟ ᱠᱚ ᱞᱟᱹᱜᱤᱫ ᱵᱟᱧᱪᱟᱣ᱾ ᱚᱱᱟ ᱫᱚ ᱥᱟᱹᱨᱤᱜᱮ ᱚᱱᱟ ᱫᱚ ᱯᱩᱨᱟᱹᱜᱼᱟ᱾ ᱚᱱᱟ ᱵᱟᱧᱪᱟᱣ ᱨᱮᱭᱟᱜ ᱠᱟᱹᱢᱤ ᱫᱚ ᱯᱩᱨᱟᱹᱜᱼᱟ᱾ ᱠᱷᱟᱡᱩᱠ ᱟᱵᱚ ᱠᱚ ᱚᱱᱟ ᱜᱩᱡᱩᱜ ᱟᱞᱚᱵᱚᱱ ᱵᱚᱛᱚᱨᱚᱜ, ᱱᱚᱣᱟ ᱦᱟᱨᱠᱮᱛ ᱥᱟᱥᱮᱛ ᱫᱩᱠ ᱠᱚ ᱟᱞᱚᱵᱚᱱ ᱵᱚᱛᱚᱨᱚᱜ, ᱟᱞᱚᱵᱚᱱ ᱯᱟᱹᱪᱩᱜ, ᱵᱤᱪᱠᱚᱢ ᱤᱥᱚᱨ ᱥᱟᱨᱦᱟᱣ ᱛᱩᱞᱩᱡ ᱜᱮᱵᱚᱱ ᱛᱟᱦᱮᱱ᱾ ᱦᱚᱸᱜᱼᱚ ᱱᱚᱣᱟ ᱠᱚ ᱟᱹᱰᱤ ᱵᱤᱥᱮᱥ ᱯᱚᱭᱮᱱᱴ ᱛᱟᱦᱮᱸ ᱠᱟᱱ, ᱤᱥᱚᱨ ᱵᱚᱱ ᱥᱟᱨᱦᱟᱣ ᱫᱟᱲᱮ ᱠᱮ᱾ ᱟᱨ ᱥᱟᱹᱨᱤᱜᱮ ᱪᱮᱫ ᱞᱮᱠᱟ ᱵᱚᱱ ᱪᱮᱫ ᱟᱹᱜᱩ ᱠᱮᱫᱟ ᱟᱭᱢᱟ ᱱᱚᱣᱟ ᱦᱟᱯᱛᱟ ᱨᱮᱭᱟᱜ ᱯᱟᱴ ᱵᱟᱵᱚᱛ ᱨᱮ, ᱟᱨ ᱥᱟᱹᱨᱤᱜᱮ ᱟᱵᱚ ᱫᱚ ᱞᱮᱠ ᱠᱟᱱᱟ ᱟᱵᱚᱣᱟᱜ ᱡᱤᱭᱚᱱ ᱨᱮ ᱩᱱᱤ ᱤᱥᱚᱨ ᱜᱮ ᱪᱤᱠᱟᱹᱭ ᱥᱟᱨᱦᱟᱣ ᱥᱟᱱᱟᱢ ᱚᱠᱛᱮ ᱨᱮ᱾ ᱯᱟᱣᱩᱞ ᱟᱯᱚᱥᱛᱚᱞ ᱨᱮᱱᱟᱜ ᱛᱮᱜᱮ ᱦᱟᱡᱚᱛ ᱠᱷᱚᱱ ᱚᱱᱮ ᱯᱷᱤᱞᱤᱯ ᱨᱮᱱ ᱠᱚ ᱚᱞ ᱟᱠᱚ ᱠᱟᱱ, ᱡᱟᱣᱜᱮ ᱨᱟᱹᱥᱠᱟᱹᱜ ᱯᱮ, ᱥᱟᱱᱟᱢ ᱚᱠᱛᱮ ᱨᱮ ᱨᱟᱹᱥᱠᱟᱹᱜ ᱯᱮ᱾ ᱧᱮᱞᱮᱫ ᱠᱟᱱᱟ ᱵᱚᱱ ᱯᱷᱤᱞᱤᱯ ᱨᱮᱱ ᱚᱸᱰᱮ ᱵᱚᱭᱦᱟ ᱢᱤᱥᱨᱟ ᱠᱚ ᱢᱮᱱᱟᱜ ᱠᱚ, ᱩᱱᱠᱩ ᱫᱚ ᱥᱟᱱᱛᱟᱣ ᱟᱨ ᱮᱢᱟᱱ ᱛᱮᱭᱟᱜ ᱱᱚᱝᱠᱟᱱ ᱚᱠᱛᱮ ᱨᱮᱠᱚ ᱛᱟᱦᱮᱸ ᱠᱟᱱᱟ᱾ ᱟᱨ ᱱᱚᱜᱼᱚᱭ ᱯᱚᱞ ᱟᱯᱚᱥᱛᱚᱞ ᱫᱚ ᱦᱟᱡᱚᱛ ᱨᱮ ᱛᱟᱦᱮᱸ ᱠᱟᱱᱟ, ᱟᱡ ᱜᱮ ᱢᱟ ᱫᱩᱠ ᱨᱮ ᱢᱮᱱᱟᱭ ᱟᱨ ᱮᱴᱟᱜ ᱦᱚᱲ ᱪᱤᱠᱟᱹᱭᱮᱫ ᱠᱟᱱᱟ, ᱟᱨᱦᱚᱸ ᱩᱥᱠᱩᱨᱮᱫ ᱠᱚᱣᱟᱭ᱾ ᱧᱮᱞ ᱫᱟᱵᱚᱱ, ᱛᱮᱦᱮᱧ ᱟᱵᱚ ᱫᱚ ᱞᱮᱠ ᱠᱟᱱᱟ ᱢᱤᱫ ᱮᱴᱟᱜ ᱠᱚ ᱟᱵᱚ ᱵᱚᱱ ᱩᱥᱠᱩᱨᱚᱜ ᱢᱟ, ᱟᱵᱚ ᱫᱤᱲᱦᱚᱜ ᱢᱟ ᱢᱟᱥᱮ ᱡᱤᱥᱩ ᱨᱮ᱾ ᱡᱮᱢᱚᱱ ᱟᱵᱚ ᱫᱚ ᱟᱵᱚᱣᱟᱜ ᱡᱤᱭᱚᱱ ᱫᱚ ᱢᱤᱫᱴᱮᱱ ᱥᱟᱨᱦᱟᱣ ᱨᱮᱭᱟᱜ ᱡᱤᱭᱚᱱ ᱦᱩᱭᱩᱜ ᱛᱟᱵᱚᱱ᱾ ᱟᱸᱡᱚᱢ ᱠᱮᱫᱟ ᱵᱚᱱ ᱪᱮᱫ ᱠᱚ ᱡᱟᱹᱨᱩᱲ ᱵᱚᱱᱟ ᱟᱵᱚᱣᱟᱜ ᱡᱤᱭᱚᱱ ᱨᱮ ᱡᱩᱫᱤ ᱥᱟᱨᱦᱟᱣ ᱵᱚᱱ ᱢᱮᱱᱮᱫ ᱠᱟᱱ ᱠᱷᱟᱡ, ᱟᱞᱚᱵᱚᱱ ᱫᱟᱱᱫᱚᱜ ᱥᱮ ᱟᱞᱚᱵᱚᱱ ᱫᱟᱹᱱᱫᱤᱜ ᱢᱟ ᱡᱟᱦᱟᱱᱟᱜ ᱞᱟᱹᱜᱤᱫ, ᱡᱟᱦᱟᱱᱟᱜ ᱨᱮᱭᱟᱜ ᱜᱮ ᱟᱞᱚᱯᱮ ᱫᱟᱱᱫᱚᱜᱼᱟ᱾ ᱧᱮᱞ ᱫᱟᱵᱚᱱ, ᱱᱚᱜᱼᱚ ᱱᱚᱣᱟ ᱫᱟᱹᱱᱫᱤ ᱡᱩᱫᱤ ᱟᱞᱚᱵᱚᱱ ᱦᱟᱛᱟᱣ ᱠᱷᱟᱡ, ᱛᱚᱵᱮ ᱫᱚ ᱟᱵᱚ ᱫᱚ ᱠᱷᱟᱹᱴᱤ ᱢᱚᱱ ᱛᱮ ᱤᱥᱚᱨ ᱪᱤᱠᱟ ᱡᱤᱢᱟᱹᱜ ᱡᱟᱹᱨᱩᱲ ᱠᱟᱱ ᱛᱟᱵᱚᱱᱟ᱾ ᱥᱟᱱᱟᱢ ᱞᱮᱠᱟᱛᱮ, ᱥᱟᱱᱟᱢ ᱨᱮᱜᱮ ᱠᱚᱭ ᱡᱚᱝ ᱟᱨ ᱱᱮᱦᱚᱨ ᱥᱟᱞᱟᱜ ᱤᱥᱚᱨ ᱴᱷᱮᱱ ᱵᱚᱱ ᱵᱟᱰᱟᱭ ᱦᱚᱪᱚᱜ ᱢᱟ᱾ ᱤᱱᱟᱹ ᱠᱟᱛᱮ ᱵᱚᱱ ᱧᱮᱞᱟ ᱤᱥᱚᱨᱟᱜ ᱥᱩᱞᱩᱠ ᱫᱚ ᱥᱟᱱᱟᱢ ᱵᱩᱡᱽ ᱠᱷᱚᱱ ᱪᱤᱠᱟ ᱜᱮᱭᱟ, ᱥᱚᱨᱚᱥ ᱜᱮᱭᱟ᱾ ᱟᱨ ᱚᱱᱟᱛᱮ ᱥᱟᱹᱨᱤᱜᱮ ᱵᱚᱱ ᱪᱮᱫ ᱠᱮᱫᱟ ᱵᱚᱞᱮ ᱟᱵᱚᱣᱟᱜ ᱵᱤᱥᱣᱟᱥ ᱚᱠᱟᱴᱟᱜ ᱢᱮᱱᱟᱜ, ᱚᱱᱮ ᱚᱱᱟ ᱛᱤᱱ ᱨᱮᱵᱚᱱ ᱥᱚᱫᱚᱨᱮᱫ ᱠᱟᱱ, ᱛᱚᱵᱮ ᱫᱚᱵᱚᱱ ᱥᱟᱨᱦᱟᱣ ᱫᱟᱲᱮᱭᱟᱭ ᱠᱟᱱᱟ ᱤᱥᱚᱨ᱾ ᱵᱤᱥᱣᱟᱥ ᱟᱵᱚᱣᱟᱜ ᱠᱟᱡᱟᱠ ᱜᱮ ᱢᱮᱱᱟᱜ ᱠᱷᱟᱱ, ᱚᱱᱟ ᱫᱚ ᱟᱵᱚᱣᱟᱜ ᱡᱤᱭᱚᱱ ᱫᱚ ᱢᱤᱫᱴᱮᱱ ᱥᱟᱨᱦᱟᱣ ᱨᱮᱭᱟᱜ ᱡᱤᱭᱚᱱ ᱦᱩᱭᱩᱜᱼᱟ᱾ ᱚᱱᱟᱛᱮ ᱟᱵᱚ ᱛᱮᱦᱮᱧ ᱟᱵᱚᱣᱟᱜ ᱡᱤᱭᱚᱱ ᱧᱮᱧᱮᱞ ᱡᱟᱹᱨᱩᱲ ᱛᱟᱵᱚᱱᱟ᱾ ᱪᱮᱫ ᱥᱟᱹᱨᱤ ᱜᱮᱵᱚᱱ ᱥᱟᱨᱦᱟᱣ ᱫᱮ ᱠᱟᱱᱟ ᱩᱱᱤ ᱡᱤᱣᱮᱫ ᱤᱥᱚᱨ? ᱚᱠᱚᱭ ᱫᱚᱭ ᱵᱮᱱᱟᱣ ᱟᱠᱟᱫ ᱵᱚᱱ? ᱚᱠᱚᱭ ᱫᱚ ᱟᱵᱚᱣᱟᱜ ᱡᱤᱭᱚᱱ ᱨᱮ ᱵᱷᱟᱹᱞᱟᱹᱭ ᱠᱚ ᱪᱤᱠᱟᱹᱭᱮᱫ ᱠᱟᱱ? ᱟᱵᱚᱣᱟᱜ ᱵᱤᱥᱣᱟᱥ ᱚᱱᱠᱟ ᱦᱩᱭᱩᱜ ᱠᱟᱱᱟ, ᱥᱟᱱᱟᱢ ᱚᱠᱛᱮ ᱨᱮ ᱤᱥᱚᱨ ᱜᱮ ᱥᱟᱨᱦᱟᱣ ᱡᱟᱹᱨᱩᱲ ᱠᱟᱱ ᱛᱟᱵᱚᱱᱟ, ᱩᱱᱤ ᱨᱮ ᱵᱷᱚᱨᱥᱟ ᱡᱟᱹᱨᱩᱲ ᱠᱟᱱ ᱛᱟᱵᱚᱱᱟ᱾ ᱪᱮᱫ ᱠᱮᱫᱟ ᱵᱚᱱ ᱚᱱᱟ ᱡᱮᱨᱤᱠᱳ, ᱚᱱᱟ ᱯᱟᱹᱪᱨᱤ ᱚᱱᱮ ᱞᱟᱹᱸᱫᱩᱲᱚᱜ ᱠᱟᱱ, ᱤᱥᱚᱨ ᱨᱮᱱ ᱦᱚᱲ ᱠᱚ ᱚᱱᱮ ᱛᱩᱨᱩᱭ ᱢᱟᱦᱟ ᱚᱱᱟ ᱵᱮᱲᱦᱟᱭ ᱛᱮᱠᱚ ᱟᱹᱪᱩᱨᱚᱜ ᱠᱟᱱ, ᱮᱭᱟᱭ ᱢᱟᱦᱟ ᱫᱚ ᱮᱭᱟᱭ ᱫᱷᱟᱣ ᱠᱚ ᱪᱤᱠᱟᱹᱜ ᱠᱟᱱᱟ ᱠᱚ, ᱟᱹᱪᱩᱨᱚᱜ ᱠᱟᱱᱟ ᱠᱚ ᱚᱱᱟ ᱯᱟᱹᱪᱨᱤ ᱵᱮᱲᱦᱟᱭ ᱛᱮ᱾ ᱟᱨ ᱱᱚᱰᱮ ᱫᱚ ᱚᱱᱟ ᱵᱮᱲᱦᱟᱭ ᱛᱮᱠᱚ ᱛᱟᱲᱟᱢ ᱟᱹᱪᱩᱨᱮᱫ ᱠᱟᱱ, ᱚᱱᱟ ᱨᱮᱫᱚ ᱫᱟᱲᱮ ᱫᱚ ᱵᱟᱝ ᱛᱟᱦᱮᱸ ᱠᱟᱱᱟ, ᱢᱮᱱᱠᱷᱟᱱ ᱤᱥᱚᱨᱟᱜ ᱫᱟᱲᱮ ᱵᱚᱱ ᱧᱮᱞᱮᱫ ᱠᱟᱱᱟ ᱱᱚᱰᱮ ᱫᱚ᱾ ᱛᱟᱲᱟᱢ ᱟᱹᱪᱩᱨ ᱛᱮ ᱚᱱᱟ ᱯᱟᱹᱪᱨᱤ ᱫᱚ ᱪᱤᱠᱟᱹᱜ ᱠᱟᱱᱟ? ᱞᱟᱹᱸᱫᱩᱲᱚᱜ ᱠᱟᱱᱟ᱾ ᱛᱚᱵᱮ ᱫᱚ ᱛᱮᱦᱮᱧ ᱟᱵᱚᱣᱟᱜ ᱡᱤᱭᱚᱱ ᱨᱮᱭᱟᱜ ᱵᱷᱚᱨᱥᱟ ᱫᱚ ᱤᱥᱥᱚᱨ ᱨᱮ ᱛᱟᱦᱮᱱ ᱠᱷᱟᱡ, ᱛᱚᱵᱮ ᱫᱚ ᱯᱟᱥᱮᱡ ᱱᱚᱣᱟ ᱛᱤᱱᱟᱹᱜ ᱢᱮᱱᱟᱜ ᱢᱩᱥᱠᱤᱞᱟᱜ ᱠᱚ ᱦᱩᱭ ᱫᱟᱲᱮᱭᱟᱜᱼᱟ, ᱟᱵᱚᱣᱟᱜ ᱡᱤᱭᱚᱱ ᱨᱮ ᱚᱱᱠᱟᱱᱟᱜ ᱞᱟᱹᱴᱩ ᱞᱟᱹᱴᱩ ᱯᱟᱹᱪᱨᱤ ᱦᱩᱭ ᱫᱟᱲᱮᱭᱟᱜᱼᱟ, ᱢᱩᱥᱠᱤᱞ ᱟᱱᱟᱜ, ᱢᱟᱱᱮ ᱵᱟᱵᱚᱱ ᱯᱟᱨᱚᱢ ᱫᱟᱲᱮᱭᱟᱜ, ᱚᱱᱠᱟᱱᱟᱜ ᱦᱚᱸ ᱪᱤᱠᱟᱹᱜᱼᱟ? ᱞᱟᱹᱸᱫᱩᱲᱚᱜᱼᱟ᱾ ᱠᱷᱟᱡᱩᱠ ᱵᱷᱚᱨᱥᱟ ᱠᱟᱭ ᱵᱚᱱ ᱛᱟᱦᱮᱱ, ᱟᱨ ᱤᱥᱥᱚᱨ ᱜᱮ ᱚᱱᱟ ᱫᱚ ᱪᱤᱠᱟᱹᱭᱟ, ᱚᱱᱟ ᱠᱚᱫᱚ ᱞᱟᱹᱸᱫᱩᱲᱟ ᱟᱵᱚ ᱞᱟᱹᱜᱤᱫ ᱟᱨ ᱥᱚᱡᱷᱮ ᱦᱚᱨᱮ ᱵᱮᱱᱟᱣ ᱤᱫᱤᱭᱟ᱾ ᱢᱟᱱᱮ ᱵᱤᱥᱣᱟᱥ ᱛᱮᱜᱮ ᱡᱮᱨᱤᱠᱳ ᱨᱮᱭᱟᱜ ᱯᱟᱹᱪᱨᱤ ᱫᱚ ᱪᱤᱠᱟᱹᱭᱮᱱᱟ? ᱵᱷᱤᱸᱫᱟᱹᱲ ᱮᱱᱟ᱾ 7 ᱢᱟᱦᱟ ᱠᱚ ᱫᱟᱬᱟ ᱟᱹᱪᱩᱨ ᱠᱮᱫ ᱠᱟᱱ ᱠᱷᱟᱱ᱾ ᱟᱭᱢᱟ ᱡᱚᱠᱷᱮᱡ ᱵᱚᱱ ᱢᱮᱱᱟ, ᱯᱟᱹᱦᱤᱞ ᱫᱚᱢᱤᱧ ᱱᱚᱝᱠᱟ ᱠᱮᱫᱟ, ᱵᱟᱝ ᱦᱩᱭ ᱞᱮᱱᱟ, ᱫᱚᱥᱟᱨ ᱫᱚᱢᱤᱧ ᱱᱚᱝᱠᱟ ᱠᱮᱫᱟ, ᱮᱱᱦᱚᱸ ᱵᱟᱝ ᱦᱩᱭᱩᱜ ᱠᱟᱱᱟ, ᱛᱮᱥᱟᱨ ᱫᱚᱢ ᱮᱱᱦᱚᱸ ᱵᱟᱝ ᱦᱩᱭᱩᱜ ᱠᱟᱱᱟ᱾ ᱛᱚᱵᱮ ᱫᱚ ᱟᱭᱢᱟ ᱡᱚᱠᱷᱚᱱ ᱵᱚᱱ ᱟᱸᱥ ᱪᱷᱩᱴᱟᱹᱜᱼᱟ ᱟᱨ ᱵᱚᱱ ᱢᱚᱠᱚᱧᱚᱜ ᱠᱟᱱᱟ᱾ ᱢᱮᱱᱠᱷᱟᱱ ᱱᱚᱰᱮ ᱪᱮᱫ ᱢᱮᱱ ᱠᱟᱱᱟ? 7 ᱢᱟᱦᱟ 7 ᱫᱷᱚᱢ᱾ ᱧᱮᱞ ᱫᱟᱵᱚᱱ, 6 ᱢᱟᱦᱟ ᱢᱤᱢᱤᱫ ᱫᱷᱟᱣ ᱠᱚ ᱟᱹᱪᱩᱨᱱᱟ, 7 ᱢᱟᱦᱟ ᱫᱚ ᱛᱤᱱᱟᱹᱜ ᱫᱚᱢ? 7 ᱫᱚᱢ᱾ ᱧᱮᱞ ᱫᱟᱵᱚᱱ, ᱟᱭᱢᱟ ᱡᱚᱠᱷᱮᱡ ᱫᱚ ᱟᱵᱚ ᱵᱚᱱ ᱠᱩᱨᱩᱢᱩᱴᱩᱭᱟ ᱡᱟᱦᱟᱱᱟᱜ ᱪᱤᱠᱟᱹᱭ ᱞᱟᱹᱜᱤᱫ, ᱢᱮᱱᱠᱷᱟᱱ ᱵᱚᱱ ᱟᱸᱥ ᱪᱷᱩᱴᱟᱹᱣ ᱜᱚᱫᱚᱜᱼᱟ, ᱵᱟᱝ ᱦᱩᱭᱩᱜ ᱛᱟᱵᱚᱱᱟ, ᱠᱚᱢ ᱵᱟᱰᱟᱭ ᱥᱮ ᱵᱟᱝ᱾ ᱛᱚ ᱱᱚᱣᱟ ᱫᱚ ᱮᱠᱮᱱ ᱫᱤᱜᱽᱫᱷᱟᱹ ᱨᱮᱭᱟᱜ ᱠᱟᱛᱷᱟ ᱠᱟᱱᱟ, ᱱᱚᱣᱟ ᱫᱚ ᱵᱷᱚᱨᱥᱟ ᱠᱟᱛᱷᱟ ᱫᱚ ᱱᱚᱣᱟ ᱫᱚ ᱵᱟᱝ ᱠᱟᱱᱟ᱾ ᱢᱮᱱᱠᱷᱟᱱ ᱱᱚᱰᱮ ᱵᱚᱱ ᱧᱮᱞᱮᱫ ᱠᱚ ᱤᱥᱨᱟᱭᱮᱞᱤ ᱠᱚ ᱚᱱᱮ ᱠᱚ ᱟᱹᱪᱩᱨᱚᱜ ᱠᱟᱱ ᱵᱮᱲᱦᱟᱭ ᱛᱮ 7 ᱫᱷᱟᱣ᱾ ᱚᱱᱠᱟᱜᱮ ᱟᱨ ᱢᱤᱫᱴᱮᱡ ᱜᱷᱚᱴᱚᱱᱟ ᱫᱤᱥᱟᱹᱜ ᱠᱟᱱᱟ, ᱱᱟᱢᱟᱱ ᱵᱚᱱ ᱧᱮᱞ ᱞᱮᱠᱷᱟᱡ ᱟᱹᱰᱤ ᱢᱟᱨᱟᱝ ᱩᱱᱤ ᱥᱩᱵᱮᱫᱟᱨᱮ ᱛᱟᱦᱮᱸ ᱠᱟᱱ, ᱩᱱᱤ ᱚᱱᱮ ᱠᱚᱲ ᱨᱳᱜᱽ ᱛᱮ ᱡᱟᱹᱵᱩᱱᱮ ᱛᱟᱦᱮᱸ ᱠᱟᱱ, ᱩᱱᱤᱭᱟᱜ ᱦᱚᱸ ᱪᱮᱫ ᱦᱩᱭᱩᱜ ᱠᱟᱱᱟ? 7 ᱫᱷᱟᱣ ᱚᱱᱟ ᱡᱚᱨᱫᱟᱱ ᱜᱟᱰᱟ ᱨᱮ ᱩᱢᱩᱜ ᱮ ᱢᱮᱛᱟ ᱫᱮᱭᱟ, ᱦᱮᱸ ᱥᱮ ᱵᱟᱝ? ᱢᱮᱱᱠᱷᱟᱱ ᱪᱮᱫ ᱪᱤᱠᱟᱹᱭᱮᱱᱟ? ᱩᱱᱤ ᱦᱚᱸᱭ ᱟᱹᱲᱤᱥ ᱮᱱᱟᱭ, ᱟᱥᱠᱮᱛ᱾ ᱢᱮᱱᱠᱷᱟᱱ ᱢᱩᱪᱟᱹᱫ ᱨᱮ ᱛᱤᱱᱨᱮ ᱵᱤᱥᱣᱟᱹᱥ ᱮᱱ, ᱟᱨᱮ ᱢᱮᱱ ᱠᱮᱫᱟ, "ᱦᱮᱸ, ᱟᱢᱮᱢ ᱢᱮᱱᱮᱫ ᱠᱟᱱ ᱠᱷᱟᱡ ᱤᱧ ᱚᱱᱠᱟᱭᱟ᱾" ᱟᱨ ᱚᱱᱠᱟ ᱜᱮ ᱪᱤᱠᱟᱹᱭᱮᱱᱟ? ᱩᱱᱤ ᱫᱚ ᱥᱟᱯᱷᱟᱭᱮᱱᱟᱭ᱾ ᱧᱮᱞ ᱫᱟᱵᱚᱱ, ᱚᱱᱮ ᱚᱱᱠᱟ ᱠᱟᱱᱟ᱾ ᱟᱭᱢᱟ ᱡᱚᱠᱷᱮᱡ ᱫᱚ ᱯᱟᱹᱦᱤᱞ, ᱫᱚᱥᱟᱨ, ᱛᱮᱥᱟᱨ ᱵᱚᱱ ᱧᱮᱞᱟ, ᱵᱟᱝ ᱦᱩᱭᱩᱜ ᱠᱟᱱᱟ ᱪᱮᱫ ᱦᱚᱸ, ᱟᱸᱥ ᱪᱷᱩᱴᱟᱹᱜ ᱵᱚᱱ᱾ ᱢᱮᱱᱠᱷᱟᱱ ᱟᱵᱚ ᱫᱚ ᱢᱩᱪᱟᱹᱫ ᱫᱷᱟᱹᱵᱤᱡ ᱴᱟᱨᱦᱟᱣ ᱠᱟᱭ ᱛᱟᱦᱮᱸ ᱡᱟᱹᱨᱩᱲ ᱠᱟᱱ ᱛᱟᱵᱚᱱᱟ᱾ ᱚᱱᱟ ᱛᱮᱜᱮ ᱩᱱᱤ ᱱᱚᱰᱮ ᱚᱞᱚᱜ ᱤᱡ ᱮ ᱢᱮᱱᱮᱫ ᱠᱟᱱ ᱞᱮᱠᱟ, ᱢᱩᱪᱟᱹᱫ ᱫᱷᱟᱹᱵᱤᱡ ᱟᱢ ᱫᱚ, ᱥᱮ ᱜᱩᱡᱩᱜ ᱫᱷᱟᱹᱵᱤᱡ ᱟᱢ ᱫᱚ ᱵᱤᱥᱣᱟᱹᱥ ᱨᱮ ᱛᱟᱦᱮᱸ ᱠᱟᱱ ᱛᱟᱦᱮᱱ ᱢᱮ᱾ ᱪᱟᱦᱮ ᱟᱢ ᱨᱮᱱ ᱦᱚᱲ ᱠᱚ ᱵᱟᱹᱜᱤᱭᱟᱢ ᱨᱮᱦᱚᱸ, ᱟᱢ ᱢᱚᱛᱚᱢ ᱥᱟᱨᱮᱡ ᱠᱚᱜ ᱨᱮᱦᱚᱸ, ᱮᱱᱦᱚᱸ ᱤᱥᱥᱚᱨ ᱪᱤᱠᱟᱹᱭ ᱢᱮ, ᱟᱢ ᱫᱚ ᱥᱟᱨᱦᱟᱣ ᱢᱮ᱾ ᱧᱮᱞ ᱫᱟᱵᱚᱱ, ᱦᱚᱸᱜᱼᱚ ᱱᱚᱝᱠᱟᱱᱟᱜ ᱠᱟᱛᱷᱟ ᱠᱚᱵᱚᱱ ᱪᱮᱫ ᱠᱟᱱ, ᱟᱨ ᱥᱟᱹᱨᱤᱜᱮ ᱟᱵᱚᱣᱟᱜ ᱢᱟᱹᱥᱤᱦᱤ ᱡᱤᱭᱚᱱ ᱞᱟᱹᱜᱤᱫ ᱱᱚᱣᱟ ᱫᱚ ᱟᱹᱰᱤ ᱵᱤᱥᱮᱥᱟᱜ ᱠᱟᱱ ᱜᱮᱭᱟ᱾ ᱟᱨ ᱞᱮᱠ ᱠᱟᱱ ᱛᱟᱵᱚᱱᱟ ᱟᱵᱚᱣᱟᱜ ᱡᱤᱭᱚᱱ ᱨᱮ ᱡᱟᱣᱜᱮ ᱤᱥᱥᱚᱨ ᱥᱟᱨᱦᱟᱣᱮ᱾ ᱟᱨ ᱱᱚᱰᱮ ᱵᱚᱱ ᱪᱮᱫ ᱠᱮᱫᱟ, ᱢᱤᱫᱴᱮᱱ ᱥᱟᱨᱦᱟᱣ ᱡᱤᱭᱚᱱ ᱦᱩᱭᱩᱜ ᱡᱟᱹᱨᱩᱲ ᱠᱟᱱᱟ᱾ ᱵᱚᱭᱦᱟ ᱨᱩᱵᱮᱱ ᱟᱹᱰᱤ ᱢᱚᱡᱽ ᱮ ᱞᱟᱹᱭᱟᱫ ᱵᱚᱱᱟ᱾ ᱥᱮᱨᱮᱧ ᱠᱚ 145 ᱵᱚᱱ ᱯᱟᱲᱦᱟᱣ ᱞᱮᱠᱷᱟᱡ, ᱟᱯᱮ ᱯᱮ ᱯᱟᱲᱦᱟᱣ ᱫᱟᱲᱮᱭᱟᱜᱼᱟ ᱟᱯᱮᱭᱟᱜ ᱚᱲᱟᱜ ᱠᱚᱨᱮ ᱱᱚᱣᱟ ᱦᱟᱹᱴᱤᱧ ᱠᱟᱹᱞᱤ᱾ ᱟᱨ ᱥᱟᱹᱨᱤᱜᱮ ᱟᱹᱰᱤ ᱢᱚᱡᱽ ᱱᱚᱰᱮ ᱠᱟᱛᱷᱟ ᱚᱞ ᱠᱟᱱᱟ ᱥᱮᱨᱮᱧ ᱠᱚ 145 ᱨᱮ, ᱪᱮᱫ ᱞᱮᱠᱟ ᱢᱤᱫᱴᱮᱱ ᱥᱟᱨᱦᱟᱣ ᱡᱤᱭᱚᱱ ᱩᱱᱤ ᱫᱟᱣᱩᱫ ᱨᱟᱡᱟᱭ ᱵᱟᱲᱟᱭ ᱦᱚᱪᱚᱭᱮᱫ ᱵᱚᱱ ᱠᱟᱱᱟ᱾ ᱤᱱᱟᱹ ᱠᱟᱛᱮ ᱱᱚᱣᱟ ᱦᱚᱸᱵᱚᱱ ᱪᱮᱫ ᱠᱮᱫᱟ, ᱫᱚᱫᱚᱥᱮᱫ ᱜᱮ ᱢᱤᱫᱴᱮᱡ ᱜᱚᱦᱟᱭ ᱦᱩᱭᱩᱜ ᱠᱟᱱ᱾ ᱱᱚᱰᱮ ᱯᱟᱣᱞ ᱟᱨ ᱥᱤᱞᱟᱥ ᱚᱠᱚᱭ ᱫᱚ ᱠᱤᱱ ᱦᱟᱡᱚᱛ ᱦᱚᱪᱚᱜ ᱠᱟᱱ, ᱚᱱᱮ ᱵᱚᱭᱦᱟ ᱥᱚᱧᱡᱤᱵ ᱞᱟᱹᱭᱟᱫ ᱵᱚᱱᱟ ᱟᱹᱰᱤ ᱯᱩᱥᱴᱟᱹᱣ ᱛᱮ, ᱚᱱᱮ ᱦᱟᱡᱚᱛ ᱨᱮᱠᱤᱱ ᱛᱟᱦᱮᱸ ᱠᱟᱱ, ᱚᱱᱮ ᱠᱚ ᱫᱟᱞ ᱠᱟᱜ ᱠᱤᱱ, ᱵᱮᱸᱛ ᱛᱮ ᱫᱟᱞ ᱠᱤᱱ ᱯᱟᱲᱟᱣ ᱠᱟᱱ ᱛᱟᱦᱮᱸ ᱠᱟᱱ, ᱠᱤᱪᱨᱤᱡ ᱠᱚ ᱯᱩᱴᱩᱨ ᱠᱟᱜ ᱠᱤᱱ ᱛᱟᱦᱮᱱᱟ, ᱟᱨ ᱛᱤᱱᱟᱹᱜ ᱪᱚᱝ ᱦᱮᱱᱚᱥᱛᱟ ᱪᱤᱜᱟᱹᱨᱤ ᱠᱟᱛᱷᱟ ᱨᱚᱲ ᱠᱟᱱ ᱛᱟᱦᱮᱸ ᱠᱟᱱᱟ᱾ ᱩᱱᱠᱤᱱ ᱫᱚ ᱦᱟᱡᱚᱛ ᱛᱮᱠᱤᱱ ᱛᱟᱦᱮᱸ ᱠᱟᱱ ᱛᱟᱞᱟ ᱧᱤᱫᱟᱹ, ᱟᱨ ᱠᱤᱱ ᱪᱮᱫ ᱠᱤᱱ ᱪᱤᱠᱟᱹᱭᱮᱫᱟ? ᱥᱟᱨᱦᱟᱣ ᱥᱮᱨᱮᱧ᱾ ᱟᱹᱰᱤ ᱢᱟᱨᱟᱝ ᱦᱩᱫᱤᱥ ᱨᱮᱭᱟᱜ ᱠᱟᱛᱷᱟ᱾ ᱟᱭᱢᱟ ᱡᱚᱠᱷᱚᱱ ᱢᱮᱱᱟ, ᱢᱤᱫᱴᱮᱡ ᱦᱚᱲ ᱫᱚᱭ ᱫᱩᱠᱩᱜ ᱠᱟᱱᱟ, ᱪᱤᱠᱟᱹᱛᱮ ᱥᱟᱨᱦᱟᱣ ᱥᱮᱨᱮᱧ ᱫᱟᱲᱮ ᱠᱮᱭᱟ? ᱚᱱᱟ ᱫᱚ ᱚᱱᱮ ᱩᱱ ᱨᱮᱜᱮ ᱦᱩᱭᱩᱜᱼᱟ, ᱛᱤᱱᱨᱮ ᱟᱢ ᱫᱚ ᱤᱥᱥᱚᱨᱮᱢ ᱡᱤᱢᱟᱹᱣ ᱟᱠᱟᱱ᱾ ᱟᱢᱟᱜ ᱡᱤᱢᱟᱹ ᱱᱚᱝᱠᱟ ᱦᱩᱭᱩᱜ ᱠᱟᱱᱟ, ᱜᱩᱡᱩᱜ ᱨᱮᱦᱚᱸ ᱥᱮ ᱡᱟᱦᱟᱱᱟᱜ ᱦᱩᱭᱩᱜ ᱨᱮᱦᱚᱸ, ᱮᱱᱨᱮᱦᱚᱸ ᱤᱥᱥᱚᱨ ᱨᱮᱜᱮ ᱵᱷᱚᱨᱥᱟ ᱠᱟᱭ᱾ ᱛᱚᱵᱮ ᱜᱮ ᱱᱚᱣᱟ ᱫᱚ ᱦᱩᱭ ᱫᱟᱲᱮᱭᱟᱜᱼᱟ᱾ ᱟᱨ ᱵᱟᱠᱷᱟᱡ ᱯᱟᱣᱩᱞ ᱟᱨ ᱥᱤᱞᱟᱥ ᱦᱟᱡᱚᱛ ᱨᱮ ᱛᱟᱦᱮᱸ ᱠᱟᱛᱮ ᱫᱚᱠᱤᱱ ᱜᱮᱨᱟᱝ ᱵᱟᱲᱟ ᱠᱮᱭᱟ᱾ ᱢᱤᱫ ᱪᱤᱠᱟᱹ ᱩᱱᱠᱤᱱ ᱪᱮᱫ ᱠᱤᱱ ᱪᱤᱠᱟᱹᱭᱮᱫᱟ? ᱩᱱᱠᱤᱱ ᱫᱚ ᱥᱮᱨᱮᱧ ᱟᱨ ᱠᱤᱱ ᱥᱟᱨᱦᱟᱣ ᱮᱫᱟ, ᱠᱚᱭᱡᱚᱝ ᱫᱟᱠᱤᱱ᱾ ᱟᱵᱚ ᱞᱟᱹᱜᱤᱫ ᱟᱹᱰᱤ ᱢᱟᱨᱟᱝ ᱱᱚᱣᱟ ᱫᱚ ᱱᱚᱢᱩᱱᱟ ᱠᱟᱱᱟ᱾ ᱱᱚᱜᱼᱚ ᱱᱚᱝᱠᱟᱱᱟᱜ ᱦᱩᱭᱩᱜ ᱠᱟᱱᱟ ᱵᱤᱥᱣᱟᱥ ᱵᱷᱚᱨᱥᱟ, ᱛᱚᱵᱮ ᱜᱮ ᱟᱵᱚ ᱦᱚᱸ ᱪᱤᱠᱟᱹ ᱫᱟᱲᱮᱭᱟᱜᱼᱟ, ᱤᱥᱥᱚᱨ ᱵᱚᱱ ᱥᱟᱨᱦᱟᱣ ᱫᱟᱲᱮᱭᱟᱜᱼᱟ ᱥᱟᱱᱟᱢ ᱚᱠᱛᱮ ᱨᱮ᱾ ᱤᱱᱟᱹ ᱱᱚᱣᱟ ᱵᱚᱱ ᱪᱮᱫ ᱠᱮᱫᱟ, ᱢᱤᱫᱴᱮᱱ ᱦᱟᱛᱤᱭᱟᱨ ᱚᱱᱮ ᱪᱮᱫ ᱮᱢᱚᱜ ᱠᱟᱱᱟ, ᱡᱤᱛᱟᱹ ᱮᱢᱚᱜ ᱠᱟᱱᱟ᱾ ᱱᱚᱰᱮ ᱟᱹᱰᱤ ᱢᱚᱡᱽ ᱵᱚᱭᱦᱟ ᱨᱩᱵᱮᱱ ᱦᱚᱸᱭ ᱞᱟᱹᱭᱟᱫ ᱵᱚᱱᱟ ᱱᱚᱰᱮ, ᱢᱟᱱᱮ ᱫᱚᱥᱟᱨ ᱵᱤᱵᱚᱨᱚᱱ 20 ᱨᱮᱭᱟᱜ 1 ᱠᱷᱚᱱ 30 ᱵᱚᱱ ᱯᱟᱲᱦᱟᱣ ᱠᱷᱟᱡ ᱵᱚᱱ ᱧᱟᱢᱮᱫ ᱠᱟᱱ, ᱩᱱᱤ ᱡᱮᱦᱳᱥᱟᱯᱟᱛ ᱨᱟᱡᱟ, ᱚᱠᱚᱭ ᱫᱚ ᱵᱟᱹᱭᱨᱤ ᱠᱚ ᱧᱮᱞ ᱠᱮᱫ ᱠᱚ ᱟᱹᱰᱤ ᱟᱭᱢᱟ ᱜᱟᱫᱮᱞ, ᱟᱹᱰᱤ ᱢᱟᱨᱟᱝ ᱜᱮᱠᱚ ᱦᱤᱡᱩᱜ ᱠᱟᱱ, ᱦᱩᱭ ᱫᱟᱲᱮ ᱠᱟᱜᱼᱟ ᱯᱟᱥᱮᱡ ᱥᱟᱫᱷᱟᱨᱚᱱ ᱦᱚᱲ ᱫᱚ ᱢᱮᱱ ᱟᱯᱱᱟᱨ ᱛᱮᱵᱚᱱ ᱥᱟᱯᱲᱟᱣ ᱠᱚᱜᱼᱟ ᱩᱱᱠᱩ ᱫᱟᱨᱟᱢ ᱠᱚ ᱞᱟᱹᱜᱤᱫ, ᱢᱮᱱᱠᱷᱟᱡ ᱩᱱᱤ ᱚᱠᱟ ᱥᱮᱫ ᱪᱟᱞᱟᱣ ᱮᱱᱟ? ᱩᱱᱤ ᱵᱟᱭ ᱚᱱᱠᱟ ᱞᱮᱫᱟ, ᱵᱤᱪᱠᱚᱢ ᱤᱥᱥᱚᱨ ᱴᱷᱮᱱ ᱮ ᱱᱮᱦᱚᱨ ᱮᱱᱟᱭ, ᱠᱚᱭ ᱡᱚᱝ ᱮᱱᱟᱭ, ᱵᱟᱰᱟᱭ ᱥᱟᱱᱟ ᱠᱮᱫᱮᱭᱟ ᱪᱮᱫ ᱪᱮᱠᱟ ᱦᱩᱭᱩᱜᱼᱟ ᱢᱮᱱᱛᱮ᱾ ᱟᱨ ᱵᱟᱰᱟᱭ ᱜᱮᱭᱟ ᱱᱚᱣᱟ ᱨᱮᱭᱟᱜ ᱠᱟᱹᱦᱱᱤ ᱪᱮᱫ ᱦᱩᱭᱩᱜ ᱠᱟᱱᱟ ᱞᱟᱦᱟ ᱥᱮᱫ᱾ ᱱᱚᱣᱟ ᱜᱮ ᱢᱮᱱᱮᱫ ᱠᱟᱱᱟ, ᱞᱟᱹᱲᱦᱟᱹᱭ ᱫᱚ ᱚᱠᱚᱭᱟᱜ ᱠᱟᱱᱟ? ᱤᱥᱥᱚᱨᱟᱜ ᱠᱟᱱᱟ᱾ ᱟᱯᱮ ᱫᱚ ᱠᱷᱟᱹᱡᱩᱜ ᱪᱮᱠᱟ ᱯᱮ, ᱞᱟᱦᱟᱜ ᱯᱮ ᱟᱨ ᱪᱟᱞᱟᱜ ᱯᱮ᱾ ᱱᱚᱣᱟ ᱜᱮᱵᱚᱱ ᱧᱟᱢᱮᱫ ᱠᱟᱱ, ᱢᱮᱱᱮᱫ ᱠᱟᱱᱟᱭ ᱫᱚᱥᱟᱨ ᱵᱤᱵᱚᱨᱚᱱ 20 ᱨᱮᱭᱟᱜ 17 ᱨᱮ ᱢᱮᱱᱮᱫ ᱠᱟᱱᱟ, ᱤᱥᱥᱚᱨ ᱟᱯᱮ ᱥᱟᱶᱛᱮ ᱢᱮᱱᱟᱭᱟ᱾ ᱟᱯᱮ ᱫᱚ ᱪᱮᱠᱟ ᱯᱮ, ᱪᱟᱞᱟᱜ ᱯᱮ, ᱟᱞᱚᱯᱮ ᱵᱚᱛᱚᱨᱚᱜᱼᱟ, ᱟᱞᱚᱯᱮ ᱛᱚᱨᱟᱥᱚᱜᱼᱟ᱾ ᱚᱱᱟᱛᱮ ᱢᱮᱱᱮᱫ ᱠᱟᱱᱟ ᱱᱚᱰᱮ, ᱟᱞᱚᱯᱮ ᱵᱚᱛᱚᱨᱚᱜᱼᱟ ᱢᱮᱱᱮᱫ ᱠᱟᱱᱟ᱾ ᱫᱚᱥᱟᱨ ᱵᱤᱵᱚᱨᱚᱱ 20 ᱨᱮᱭᱟᱜ ᱡᱩᱫᱤ ᱵᱚᱱ ᱯᱟᱲᱦᱟᱣᱮᱫ ᱠᱷᱟᱡ 17, ᱱᱚᱰᱮ ᱧᱟᱢᱚᱜ ᱠᱟᱱᱟ ᱱᱚᱝᱠᱟ, ᱱᱚᱰᱮ ᱯᱟᱲᱦᱟᱣ ᱢᱮᱱᱮᱫ ᱠᱟᱱ, ᱱᱚᱣᱟ ᱞᱟᱹᱲᱦᱟᱹᱭ ᱨᱮ ᱟᱯᱮ ᱫᱚ ᱞᱟᱹᱲᱦᱟᱹᱭ ᱨᱮᱭᱟᱜ ᱡᱟᱹᱨᱩᱲ ᱜᱮ ᱵᱟᱹᱱᱩᱜ ᱛᱟᱯᱮᱭᱟ᱾ ᱡᱟᱭᱜᱟ ᱦᱟᱛᱟᱣ ᱛᱮ ᱛᱤᱸᱜᱩ ᱛᱷᱤᱨ ᱠᱚᱜ ᱯᱮ ᱟᱨ ᱟᱯᱮ ᱞᱟᱹᱜᱤᱫ ᱯᱨᱚᱵᱷᱩᱣᱟᱜ ᱡᱤᱛᱟᱹᱣ ᱧᱮᱞ ᱡᱚᱝ ᱯᱮ᱾ ᱛᱤᱱᱟᱹᱜ ᱢᱟᱨᱟᱝ ᱵᱷᱚᱨᱥᱟ ᱨᱮᱭᱟᱜ ᱠᱟᱛᱷᱟ᱾ ᱪᱮᱫ ᱦᱚᱸ ᱪᱮᱠᱟᱭ ᱵᱟᱝ ᱦᱩᱭᱩᱜᱼᱟ, ᱮᱠᱮᱱ ᱢᱤᱫᱴᱮᱱ ᱵᱷᱚᱨᱥᱟ ᱠᱟᱭ ᱠᱟᱡᱟᱠ ᱵᱚᱱ ᱛᱟᱦᱮᱱ᱾ ᱟᱵᱚᱣᱟᱜ ᱚᱱᱟ ᱵᱷᱚᱨᱥᱟ ᱨᱮᱭᱟᱜ ᱱᱮᱣ ᱫᱚ ᱚᱱᱟ ᱪᱟᱹᱴᱟᱹᱱᱤ ᱢᱟᱥᱮ ᱡᱤᱥᱩ ᱨᱮ ᱦᱩᱭ ᱡᱟᱹᱨᱩᱲ ᱠᱟᱱᱟ᱾ ᱡᱟᱦᱟᱸ ᱛᱤᱱ ᱢᱟᱨᱟᱝ ᱵᱤᱨᱵᱟᱣ ᱜᱮ ᱦᱤᱡᱩᱜ ᱢᱟ, ᱡᱟᱦᱟᱸ ᱛᱤᱱᱟᱹᱜ ᱜᱮ ᱵᱟᱹᱭᱨᱤ ᱯᱷᱟᱹᱫ ᱠᱚ ᱦᱤᱡᱩᱜ ᱢᱟ, ᱮᱱᱦᱚᱸ ᱢᱟᱹᱥᱤ ᱡᱤᱥᱩ ᱫᱚ ᱥᱚᱨᱚᱥ ᱩᱛᱟᱹᱨᱤᱡ ᱠᱟᱱᱟᱭ, ᱩᱱᱤᱜᱮ ᱡᱤᱛᱟᱹᱣ ᱦᱚᱪᱚ ᱵᱚᱱᱟ᱾ ᱡᱮᱞᱮᱠᱟ ᱱᱚᱰᱮ ᱡᱮᱦᱳᱥᱟᱯᱟᱛ ᱨᱟᱡᱟ ᱩᱱᱤ ᱪᱤᱠᱟᱹᱭᱮᱱ? ᱡᱤᱛᱟᱹᱣᱮᱱ᱾ ᱢᱮᱛᱟ ᱫᱮᱭᱟ, ᱪᱮᱫ ᱦᱚᱸ ᱵᱟᱝ ᱪᱤᱠᱟᱹᱭᱟ, ᱟᱢ ᱫᱚ ᱛᱤᱸᱜᱩ ᱛᱷᱤᱨᱚᱜ ᱢᱮ ᱟᱢᱟᱜ ᱡᱟᱭᱜᱟ ᱨᱮᱜᱮ, ᱤᱥᱥᱚᱨ ᱜᱮ ᱟᱢ ᱥᱟᱶᱛᱮ ᱢᱮᱱᱟᱭᱟ, ᱟᱨ ᱩᱱᱤᱜᱮ ᱪᱤᱠᱟ ᱦᱚᱪᱚ ᱯᱮᱭᱟ? ᱡᱤᱛᱟᱹᱣ ᱦᱚᱪᱚ ᱯᱮᱭᱟ᱾ ᱱᱤᱱᱟᱹᱜ ᱥᱚᱨᱚᱥ ᱠᱟᱛᱷᱟ᱾ ᱟᱨ ᱟᱵᱚ ᱞᱟᱹᱜᱤᱫ ᱱᱚᱣᱟ ᱫᱚ ᱠᱟᱱᱟ ᱛᱮᱦᱮᱧ ᱫᱚ ᱱᱚᱣᱟ ᱥᱚᱨᱚᱥ ᱠᱟᱛᱷᱟ ᱫᱚ᱾ ᱚᱱᱟ ᱤᱭᱟᱹᱛᱮ ᱢᱟᱱᱚᱛᱟᱱ ᱠᱚ, ᱛᱮᱦᱮᱧ ᱛᱤᱱᱟᱹᱜ ᱯᱮ ᱟᱸᱡᱚᱢᱮᱫ ᱠᱟᱱ, ᱤᱧ ᱟᱥᱚᱜ ᱠᱟᱱ ᱛᱮᱦᱮᱧᱟᱜ ᱯᱟᱴᱷ ᱚᱱᱮ ᱟᱹᱰᱤ ᱢᱚᱡᱽ ᱥᱤᱠᱷᱟᱹᱣᱱᱟ ᱱᱚᱰᱮ ᱵᱚᱱ ᱧᱟᱢᱮᱫ ᱠᱟᱱ ᱤᱥᱥᱚᱨ ᱥᱟᱶᱛᱮ, ᱤᱥᱥᱚᱨ ᱨᱮ ᱵᱷᱚᱨᱥᱟᱜ ᱵᱟᱵᱚᱛ ᱨᱮ᱾ ᱚᱸᱰᱮ ᱢᱮᱱᱮᱫ ᱠᱟᱱᱟ, ᱚᱱᱟ ᱤᱭᱟᱹᱛᱮ ᱫᱮᱞᱟ ᱵᱚᱱ ᱟᱵᱚᱣᱟᱜ ᱡᱤᱭᱚᱱ ᱨᱮ ᱱᱚᱜᱼᱚ ᱱᱚᱣᱟ ᱥᱤᱠᱷᱟᱹᱣᱱᱟ ᱵᱚᱱ ᱟᱯᱱᱟᱨ ᱢᱟ᱾ ᱟᱵᱚᱣᱟᱜ ᱢᱚᱱ ᱚᱱᱛᱚᱨ ᱛᱮ, ᱟᱵᱚᱣᱟᱜ ᱞᱩᱴᱤ ᱛᱮ ᱤᱥᱥᱚᱨ ᱵᱚᱱ ᱪᱤᱠᱟᱹᱭ ᱢᱟᱵᱚᱱ, ᱥᱟᱨᱦᱟᱣᱮ ᱢᱟ᱾ ᱮᱱᱛᱮ ᱩᱱᱤᱭᱟᱜ ᱫᱩᱞᱟᱹᱲ ᱫᱚ ᱵᱟᱝ ᱛᱩᱞᱱᱤᱭᱟᱜ ᱫᱩᱞᱟᱹᱲ ᱠᱟᱱᱟ᱾ ᱩᱱᱤᱭᱟᱜ ᱫᱩᱞᱟᱹᱲ ᱫᱚ ᱪᱮᱫ ᱥᱚᱸᱜᱮ ᱦᱚᱸ ᱵᱟᱢ ᱡᱩᱨᱤ ᱫᱟᱲᱮᱭᱟᱜᱼᱟ᱾ ᱮᱱᱛᱮ ᱩᱱᱤᱭᱟᱜ ᱫᱩᱞᱟᱹᱲ ᱫᱚ ᱱᱩᱱᱟᱹᱜ ᱜᱮ ᱚᱥᱟᱨᱟ, ᱱᱩᱱᱟᱹᱜ ᱜᱮ ᱡᱤᱞᱤᱧᱟ, ᱱᱩᱱᱟᱹᱜ ᱜᱮ ᱠᱷᱟᱹᱱᱫᱽᱨᱤᱱᱟ, ᱪᱮᱫ ᱛᱮᱦᱚᱸ ᱵᱟᱵᱚᱱ ᱛᱩᱞᱱᱤ ᱫᱟᱲᱮᱭᱟᱜᱼᱟ᱾ ᱚᱱᱟᱛᱮ ᱢᱮᱱᱮᱫ ᱠᱟᱱᱟ, ᱫᱮᱞᱟ ᱵᱚᱱ ᱟᱵᱚᱣᱟᱜ ᱡᱤᱣᱤ ᱟᱛᱢᱟ ᱨᱮᱭᱟᱜ ᱟᱸᱥ ᱵᱷᱚᱨᱥᱟ ᱫᱚ ᱚᱱᱮ ᱠᱨᱩᱥ ᱨᱮ ᱡᱷᱟᱞᱠᱟᱜ ᱠᱟᱱ ᱚᱱᱟ ᱢᱟᱨᱥᱟᱞ ᱥᱮᱫ ᱜᱮ ᱵᱚᱱ ᱵᱮᱸᱜᱮᱫ ᱟᱜ ᱢᱟ᱾ ᱟᱞᱚᱵᱚᱱ ᱦᱤᱲᱤᱧ ᱢᱟ, ᱟᱵᱚ ᱫᱚ ᱩᱱᱤ ᱥᱮᱨᱢᱟ ᱨᱮᱱ ᱨᱟᱡᱟ ᱤᱥᱥᱚᱨ ᱨᱮᱱ ᱦᱚᱯᱚᱱ ᱟᱨ ᱦᱚᱯᱚᱱ ᱮᱨᱟ ᱠᱚ ᱠᱟᱱᱟ ᱵᱚᱱ ᱢᱮᱱᱛᱮ᱾ ᱚᱱᱟ ᱯᱷᱟᱹᱫ ᱠᱚᱨᱮᱱ ᱤᱥᱥᱚᱨ ᱩᱱᱤ ᱨᱮᱱ ᱦᱚᱯᱚᱱ ᱠᱚ ᱠᱟᱱᱟ ᱵᱚᱱ᱾ ᱚᱱᱟᱛᱮ ᱟᱵᱚᱣᱟᱜ ᱢᱤᱫᱴᱮᱱ ᱱᱚᱣᱟ ᱫᱚ ᱟᱹᱰᱤ ᱢᱟᱨᱟᱝ ᱟᱹᱛ ᱠᱟᱱᱟ ᱡᱮ ᱟᱵᱚ ᱫᱚ ᱩᱱᱤ ᱥᱟᱶᱛᱮ ᱡᱚᱲᱟᱣ ᱠᱟᱭ ᱵᱚᱱ ᱛᱟᱦᱮᱱ ᱟᱵᱚᱣᱟᱜ ᱵᱷᱚᱨᱥᱟᱜ ᱛᱩᱞᱩᱡ᱾ ᱛᱤᱱᱟᱹᱜ ᱥᱚᱨᱚᱥ ᱠᱟᱛᱷᱟ ᱱᱚᱰᱮ ᱢᱮᱱᱮᱫ ᱠᱟᱱ᱾ ᱟᱫᱚ ᱢᱟᱱᱚᱛᱟᱱ ᱠᱚ, ᱫᱮᱞᱟ ᱵᱚᱱ ᱩᱱᱤᱭᱟᱜ ᱫᱩᱞᱟᱹᱲ ᱜᱮᱵᱚᱱ ᱢᱟᱨᱟᱝ ᱛᱟᱭ ᱢᱟ, ᱩᱱᱤᱭᱟᱜ ᱥᱟᱨᱦᱟᱣ ᱜᱮ ᱟᱨ ᱵᱚᱱ ᱞᱟᱹᱴᱩ ᱤᱫᱤ ᱛᱟᱭ ᱢᱟ᱾ ᱮᱱᱛᱮ ᱡᱟᱦᱟᱸ ᱛᱤᱱᱟᱹᱜ ᱜᱮ ᱢᱩᱥᱠᱤᱞ ᱧᱩᱛ ᱜᱷᱟᱹᱲᱤ ᱦᱤᱡᱩᱜ ᱨᱮᱦᱚᱸ, ᱟᱵᱚᱣᱟᱜ ᱵᱷᱚᱨᱥᱟ ᱩᱱᱤ ᱨᱮ ᱠᱟᱡᱟᱠ ᱛᱟᱦᱮᱱ ᱢᱟ ᱟᱨ ᱟᱵᱚ ᱫᱚᱵᱚᱱ ᱨᱟᱹᱥᱠᱟᱹᱜ ᱢᱟ ᱩᱱᱤ ᱨᱮᱜᱮ ᱟᱨ ᱩᱱᱤ ᱜᱮᱵᱚᱱ ᱥᱟᱨᱦᱟᱣ ᱤᱫᱤᱭᱮ ᱢᱟ᱾ ᱟᱨ ᱚᱱᱠᱟ ᱞᱮᱠᱟᱛᱮ ᱛᱤᱱᱨᱮ ᱢᱟᱹᱥᱤ ᱡᱤᱥᱩ ᱦᱤᱡᱩᱜ ᱨᱮ ᱟᱵᱚ ᱫᱚ ᱩᱱᱤ ᱵᱚᱱ ᱠᱚᱭᱚᱜ ᱥᱮᱵᱚᱱ ᱧᱟᱯᱟᱢ ᱫᱟᱲᱮᱣᱟᱭᱟ᱾ ᱢᱟᱱᱚᱛᱟᱱ ᱠᱚ, ᱫᱮᱞᱟ ᱵᱚᱱ ᱤᱥᱥᱚᱨ ᱜᱮᱵᱚᱱ ᱥᱟᱨᱦᱟᱣᱮ ᱢᱟ ᱟᱵᱚᱣᱟᱜ ᱡᱤᱭᱚᱱ ᱨᱮ᱾ ᱵᱚᱱ ᱵᱟᱲᱟᱭᱟ ᱛᱤᱱᱟᱹᱜ ᱫᱤᱱ ᱡᱤᱣᱮᱫ ᱢᱮᱱᱟᱜ ᱵᱚᱱᱟ ᱱᱚᱣᱟ ᱫᱷᱟᱹᱨᱛᱤ ᱨᱮ, ᱢᱮᱱᱠᱷᱟᱱ ᱛᱤᱱᱟᱹᱜ ᱫᱤᱱ ᱡᱤᱣᱮᱫ ᱢᱮᱱᱟᱜ ᱵᱚᱱ, ᱚᱱᱮ ᱫᱟᱣᱩᱫ ᱨᱟᱡᱟ ᱢᱮᱱᱮᱫ ᱠᱟᱱ ᱞᱮᱠᱟ, ᱤᱧ ᱫᱚ ᱩᱱᱤ ᱤᱥᱥᱚᱨ ᱜᱤᱧ ᱪᱤᱠᱟᱹᱭᱟ, ᱥᱟᱨᱦᱟᱣᱮᱭᱟᱹᱧ᱾ ᱦᱚᱸᱜᱼᱚ ᱱᱚᱣᱟ ᱠᱟᱛᱷᱟ ᱵᱟᱲᱟᱭ ᱦᱩᱭᱩᱜ ᱢᱟ ᱢᱤᱢᱤᱫ ᱠᱚᱣᱟᱜ ᱛᱮᱦᱮᱧ, ᱟᱨ ᱡᱮᱢᱚᱱ ᱟᱵᱚᱣᱟᱜ ᱡᱤᱭᱚᱱ ᱫᱚ ᱩᱱᱤ ᱞᱟᱹᱜᱤᱫ ᱜᱮ ᱦᱩᱭᱩᱜ ᱢᱟ᱾ ᱢᱟ ᱛᱚᱵᱮ ᱟᱥᱚᱜ ᱠᱟᱹᱱᱟᱹᱧ ᱛᱮᱦᱮᱧᱟᱜ ᱯᱟᱴ ᱵᱚᱱ ᱯᱩᱥᱴᱟᱹᱣ ᱵᱟᱲᱟᱭᱮᱱᱟ᱾ ᱮᱱᱨᱮᱦᱚᱸ ᱡᱟᱦᱟᱸᱭ ᱴᱷᱮᱡ ᱵᱟᱰᱟᱭ ᱡᱚᱝ ᱥᱟᱱᱟ ᱢᱮᱱᱟᱜ ᱠᱷᱟᱡ ᱟᱨᱦᱚᱸ ᱰᱷᱮᱨ ᱱᱚᱣᱟ ᱵᱟᱵᱚᱛ ᱨᱮ ᱟᱯᱮᱭᱟᱜ ᱠᱩᱠᱞᱤ ᱠᱚᱯᱮ ᱫᱚᱦᱚ ᱫᱟᱲᱮᱭᱟᱜᱼᱟ ᱤᱭᱩᱴᱤᱭᱩᱵᱽ ᱨᱮ, ᱤᱱᱟᱹᱠᱷᱟᱱ ᱱᱚᱛᱮ ᱠᱷᱚᱱ ᱟᱞᱮ ᱚᱱᱟ ᱨᱮᱭᱟᱜ ᱨᱚᱲ ᱨᱩᱣᱟᱹᱲ ᱮᱢᱚᱜ ᱞᱮ ᱠᱩᱨᱩᱢᱩᱴᱩ ᱫᱟᱲᱮᱭᱟᱜᱼᱟ᱾ ᱤᱥᱥᱚᱨ ᱥᱟᱱᱟᱢ ᱠᱚ ᱜᱚᱲᱚ ᱨᱮ ᱵᱷᱚᱨ ᱟᱵᱚᱱ ᱢᱟ᱾ ᱫᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱥᱚᱨ, ᱢᱟᱨᱟᱝ ᱟᱨ ᱡᱤᱣᱮᱫ ᱤᱥᱥᱚᱨ ᱠᱟᱱᱟᱢ᱾ ᱟᱥᱟᱢ ᱵᱷᱮᱲᱮᱢ ᱫᱩᱞᱟᱹᱲ ᱠᱟᱜ ᱞᱮᱭᱟ᱾ ᱦᱮᱸ ᱯᱨᱚᱵᱷᱩ ᱤᱥᱥᱚᱨ, ᱟᱞᱮᱭᱟᱜ ᱡᱤᱭᱚᱱ ᱫᱚ ᱟᱢ ᱥᱟᱨᱦᱟᱣ ᱢᱮ ᱞᱮᱠ ᱦᱩᱭᱩᱜ ᱢᱟ᱾ ᱵᱟᱵᱟ ᱤᱥᱥᱚᱨ, ᱟᱞᱮ ᱫᱚ ᱠᱟᱹᱭᱟᱱ ᱢᱟᱱᱣᱟ ᱠᱟᱱᱟᱞᱮ, ᱱᱤᱡᱚᱨ ᱜᱮᱭᱟᱞᱮ᱾ ᱟᱹᱰᱤ ᱩᱥᱟᱹᱨᱟ ᱞᱮ ᱟᱸᱫᱮᱥ ᱟᱞᱮᱜᱼᱟ, ᱦᱟᱫᱚᱥᱚᱜ ᱞᱮ᱾ ᱢᱮᱱᱠᱷᱟᱱ ᱵᱟᱵᱟ ᱤᱥᱥᱚᱨ, ᱛᱮᱦᱮᱧ ᱞᱮ ᱪᱮᱫ ᱠᱮᱫ ᱯᱟᱴ ᱨᱮ, ᱟᱢ ᱫᱚ ᱟᱞᱮ ᱥᱟᱶᱛᱮ ᱢᱮᱱᱟᱢᱟ᱾ ᱞᱟᱹᱲᱦᱟᱹᱭ ᱫᱚ ᱟᱢᱟᱜ ᱠᱟᱱᱟ᱾ ᱟᱢ ᱫᱚ ᱡᱤᱛᱟᱹᱣ ᱮᱢ ᱮᱢ ᱪᱩᱠᱟᱹᱣ ᱟᱠᱟᱫ ᱞᱮᱭᱟ ᱠᱨᱩᱥ ᱠᱟᱴ ᱨᱮ᱾ ᱮᱠᱷᱟᱱ ᱟᱞᱮ ᱫᱚ ᱟᱢ ᱨᱮ ᱠᱟᱡᱟᱠ ᱟᱨ ᱫᱤᱲᱦᱚ ᱛᱟᱦᱮᱱ ᱡᱟᱹᱨᱩᱲ ᱠᱟᱱᱟ᱾ ᱵᱟᱵᱟ ᱤᱥᱥᱚᱨ, ᱫᱮᱢ ᱜᱚᱲᱚ ᱞᱮᱭᱟ᱾ ᱛᱮᱦᱮᱧᱟᱜ ᱫᱤᱱ ᱨᱮ ᱥᱩᱨ ᱥᱟᱺᱜᱤᱧ ᱠᱷᱚᱱ ᱛᱤᱱᱟᱹᱜ ᱠᱚ ᱡᱚᱲᱟᱣ ᱟᱠᱟᱱ, ᱢᱤᱢᱤᱫ ᱠᱚ ᱟᱢᱟᱜ ᱛᱤᱨᱮᱧ ᱡᱤᱢᱟᱹᱭᱮᱫ ᱠᱟᱱ ᱯᱨᱚᱵᱷᱩ, ᱩᱱᱠᱩ ᱥᱟᱶᱛᱮᱢ ᱦᱩᱭᱩᱜᱼᱟ᱾ ᱩᱱᱠᱩᱢ ᱫᱤᱲᱦᱚ ᱠᱚᱣᱟ ᱟᱢᱟᱜ ᱦᱚᱨ ᱨᱮ, ᱡᱮᱢᱚᱱ ᱩᱱᱠᱩᱣᱟᱜ ᱡᱤᱭᱚᱱ ᱛᱮ ᱟᱢ ᱠᱚ ᱥᱟᱨᱦᱟᱣ ᱫᱟᱲᱮᱭᱟᱜᱼᱟ ᱯᱨᱚᱵᱷᱩ᱾ ᱥᱟᱱᱟᱢ ᱠᱚ ᱥᱟᱶᱛᱮᱢ ᱦᱩᱭᱩᱜᱼᱟ᱾ ᱟᱞᱮ ᱠᱚᱣᱟᱜ ᱯᱟᱯ ᱫᱳᱥ ᱠᱚᱢ ᱤᱠᱟᱹ ᱠᱟᱛᱟ ᱞᱮᱭᱟ᱾ ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ, ᱟᱢᱮᱱ᱾ ᱢᱩᱪᱟᱹᱫ ᱨᱮ ᱢᱟᱦᱟᱥᱚᱭ ᱠᱚ ᱟᱹᱰᱤ ᱟᱹᱰᱤ ᱥᱟᱨᱦᱟᱣ ᱤᱧ ᱮᱢᱟᱣᱟᱠᱚ ᱠᱟᱱ, ᱟᱨ ᱟᱯᱮ ᱠᱚᱦᱚᱸ ᱛᱤᱱᱟᱹᱜ ᱫᱚ ᱥᱟᱺᱜᱤᱧ ᱠᱷᱚᱱ ᱯᱮ ᱧᱮᱞᱮᱫ ᱠᱟᱱ, ᱟᱯᱮ ᱠᱚᱦᱚᱸ ᱟᱹᱰᱤ ᱟᱹᱰᱤ ᱥᱟᱨᱦᱟᱣ᱾ ᱟᱫᱚ ᱫᱮᱞᱟ ᱱᱤᱝᱠᱟ ᱜᱮ ᱦᱤᱡᱩᱜ ᱦᱟᱯᱛᱟ ᱦᱚᱸᱵᱚᱱ ᱧᱟᱯᱟᱢᱟ᱾ ᱥᱟᱱᱟᱢ ᱠᱚ ᱡᱚᱦᱟᱨ᱾